ᱛᱟᱨ ᱢᱟᱱᱮ ᱡᱚᱛᱚ ᱦᱚᱲ ᱜᱮᱠᱚ ᱧᱩᱭᱮᱫᱼᱟ, ᱡᱚᱛᱚ ᱦᱚᱲ ᱜᱮᱠᱚ ᱵᱚᱸᱜᱟᱭᱮᱫᱼᱟ᱾ ᱪᱮ ᱵᱮᱜᱚᱨ ᱧᱩ ᱠᱚᱦᱚᱸ ᱦᱚᱲ ᱢᱮᱱᱟᱜ ᱠᱚᱣᱟ ᱟᱵᱚᱨᱮᱱ? ᱵᱮᱜᱚᱨ ᱧᱩ ᱵᱚᱞᱛᱮ ᱡᱟᱦᱟᱸᱭ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ, ᱱᱩᱠᱩ ᱫᱚ ᱚᱱᱟ ᱦᱟᱺᱰᱤ ᱧᱩ ᱨᱮᱱᱟᱜ ᱯᱟᱥ ᱜᱮ ᱵᱟᱹᱱᱩᱜ ᱟᱱ ᱛᱟᱠᱚᱣᱟ ᱥᱚᱢᱟᱡᱽ ᱨᱮᱱᱟᱜ ᱟᱹᱨᱤ ᱞᱮᱠᱟᱛᱮ᱾ ᱴᱷᱤᱠ᱾ ᱟᱪᱪᱷᱟ, ᱩᱱᱤ ᱵᱚᱸᱜᱟ ᱞᱮᱱᱠᱷᱟᱱ ᱩᱱᱤ ᱫᱚᱵᱚ ᱪᱚᱰᱚᱨᱮᱭᱟ ᱪᱮ ᱵᱟᱝ ᱦᱟᱺᱰᱤ? ᱩᱱᱤ ᱫᱚ ᱡᱩᱫᱤ ᱦᱟᱺᱰᱤ ᱧᱩ ᱨᱮᱱᱟᱜ ᱯᱟᱥ ᱵᱟᱵᱚᱱ ᱮᱢ ᱠᱟᱣᱫᱮᱭᱟ, ᱵᱟᱝ ᱵᱟᱯᱞᱟ ᱠᱟᱛᱮ ᱡᱩᱫᱤ ᱩᱱᱤ ᱡᱩᱫᱤ ᱞᱟᱦᱟᱜᱼᱟᱭ, ᱵᱟᱝ ᱵᱟᱯᱞᱟ ᱠᱟᱛᱮ ᱡᱩᱫᱤ ᱞᱟᱦᱟᱜᱼᱟᱭ, ᱡᱟᱦᱟᱸ ᱵᱟᱝ ᱵᱟᱯᱞᱟ, ᱡᱟᱦᱟᱸᱭ ᱛᱮ ᱞᱟᱦᱟᱜᱼᱟᱭ, ᱩᱱᱤ ᱫᱚ ᱦᱟᱺᱰᱤ ᱠᱚ ᱵᱟᱵᱚᱱ ᱪᱚᱰᱚᱨᱟᱭᱟ᱾ ᱮᱱᱠᱷᱟᱱ ᱫᱚ ᱩᱱᱤ ᱫᱚ ᱚᱱᱟ ᱵᱷᱤᱛᱟᱹᱨ ᱨᱮᱵᱚ ᱫᱚᱦᱚᱭᱟ ᱪᱮ ᱵᱟᱦᱨᱮ ᱨᱮ ᱛᱚᱵᱮ? ᱦᱳᱭ, ᱟᱫᱚ ᱡᱟᱦᱟᱸ ᱟᱵᱚ ᱟᱠᱚ ᱠᱚ ᱤᱭᱟᱹ ᱟᱠᱟᱫ ᱛᱟᱵᱚᱱᱟ ᱡᱮ ᱩᱱᱠᱩ ᱫᱚ ᱡᱟᱹᱱᱩᱢ ᱟᱛᱮ ᱠᱚ ᱛᱚᱯᱟ ᱠᱚᱣᱟ, ᱢᱟᱱᱮ ᱡᱟᱦᱟᱸᱭ ᱫᱚ ᱵᱟᱝ ᱵᱟᱯᱞᱟ ᱠᱚ, ᱵᱷᱟᱸᱰᱟᱱ ᱦᱚᱸ ᱵᱟᱠᱚ ᱵᱷᱟᱸᱰᱟᱱ ᱠᱚᱣᱟ᱾ ᱚ, ᱟᱪᱪᱷᱟ, ᱩᱱᱠᱩ ᱪᱷᱟᱰᱟ ᱫᱚ ᱡᱚᱛᱚ ᱢᱟᱹᱱᱢᱤ ᱜᱮᱠᱚ ᱵᱚᱸᱜᱟᱭᱮᱫᱼᱟ, ᱡᱚᱛᱚ ᱜᱮᱠᱚ ᱧᱩᱭᱮᱫᱼᱟ, ᱚᱱᱠᱟ ᱜᱮᱛᱚ ᱟᱵᱚ ᱫᱚ? ᱦᱳᱭ, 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 ᱚᱱᱠᱟ᱾ ᱢᱟᱱᱮ ᱧᱩ ᱛᱮᱜᱮ ᱯᱟᱲᱟᱣᱟᱭᱟ ᱦᱟᱺᱰᱤ ᱫᱚ? ᱢᱟᱱᱮ ᱡᱟᱦᱟᱸᱭ ᱵᱟᱯᱞᱟ ᱟᱠᱟᱱᱟᱭ᱾ ᱦᱳᱭᱛᱚ, ᱵᱟᱯᱞᱟᱭᱤᱡ ᱫᱚ ᱱᱟᱜ ᱧᱩ ᱛᱮᱜᱮ ᱯᱟᱲᱟᱣᱟᱭᱟ ᱦᱟᱺᱰᱤ ᱫᱚ᱾ ᱦᱳᱭ᱾ ᱟᱨ ᱡᱟᱦᱟᱸᱭ ᱵᱟᱭ ᱧᱩᱭ ᱠᱷᱟᱡ ᱫᱚ? ᱵᱟᱝ, ᱧᱩ ᱛᱮᱜᱮ ᱯᱟᱲᱟᱣᱟᱭᱟ ᱚᱱᱠᱟᱱ ᱠᱟᱛᱷᱟ ᱫᱚ ᱵᱟᱝ ᱠᱟᱱᱟ᱾ ᱦᱳᱭᱛᱚ, ᱵᱟᱝ, ᱚᱱᱟ ᱜᱮᱞᱤᱧ ᱢᱮᱱᱮᱫ, ᱫᱷᱚᱨᱚ ᱡᱩᱫᱤ ᱚᱠᱚᱭ ᱵᱟᱭ ᱧᱩᱭᱟ, ᱵᱟᱭ ᱪᱚᱰᱚᱨᱟ, ᱩᱱᱤ ᱡᱩᱫᱤ ᱜᱚᱡ ᱞᱮᱱ ᱠᱷᱟᱡ ᱨᱮ, ᱩᱱᱤ ᱧᱩᱛᱩᱢ ᱫᱚᱵᱚ ᱪᱚᱰᱚᱨᱟ ᱪᱮ ᱵᱟᱝᱟ ᱛᱚᱵᱮ? ᱟᱹᱵᱤᱱ ᱫᱚ ᱡᱚᱠᱷᱚᱱ ᱜᱮ ᱵᱚᱸᱜᱟ ᱵᱩᱨᱩ ᱛᱟᱞᱟᱨᱮ ᱟᱹᱵᱤᱱ ᱡᱟᱦᱟᱸ ᱢᱮᱨᱚᱢ ᱢᱟᱜ ᱦᱩᱭᱩᱜᱼᱟ, ᱩᱱ ᱯᱚᱨᱮ ᱡᱚᱠᱷᱚᱱ ᱵᱟᱯᱞᱟ ᱯᱚᱨᱮ ᱜᱮ ᱡᱚᱠᱷᱚᱱ ᱦᱟᱺᱰᱤ ᱧᱩ ᱨᱮᱱᱟᱜ ᱯᱟᱥ ᱠᱚ ᱮᱢᱟᱜ ᱵᱤᱱᱟ, ᱦᱟᱺᱰᱤ ᱥᱮ ᱵᱤᱱ ᱟᱹᱭᱴᱷᱟᱹᱭᱮᱱᱟ ᱥᱮ ᱵᱚᱸᱜᱟ ᱵᱩᱨᱩ ᱟᱹᱵᱤᱱᱟᱜ ᱛᱤ ᱛᱮᱠᱚ ᱪᱚᱰᱚᱨ ᱠᱚ ᱟᱛᱟᱝ ᱠᱮᱜᱼᱟ, ᱤᱱᱟᱹ ᱛᱟᱭᱱᱚᱢ ᱫᱚ ᱟᱹᱵᱤᱱ ᱫᱚ ᱟᱹᱵᱤᱱᱟᱜ ᱦᱚᱭᱛᱳ ᱢᱚᱱ ᱢᱚᱨᱡᱤ ᱛᱟᱦᱮᱸ ᱫᱟᱲᱮᱭᱟᱜᱼᱟ ᱡᱮ ᱵᱟᱝᱟ, ᱟᱹᱞᱤᱧ ᱫᱚ ᱚᱱᱟ ᱫᱚ ᱵᱟᱹᱞᱤᱧ ᱧᱩᱭᱟ, ᱵᱟᱹᱞᱤᱧ ᱵᱮᱵᱚᱦᱟᱨᱟ, ᱚᱱᱟ ᱫᱚ ᱟᱹᱵᱤᱱᱟᱜ ᱯᱟᱨᱥᱚᱱᱟᱞ ᱢᱮᱴᱟᱨ᱾ ᱠᱤᱱᱛᱩ ᱥᱟᱶᱛᱟ ᱨᱮᱱᱟᱜ ᱡᱟᱦᱟᱸ ᱢᱟᱹᱡᱷᱤ ᱥᱤᱥᱴᱮᱢ ᱨᱮᱱᱟᱜ ᱟᱹᱨᱤ ᱞᱮᱠᱟ ᱛᱮᱫᱚ ᱟᱹᱵᱤᱱ ᱫᱚ ᱚᱱᱟ ᱫᱚ ᱱᱟᱥᱮ ᱨᱮᱦᱚᱸ ᱟᱹᱵᱤᱱ ᱵᱮᱵᱚᱦᱟᱨ ᱦᱩᱭᱩᱜ ᱛᱟᱹᱵᱤᱱᱟ, ᱡᱟᱦᱟᱸ ᱱᱤᱭᱚᱢ ᱞᱮᱠᱟᱛᱮ ᱦᱚᱸ ᱵᱮᱵᱚᱦᱟᱨ ᱦᱩᱭᱩᱜ ᱛᱟᱹᱵᱤᱱᱟ᱾ ᱦᱚᱸ, ᱚᱱᱟᱜᱮ ᱢᱮᱱᱮᱫ᱾ ᱛᱟᱨ ᱢᱟᱱᱮ ᱟᱵᱚ ᱫᱚ ᱠᱷᱮᱨᱣᱟᱲ ᱵᱚᱝᱥᱚ ᱫᱚ ᱦᱟᱺᱰᱤ ᱫᱚ ᱪᱮᱯᱮᱡ ᱛᱮᱜᱮ ᱯᱟᱲᱟᱜᱼᱟ, ᱚᱱᱟ ᱱᱟᱦᱟᱜ ᱢᱮᱱ ᱛᱚ? ᱦᱳᱭ, ᱚᱱᱟ ᱦᱚᱸ ᱢᱤᱫᱴᱟᱝ ᱥᱤᱥᱴᱮᱢ ᱥᱮ ᱞᱤᱢᱤᱴ ᱢᱮᱱᱟᱜᱼᱟ, ᱟᱹᱛᱷᱟᱹᱲᱤ ᱫᱚ ᱵᱟᱝ᱾ ᱦᱳᱭ, ᱵᱟᱝ, ᱵᱟᱝ, ᱞᱤᱢᱤᱴ ᱜᱮᱞᱤᱧ ᱢᱮᱱᱮᱫ᱾ ᱛᱟᱨ ᱢᱟᱱᱮ ᱦᱟᱺᱰᱤ ᱫᱚ ᱟᱹᱵᱤᱱ ᱫᱚ ᱵᱮᱵᱚᱦᱟᱨ ᱛᱮᱜᱮ ᱦᱩᱭ ᱟᱹᱵᱤᱱᱟ, ᱚᱱᱟ ᱜᱮ ᱵᱩᱡᱩᱜ ᱠᱟᱱᱟ ᱠᱟᱛᱷᱟ ᱟᱵᱚᱣᱟᱜ᱾ ᱦᱳᱭ, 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 ᱦᱳᱭ᱾ ᱟᱹᱵᱤᱱ ᱡᱩᱫᱤ ᱵᱤᱱ ᱵᱟᱯᱞᱟᱜᱼᱟ, ᱵᱟᱯᱞᱟ ᱯᱚᱨᱮ ᱫᱚ ᱦᱟᱺᱰᱤ ᱵᱮᱵᱚᱦᱟᱨ ᱛᱮᱜᱮ, ᱢᱟᱱᱮ, ᱵᱮᱵᱚᱦᱟᱨ ᱛᱮᱜᱮ ᱦᱩᱭᱩᱜᱼᱟ, ᱱᱚᱝᱠᱟᱱ ᱠᱟᱛᱷᱟ ᱦᱚᱸ ᱟᱹᱵᱤᱱ ᱡᱩᱫᱤ ᱟᱹᱵᱤᱱᱟᱜ ᱫᱚ ᱵᱟᱹᱵᱤᱱ ᱢᱟᱱᱟᱣᱟ ᱰᱤᱥᱤᱯᱞᱤᱱ, ᱥᱚᱢᱟᱡᱽ ᱟᱹᱨᱤ, ᱚᱱᱟ ᱫᱚ ᱟᱹᱵᱤᱱᱟᱜ ᱯᱟᱨᱥᱚᱱᱟᱞ ᱵᱮᱯᱟᱨ ᱠᱟᱱᱟ᱾ ᱠᱤᱱᱛᱩ ᱟᱹᱵᱤᱱ ᱫᱚ ᱛᱤᱥ ᱨᱮᱦᱚᱸ ᱡᱟᱦᱟᱸ ᱥᱟᱶᱛᱟ ᱨᱮᱱᱟᱜ ᱟᱹᱨᱤ ᱞᱮᱠᱟ ᱛᱮᱫᱚ ᱟᱹᱵᱤᱱ ᱫᱚ ᱵᱟᱭ ᱢᱮᱛᱟ ᱵᱤᱱᱟ ᱟᱞᱚᱵᱤᱱ ᱢᱟᱱᱟᱣᱟ᱾ ᱩᱱᱤ ᱫᱚ ᱞᱟᱹᱭᱟᱭ, "ᱵᱟᱝ, ᱟᱢ ᱫᱚ ᱡᱮᱦᱮᱛᱩ ᱵᱚᱸᱜᱟ ᱛᱟᱞᱟᱭᱮᱱᱟᱢ ᱥᱮ ᱟᱢ ᱡᱮᱢᱚᱱ, ᱟᱹᱵᱤᱱ ᱡᱮᱞᱮᱠᱟ ᱡᱟᱦᱟᱸ ᱨᱮ ᱢᱮᱨᱚᱢ ᱠᱚ ᱢᱟᱜ ᱦᱚᱪᱚ ᱵᱤᱱᱟ, ᱚᱸᱰᱮ ᱵᱚᱦᱚᱜ ᱥᱚᱲᱮ ᱡᱚᱢ ᱛᱮᱜᱮ ᱦᱩᱭᱩᱜᱼᱟ, ᱱᱚᱣᱟ ᱫᱚ ᱢᱤᱫᱴᱟᱝ ᱥᱚᱢᱟᱡᱽ ᱨᱮᱱᱟᱜ ᱟᱹᱨᱤ ᱠᱟᱱ ᱛᱟᱵᱚᱱᱟ᱾ ᱟᱹᱵᱤᱱ ᱡᱩᱫᱤ ᱵᱤᱱ ᱞᱟᱹᱭᱟ, 'ᱵᱟᱝ, ᱟᱹᱞᱤᱧ ᱵᱟᱹᱞᱤᱧ ᱡᱚᱢᱟ', ᱛᱟᱦᱚᱞᱮ ᱚᱸᱰᱮ ᱪᱮᱫ ᱠᱚ ᱪᱤᱠᱟᱹ ᱫᱟᱲᱮᱭᱟᱜᱼᱟ? ᱵᱟᱝᱟ᱾ ᱡᱚᱢ ᱠᱚᱫᱚ ᱚᱱᱟ ᱫᱚ ᱨᱚᱡᱽ ᱪᱮᱛᱟᱱ ᱨᱮ ᱜᱚᱢᱠᱮ, ᱚᱱᱟ ᱠᱚᱫᱚ᱾ ᱦᱳᱭ, ᱱᱚᱣᱟ ᱦᱚᱸ ᱚᱱᱠᱟ ᱜᱮ᱾ ᱟᱹᱵᱤᱱ ᱟᱹᱨᱤ ᱞᱮᱠᱟᱛᱮ, ᱦᱮᱸ, ᱱᱚᱣᱟ ᱦᱚᱸ ᱛᱚ ᱡᱩᱫᱤ ᱵᱤᱱ ᱞᱟᱹᱭᱟ, "ᱵᱟᱝ, ᱦᱟᱺᱰᱤ ᱟᱹᱞᱤᱧ ᱵᱟᱹᱞᱤᱧ ᱵᱮᱵᱚᱦᱟᱨ, ᱵᱟᱹᱞᱤᱧ ᱧᱩ ᱠᱟᱫᱟ, ᱵᱟᱹᱞᱤᱧ ᱤᱭᱟᱹᱭᱟ", ᱛᱚ ᱟᱹᱵᱤᱱ ᱦᱚᱭᱛᱳ ᱵᱤᱱ ᱵᱚᱸᱜᱟ ᱠᱮᱫᱟ ᱚᱱᱟ ᱧᱩᱛᱩᱢ ᱛᱮ᱾ ᱠᱟᱛᱷᱟ ᱜᱮᱞᱤᱧ ᱞᱟᱹᱭ ᱠᱮᱫᱟ᱾ ᱡᱟᱦᱟᱸᱭ ᱡᱩᱫᱤ ᱵᱟᱭ ᱧᱩᱭᱟ ᱥᱮ ᱡᱚᱢ, ᱵᱚᱸᱜᱟ ᱥᱟᱞᱟᱜ ᱫᱚ ᱵᱟᱝᱟ, ᱡᱚᱢ ᱨᱮᱭᱟᱜ ᱠᱟᱛᱷᱟ ᱫᱚ ᱦᱩᱭᱱᱟ, ᱟᱵᱚ ᱵᱷᱟᱨᱚᱛ ᱫᱤᱥᱚᱢ ᱨᱮᱭᱟᱜ ᱟᱵᱚ ᱢᱟᱹᱱᱢᱤ ᱠᱚᱫᱚ ᱚᱵᱚᱥᱥᱚ ᱵᱚ ᱡᱚᱢᱮᱜᱼᱟ, ᱵᱟᱝ ᱠᱟᱛᱷᱟ ᱵᱟᱝ ᱜᱮ᱾ ᱟᱲᱟᱜ ᱥᱟᱠᱟᱢ ᱡᱚᱢ ᱛᱮᱦᱚᱸ ᱵᱟᱧᱪᱟᱜ ᱟᱵᱚ ᱫᱚ᱾ ᱡᱤᱞ ᱵᱟᱵᱚ ᱡᱚᱢ ᱨᱮᱦᱚᱸ ᱵᱟᱧᱪᱟᱜᱼᱟ, ᱴᱷᱤᱠ ᱜᱮᱵᱚ ᱛᱟᱦᱮᱱᱟ᱾ ᱠᱤᱱᱛᱩ ᱚᱱᱠᱟᱱ ᱫᱤᱥᱚᱢ ᱢᱮᱱᱟᱜᱼᱟ, ᱚᱸᱰᱮ ᱫᱚ ᱫᱤᱱᱟᱹᱢ ᱜᱮ ᱟᱹᱝᱥᱚ ᱜᱮᱠᱚ ᱡᱚᱢᱟ, ᱚᱱᱠᱟ ᱫᱤᱥᱚᱢ ᱦᱚᱸ ᱢᱮᱱᱟᱜᱼᱟ᱾ ᱫᱤᱥᱚᱢ ᱤᱫᱤ ᱠᱟᱛᱮ ᱚᱱᱟ ᱠᱚ ᱡᱚᱢ ᱧᱩ ᱨᱮᱭᱟᱜ ᱫᱚ᱾ ᱵᱟᱝ ᱫᱚ ᱵᱟᱝ, ᱢᱮᱱᱟᱜ ᱜᱮᱭᱟ᱾ ᱢᱮᱱᱟᱜᱼᱟ᱾ ᱟᱫᱚ ᱤᱭᱩᱨᱳᱯ ᱠᱚ ᱥᱮᱫ, ᱤᱭᱟᱹ ᱠᱚ ᱥᱮᱫ ᱫᱚ ᱚᱸᱰᱮ ᱫᱚ ᱛᱷᱚᱲᱤ ᱠᱚ ᱡᱚᱢᱟ ᱟᱲᱟᱜ ᱥᱟᱠᱟᱢ ᱩᱱᱠᱩ ᱫᱚ᱾ ᱵᱟ, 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 ᱚᱱᱠᱟ ᱫᱤᱥᱚᱢ ᱦᱚᱸ ᱢᱮᱱᱟᱜᱼᱟ᱾ ᱢᱮᱱᱟᱜᱼᱟ ᱫᱤᱥᱚᱢ, ᱠᱤᱱᱛᱩ ᱟᱵᱚ ᱵᱷᱟᱨᱚᱛ ᱞᱟᱹᱜᱤᱫ ᱛᱮ ᱫᱚ ᱟᱵᱚ ᱫᱚ ᱡᱚᱛᱚᱣᱟᱜ ᱜᱮ ᱦᱳᱭ, ᱦᱳᱭ᱾ ᱡᱚᱢᱮᱫᱼᱟ, ᱡᱚᱛᱚᱣᱟᱜ ᱪᱟᱞᱟᱜ ᱠᱟᱱᱟ᱾ ᱪᱟᱞᱟᱜ ᱠᱟᱱᱟ᱾ ᱡᱚᱛᱚᱣᱟᱜ ᱪᱟᱞᱟᱜ ᱠᱟᱱᱟ᱾ ᱟᱪᱪᱷᱟ, ᱛᱟᱯᱚᱨᱮ ᱵᱚᱸᱜᱟ ᱠᱟᱛᱷᱟ ᱧᱮᱞ ᱵᱤᱱ, ᱟᱵᱚ ᱱᱤᱛᱚᱜ ᱪᱮᱫᱟᱜ ᱚᱱᱟ ᱟᱸᱫᱷᱟ ᱯᱟᱹᱛᱭᱟᱹᱣ ᱠᱟᱛᱷᱟᱧ ᱢᱮᱛᱟ ᱵᱤᱱ ᱠᱟᱱᱟ, ᱚᱱᱟ ᱛᱮᱜᱮ ᱢᱮᱱᱟᱜ ᱟᱠᱟᱫ ᱵᱚᱱᱟ᱾ ᱟᱹᱰᱤ ᱱᱚᱝᱠᱟᱱ ᱢᱟᱹᱱᱢᱤ ᱢᱮᱱᱟᱜ ᱵᱚᱱᱟ, ᱰᱟᱹᱱ, ᱱᱟᱡᱚᱢ, ᱢᱟᱰᱟᱨ, ᱠᱩᱢᱵᱽᱲᱩ, ᱰᱟᱠᱟᱛ, ᱦᱮᱸ, ᱢᱟᱥᱴᱚᱨ, ᱤᱧᱡᱤᱱᱤᱭᱟᱨ, ᱰᱟᱠᱛᱚᱨ, IAS, OAS, ᱟᱹᱰᱤ ᱨᱚᱠᱚᱢ ᱢᱟᱹᱱᱢᱤ ᱢᱮᱱᱟᱜ ᱟᱠᱟᱫ ᱵᱚᱱᱟ᱾ ᱦᱮᱸ, ᱵᱮᱥ ᱠᱚᱦᱚᱸ ᱵᱟᱹᱲᱤᱡ ᱠᱚᱦᱚᱸ᱾ ᱡᱮᱞ ᱠᱷᱟᱱᱟ ᱨᱮᱦᱚᱸ ᱠᱚ ᱜᱚᱡ ᱟᱠᱟᱱᱟ, ᱯᱟᱹᱯᱤ ᱠᱚ, ᱢᱟᱰᱟᱨᱟᱨ ᱠᱚ᱾ ᱩᱱᱠᱩ ᱠᱚᱠᱚ ᱜᱚᱡ ᱵᱩᱨᱩ ᱞᱮᱱᱠᱷᱟᱱ, ᱩᱱᱠᱩ ᱢᱟ ᱵᱟᱹᱲᱤᱡ ᱦᱚᱲ, ᱯᱟᱯ ᱦᱚᱲ, ᱮᱱᱠᱷᱟᱱ ᱫᱚ ᱩᱱᱠᱩ ᱫᱚ ᱩᱱᱠᱩ ᱵᱷᱤᱛᱟᱹᱨ ᱨᱮᱵᱚ ᱮᱢᱟ ᱠᱚᱣᱟ ᱪᱮ ᱵᱟᱝ, ᱢᱟᱥᱮ? ᱟᱫᱚ ᱚᱱᱟ ᱫᱚ ᱜᱚᱢᱠᱮ, ᱢᱟᱹᱡᱷᱤ ᱟᱹᱨᱤ ᱞᱮᱠᱟ ᱛᱮᱫᱚ ᱚᱱᱟ ᱫᱚ ᱡᱮᱞ ᱠᱷᱟᱱᱟ ᱫᱚ ᱵᱟᱝ ᱪᱟᱞᱟᱜ ᱠᱟᱱᱟ᱾ ᱟᱪᱪᱷᱟ᱾ ᱥᱚᱨᱠᱟᱨ ᱥᱚᱝᱵᱤᱫᱷᱟᱱ ᱨᱮᱱᱟᱜ ᱟᱹᱨᱤ ᱫᱚ ᱟᱵᱚᱣᱟᱜ ᱢᱟᱹᱡᱷᱤ ᱟᱹᱨᱤ ᱞᱮᱠᱟᱛᱮ ᱪᱟᱞᱟᱜ ᱠᱟᱱᱟ ᱠᱤ? ᱚᱱᱟ ᱠᱚᱫᱚ ᱵᱟᱝ, ᱟᱠᱚᱣᱟᱜ ᱵᱟᱝ᱾ ᱟᱪᱪᱷᱟ, ᱟᱪᱪᱷᱟ, ᱴᱷᱤᱠ, ᱚᱱᱟ ᱡᱚᱛᱚ ᱵᱟᱝ ᱠᱟᱱᱟ᱾ ᱟᱪᱪᱷᱟ, ᱪᱷᱟᱹᱰᱩᱭ ᱠᱩᱲᱤ ᱫᱚ? ᱪᱷᱟᱹᱰᱤ ᱠᱩᱲᱤ? ᱳᱭ ᱪᱷᱟᱹᱰᱩᱭ ᱠᱩᱲᱤᱭᱟᱜ ᱚᱱᱟ ᱵᱟᱨᱚᱱ ᱢᱮᱱᱟᱜᱼᱟ ᱪᱮ ᱵᱟᱝ? ᱪᱮᱫ ᱨᱮᱱᱟᱜ ᱵᱟᱨᱚᱱ? ᱦᱟᱺᱰᱤ? ᱦᱳᱭ, ᱵᱚᱸᱜᱟ ᱵᱩᱨᱩ ᱠᱚᱨᱮᱱᱟᱜ ᱵᱷᱤᱛᱟᱹᱨ ᱵᱚᱞᱚᱱ ᱨᱮ ᱚᱱᱟ ᱵᱟᱨᱚᱱ ᱢᱮᱱᱟᱜᱼᱟ ᱪᱮ ᱵᱟᱝ? ᱦᱮᱸ, ᱵᱟᱨᱚᱱ ᱢᱮᱱᱟᱜ ᱜᱮᱭᱟ᱾ ᱢᱮᱱᱟᱜ᱾ ᱟᱪᱪᱷᱟ, ᱩᱱᱤ ᱜᱚᱡ ᱞᱮᱱᱠᱷᱟᱱ ᱫᱚ ᱛᱚᱵᱮ ᱩᱱᱤ ᱫᱚ ᱵᱷᱤᱛᱟᱹᱨ ᱵᱚ ᱵᱟᱭᱮᱭᱟ ᱪᱮ ᱵᱟᱝ? ᱜᱚᱡ ᱞᱮᱱᱠᱷᱟᱱ ᱵᱷᱤᱛᱟᱹᱨ, ᱦᱮᱸ, ᱪᱷᱟᱹᱰᱤ ᱫᱚ ᱜᱚᱡ ᱞᱮᱱᱠᱷᱟᱱ ᱵᱷᱤᱛᱟᱹᱨ ᱫᱚᱵᱚᱱ ᱵᱟᱭᱮ ᱜᱮᱭᱟ, ᱵᱟᱝ ᱫᱚ ᱵᱟᱝ᱾ ᱟᱫᱚ ᱩᱱᱤ ᱢᱟ ᱪᱷᱟᱹᱰᱩᱭ ᱜᱮᱫᱚ ᱜᱚᱢᱠᱮ᱾ ᱦᱮᱸ, ᱟᱫᱚ ᱱᱚᱣᱟᱴᱟᱜ ᱟᱹᱨᱤ ᱦᱚᱸ ᱩᱱᱟᱹᱜᱴᱟ ᱠᱞᱤᱭᱟᱨ ᱥᱟᱺᱦᱤᱡ ᱟᱯᱱᱟᱨ ᱫᱚ ᱵᱟᱲᱟᱭ ᱵᱟᱹᱱᱩᱜᱼᱟ᱾ ᱦᱳᱭ᱾ ᱦᱮᱸ, ᱡᱟᱦᱟᱸ ᱠᱟᱛᱷᱟ ᱵᱤᱱ ᱞᱟᱹᱭᱮᱜᱼᱟ ᱜᱚᱢᱠᱮ, ᱟᱨ ᱡᱟᱦᱟᱸ ᱜᱚᱡ, ᱪᱷᱟᱹᱰᱤ ᱠᱩᱲᱤ ᱡᱩᱫᱤ ᱜᱩᱡᱩᱜᱼᱟᱭ, ᱟᱵᱚ ᱩᱱᱤ ᱵᱷᱤᱛᱟᱹᱨ ᱨᱮᱵᱚᱱ ᱵᱚᱸᱜᱟ ᱵᱩᱨᱩᱭᱮ, ᱢᱟᱱᱮ ᱚᱲᱟᱜ ᱵᱚᱞᱟ ᱵᱟᱭᱮᱭᱟᱵᱚᱱ ᱥᱮ ᱵᱟᱝ? ᱦᱳᱭ᱾ ᱟᱨ ᱱᱚᱣᱟ ᱨᱮᱱᱟᱜ ᱟᱹᱨᱤ ᱦᱚᱸ ᱯᱟᱞᱮᱫ ᱩᱱᱟᱹᱜ ᱴᱟ ᱫᱚ ᱵᱟᱲᱟᱭ ᱵᱟᱹᱱᱩᱜᱼᱟ᱾ ᱟᱫᱚ ᱩᱱᱤ ᱚᱲᱟᱜ ᱵᱚᱱ ᱵᱟᱭᱮᱭᱟ ᱥᱮ ᱵᱟᱝ? ᱛᱚ ᱵᱟᱲᱟᱭ ᱪᱮᱥᱴᱟ ᱦᱩᱭᱩᱜᱼᱟ, ᱚᱱᱟ ᱠᱟᱹᱴᱤᱡ ᱱᱤᱡᱮ ᱦᱚᱸ ᱠᱷᱚᱸᱫᱽᱨᱚᱱ ᱦᱩᱭᱩᱜᱼᱟ᱾ ᱩᱱᱤ ᱫᱚ ᱵᱷᱤᱛᱟᱹᱨ ᱨᱮᱜᱮ ᱵᱚᱞᱚᱱᱟᱭ ᱜᱚᱢᱠᱮ᱾ ᱟᱪᱪᱷᱟ, ᱜᱚᱡ ᱠᱟᱛᱮ ᱫᱚ ᱪᱟᱵᱟᱭᱮᱱᱟ, ᱴᱷᱤᱠᱟᱹ ᱠᱟᱜ ᱵᱤᱱ᱾ ᱡᱤᱣᱤᱫ ᱨᱮᱜᱮ ᱱᱚᱨᱠᱚ ᱫᱚ, ᱡᱤᱣᱤᱫ ᱨᱮᱜᱮ ᱥᱚᱨᱜᱚ ᱫᱚ, ᱜᱚᱡ ᱠᱟᱛᱮ ᱫᱚ ᱵᱟᱹᱱᱩᱜᱼᱟ ᱪᱮᱫ ᱦᱚᱸ, ᱚᱱᱟ ᱵᱩᱡᱽ ᱠᱟᱜ ᱵᱤᱱ᱾ ᱛᱟᱦᱚᱞᱮ ᱴᱷᱤᱠ ᱜᱮᱭᱟ, ᱵᱩᱡᱷᱟᱹᱣ ᱮᱱᱟ᱾ ᱛᱟᱦᱚᱞᱮ ᱩᱱᱤ ᱦᱚᱸ ᱵᱷᱤᱛᱟᱹᱨ ᱵᱚᱱ ᱵᱟᱭᱮ ᱠᱟᱱᱟ᱾ ᱥᱮ ᱪᱮᱫ? ᱛᱟᱦᱚᱞᱮ ᱩᱱᱤ ᱦᱚᱸ ᱵᱷᱤᱛᱟᱹᱨ ᱵᱚᱱ ᱵᱟᱭᱮ ᱠᱟᱱᱟ᱾ ᱵᱟᱭᱮ ᱠᱟᱱᱟ ᱵᱚᱱ᱾ ᱦᱳᱭ, ᱟᱫᱚ ᱡᱟᱦᱟᱸ ᱠᱟᱛᱷᱟ ᱠᱟᱱᱟ, ᱪᱷᱟᱹᱰᱤ ᱨᱮᱱᱟᱜ ᱩᱱᱤ ᱫᱚ, ᱢᱟᱱᱮ ᱵᱟᱧᱪᱟᱣ ᱨᱮᱜᱮ ᱪᱷᱟᱹᱰᱤ ᱞᱮᱱᱟᱭ, ᱜᱚᱡ ᱠᱟᱛᱮ ᱫᱚ ᱩᱱᱤ ᱫᱚ ᱵᱚᱸᱜᱟᱭᱮᱱᱟᱭ᱾ ᱵᱚᱸᱜᱟᱭᱮᱱᱟ᱾ ᱵᱟᱧᱪᱟᱣ ᱨᱮᱜᱮ ᱡᱟᱦᱟᱸᱭ ᱵᱟᱹᱲᱤᱡ ᱟᱠᱟᱫ, ᱡᱟᱦᱟᱸᱭ ᱠᱩᱢᱵᱽᱲᱩ ᱟᱠᱟᱫ, ᱡᱟᱦᱟᱸᱭ ᱰᱟᱸᱰᱚᱢ ᱟᱠᱟᱫᱮ ᱵᱚ, ᱵᱟᱨᱚᱱ ᱟᱠᱟᱫᱮᱭᱟ, ᱚᱱᱟ ᱨᱮᱜᱮ ᱡᱤᱣᱤ ᱛᱟᱦᱮᱸ ᱨᱮᱜᱮ, ᱦᱚᱲᱢᱚ ᱛᱟᱦᱮᱸ ᱨᱮᱜᱮ ᱩᱱᱤ ᱫᱚ ᱵᱷᱳᱜᱟ᱾ ᱟᱨ ᱜᱚᱡ ᱠᱟᱛᱮ ᱫᱚ ᱚᱱᱟ ᱠᱚᱫᱚ ᱢᱤᱪᱷᱟᱹ ᱠᱟᱛᱷᱟ ᱠᱟᱱᱟ᱾ ᱦᱚᱸ, ᱟᱫᱚ ᱢᱤᱪᱷᱟᱹ ᱠᱟᱛᱷᱟ ᱦᱚᱸ ᱞᱟᱹᱭ ᱦᱚᱸ ᱴᱷᱤᱠ ᱵᱟᱝ ᱠᱟᱱᱟ ᱜᱚᱢᱠᱮ, ᱠᱟᱨᱚᱱ ᱡᱩᱫᱤ ᱵᱤᱱ ᱢᱤᱪᱷᱟᱹᱭᱟ, ᱦᱮᱸ, ᱡᱩᱫᱤ ᱵᱤᱱ ᱢᱤᱪᱷᱟᱹ ᱠᱟᱛᱷᱟ ᱵᱤᱱ ᱞᱟᱹᱭᱟ, ᱛᱟᱦᱚᱞᱮ ᱟᱵᱚᱨᱮᱱ ᱡᱟᱦᱟᱸ ᱯᱩᱨᱵᱚ ᱯᱩᱨᱩᱥ ᱟᱵᱚ ᱱᱩᱠᱩ ᱵᱟᱵᱚᱱ ᱩᱭᱦᱟᱹᱨ ᱫᱟᱲᱮᱭᱟᱜᱼᱟ, ᱵᱟᱵᱚᱱ ᱩᱭᱦᱟᱹᱨ ᱠᱚᱣᱟ᱾ ᱵᱟᱝ, ᱵᱟᱝ, ᱯᱟᱹᱛᱭᱟᱹᱣ ᱛᱟᱦᱮᱸ ᱪᱚ, ᱵᱤᱥᱥᱟᱹᱥ ᱛᱟᱦᱮᱸ ᱪᱚᱝ ᱥᱮ, ᱚᱱᱟ ᱫᱚ ᱵᱟᱹᱧ ᱥᱟᱦᱟᱭᱟ᱾ ᱵᱤᱥᱥᱟᱹᱥ ᱠᱟᱜ ᱢᱮᱥᱮ ᱵᱷᱟᱹᱭ, ᱪᱮᱫ ᱦᱚᱸ ᱵᱟᱝ ᱠᱟᱱᱟ᱾ ᱟᱛᱢᱟ ᱫᱚ, ᱟᱛᱢᱟ ᱡᱤᱣᱤ ᱠᱷᱚᱱ ᱪᱷᱩᱰᱟᱹᱨᱚᱜ ᱠᱷᱟᱱ, ᱦᱚᱲᱢᱚ ᱠᱷᱚᱱ ᱪᱷᱩᱰᱟᱹᱨᱚᱜ ᱠᱷᱟᱱ, ᱩᱱᱤ ᱡᱤᱣᱤ, ᱩᱱᱤ ᱟᱛᱢᱟ ᱫᱚ ᱛᱤᱥ ᱨᱮᱦᱚᱸ ᱵᱟᱭ ᱵᱷᱳᱜᱽ ᱫᱟᱲᱮᱭᱟᱜᱼᱟ᱾ ᱩᱱᱤ ᱟᱛᱢᱟ ᱡᱤᱣᱤ ᱫᱚ ᱦᱚᱲᱢᱚ ᱥᱟᱞᱟᱜ ᱛᱟᱦᱮᱸ ᱨᱮᱜᱮ ᱡᱚᱛᱚᱣᱟᱜ ᱮ ᱵᱷᱳᱜᱟ᱾ ᱟᱨ ᱚᱰᱚᱠ ᱞᱮᱱᱠᱷᱟᱱ ᱩᱱᱤᱭᱟᱜ ᱵᱷᱳᱜᱽ ᱨᱮᱭᱟᱜ ᱤᱭᱟᱹ ᱛᱟᱭ ᱫᱚ ᱵᱟᱹᱱᱩᱜᱼᱟ᱾ ᱦᱮᱸ, ᱚᱱᱟ ᱢᱟᱞᱤᱧ ᱵᱩᱡᱽ ᱠᱮᱜᱼᱟ᱾ ᱟᱫᱚ ᱩᱱᱤ ᱵᱷᱳᱜᱽ ᱫᱟᱭ ᱥᱮ ᱵᱟᱭ ᱵᱷᱳᱜᱽ ᱫᱟ, ᱚᱱᱟ ᱫᱚ ᱟᱵᱚᱣᱟᱜ ᱢᱮᱫ ᱛᱮᱫᱚ ᱵᱟᱵᱚᱱ ᱧᱮᱞᱮᱜᱼᱟ᱾ ᱮᱱᱠᱷᱟᱱ ᱟᱵᱚ ᱫᱚ ᱪᱮᱫ ᱠᱷᱟᱹᱛᱤᱨ ᱵᱚᱱ ᱩᱱᱤ ᱵᱚᱱ ᱮᱢᱟ ᱠᱚᱣᱟ, ᱩᱱᱠᱩ ᱡᱟᱦᱟᱸᱭ ᱜᱚᱡ ᱦᱚᱲ ᱫᱚ, ᱡᱮ ᱟᱵᱚ, ᱟᱞᱮᱨᱮᱱ ᱯᱩᱨᱵᱚ ᱯᱩᱨᱩᱥ ᱠᱟᱱᱟ ᱠᱚ, ᱟᱭᱳ ᱠᱟᱱᱟ ᱠᱚ, ᱵᱟᱵᱟ ᱠᱟᱱᱟ ᱠᱚ, ᱦᱟᱯᱲᱟᱢ ᱠᱟᱱᱟ ᱠᱚ, ᱫᱟᱫᱟ ᱦᱟᱲᱟᱢ, ᱫᱟᱫᱟ ᱟᱭᱳ ᱛᱟᱠᱚ ᱠᱟᱱᱟ ᱠᱚ, ᱱᱩᱠᱩ ᱫᱚ ᱟᱞᱮ ᱞᱟᱹᱜᱤᱫ ᱛᱮ ᱟᱹᱰᱤ ᱛᱮᱫ ᱮᱱᱮᱢ ᱢᱮᱱᱟᱜ ᱛᱟᱠᱚᱣᱟ᱾ ᱟᱞᱮ ᱩᱱᱠᱩ ᱠᱷᱟᱹᱛᱤᱨ ᱛᱮᱦᱮᱧ ᱫᱷᱟᱹᱨᱛᱤ ᱨᱮᱞᱮ ᱵᱟᱧᱪᱟᱣ ᱢᱮᱱᱟᱜ ᱞᱮᱭᱟ ᱥᱮ ᱫᱷᱩᱲᱤ ᱫᱷᱟᱹᱨᱛᱤ ᱨᱮᱞᱮ ᱴᱩᱱᱟᱹᱝ ᱵᱟᱲᱟᱭ ᱠᱟᱱᱟ᱾ ᱮᱱᱠᱷᱟᱱ ᱩᱱᱠᱩ ᱩᱭᱦᱟᱹᱨ ᱧᱩᱢ ᱦᱟᱞᱟᱝ ᱞᱮᱠᱟᱛᱮ ᱩᱱᱠᱩ ᱧᱩᱛᱩᱢ ᱛᱮᱵᱚᱱ ᱱᱚᱣᱟ ᱫᱮᱵᱟ ᱥᱮᱵᱟ ᱟᱹᱨᱤ ᱫᱚ ᱢᱮᱱᱟᱜ ᱛᱟᱵᱚᱱᱟ᱾ ᱜᱤᱫᱽᱨᱟᱹ ᱥᱚᱝᱥᱟᱨ ᱨᱮ ᱵᱟᱹᱰ ᱠᱟᱜ ᱵᱟᱭ ᱵᱟᱹᱰ ᱠᱟᱜ, ᱰᱟᱺᱜᱩᱣᱟᱹ ᱨᱮ ᱵᱤᱱᱟᱹ ᱜᱤᱫᱽᱨᱟᱹ ᱟᱭᱳ, ᱵᱤᱱᱟᱹ ᱜᱤᱫᱽᱨᱟᱹ ᱟᱯᱟᱛ ᱨᱮ ᱜᱩᱡᱩᱜ ᱨᱮᱦᱚᱸ ᱜᱮ ᱩᱭᱦᱟᱹᱨ ᱫᱚ ᱚᱱᱟ ᱜᱮ ᱛᱟᱵᱚᱱ ᱛᱟᱦᱮᱱ ᱠᱟᱱᱟ᱾ ᱦᱮᱸ, ᱚᱱᱟ ᱢᱟ ᱛᱟᱦᱮᱱ ᱠᱟᱱᱟ᱾ ᱟᱫᱚ ᱟᱹᱨᱤ ᱞᱮᱠᱟᱛᱮ ᱫᱚ ᱡᱮᱞᱮᱠᱟ, ᱟᱨ ᱡᱩᱫᱤ ᱵᱟᱵᱚᱱ ᱟᱹᱨᱤ ᱨᱮ ᱵᱟᱵᱚᱱ ᱫᱚᱦᱚᱭᱟ, ᱛᱟᱦᱚᱞᱮ ᱩᱱᱠᱩ ᱩᱭᱦᱟᱹᱨ ᱦᱚᱸ ᱵᱟᱝ ᱦᱤᱡᱩᱜᱼᱟ ᱥᱮ᱾ ᱟᱵᱚ ᱟᱹᱨᱤ ᱡᱩᱫᱤ ᱵᱟᱵᱚᱱ ᱫᱚᱦᱚᱭᱟ, ᱡᱮ ᱦᱟᱺᱰᱤ ᱪᱚᱰᱚᱨ ᱟᱹᱨᱤ ᱠᱚ ᱵᱟᱝ ᱛᱟᱦᱮᱱ ᱛᱟᱵᱚᱱᱟ, ᱛᱟᱦᱚᱞᱮ ᱟᱵᱚ ᱵᱚᱱ ᱩᱭᱦᱟᱹᱨ ᱠᱚᱣᱟ? ᱪᱮᱫᱟᱜ ᱵᱚᱱ ᱪᱚᱰᱚᱨᱟ? ᱛᱟᱦᱚᱞᱮ ᱢᱤᱫᱴᱟᱝ ᱠᱩᱠᱞᱤ ᱛᱤᱸᱜᱩᱱ ᱠᱟᱱᱟ ᱡᱮ ᱟᱵᱚ ᱪᱮᱫᱟᱜ ᱦᱟᱺᱰᱤ ᱵᱚᱱ ᱪᱚᱰᱚᱨ ᱮᱫᱟ? ᱛᱟᱦᱚᱞᱮ ᱟᱵᱚᱨᱮᱱ ᱦᱟᱯᱲᱟᱢ ᱠᱚ ᱡᱟᱦᱟᱸᱭ ᱠᱚ ᱜᱚᱡ ᱟᱠᱟᱱ ᱜᱩᱨ ᱟᱠᱟᱱᱟ ᱠᱚ, ᱩᱱᱠᱩ ᱩᱭᱦᱟᱹᱨ ᱧᱩᱢ ᱦᱟᱞᱟᱝ ᱞᱮᱠᱟᱛᱮ ᱵᱚᱱ ᱪᱚᱰᱚᱨ ᱟᱠᱚ ᱠᱟᱱᱟ᱾ ᱩᱱᱠᱩ ᱫᱚ ᱡᱮᱦᱮᱛᱩ ᱠᱚ ᱵᱚᱸᱜᱟ ᱥᱟᱞᱟᱜ, ᱢᱟᱱᱮ ᱵᱚᱸᱜᱟ ᱫᱤᱥᱚᱢ ᱨᱮ ᱢᱮᱱᱟᱜ ᱠᱚᱣᱟ᱾ ᱟᱫᱚ ᱩᱱᱠᱩ ᱥᱚᱨᱚᱱ ᱥᱚᱵᱷᱟ ᱞᱮᱠᱟᱛᱮ, ᱩᱱᱠᱩ ᱩᱭᱦᱟᱹᱨ ᱧᱩᱢ ᱦᱟᱞᱟᱝ ᱞᱮᱠᱟᱛᱮ ᱵᱚᱱ ᱮᱢᱟ ᱠᱚ ᱠᱟᱱᱟ᱾ ᱮᱱᱠᱷᱟᱱ ᱟᱹᱵᱤᱱ ᱦᱟᱺᱰᱤ ᱜᱮ ᱵᱟᱹᱵᱤᱱ ᱫᱚᱦᱚᱭᱟ ᱟᱨ ᱪᱚᱰᱚᱨ ᱜᱮ ᱵᱟᱹᱵᱤᱱ ᱪᱚᱰᱚᱨᱟ, ᱟᱹᱨᱤ ᱜᱮ ᱡᱩᱫᱤ ᱵᱟᱹᱵᱤᱱ ᱢᱟᱱᱟᱣᱟ, ᱛᱟᱦᱚᱞᱮ ᱠᱷᱟᱱ ᱫᱚ ᱩᱱᱠᱩ ᱢᱟ ᱩᱭᱦᱟᱹᱨ ᱫᱚᱦᱚ ᱠᱚᱣᱟ ᱵᱤᱱ ᱠᱤ? ᱦᱳᱭ, ᱵᱟᱝᱟ, ᱚᱱᱟ ᱦᱚᱸ ᱴᱷᱤᱠ ᱜᱮᱵᱤᱱ ᱢᱮᱱᱮᱫᱼᱟ, ᱵᱟᱝ ᱠᱟᱛᱷᱟ ᱵᱟᱝᱟ᱾ ᱟᱨ ᱩᱭᱦᱟᱹᱨ ᱵᱤᱱ ᱢᱮᱱᱠᱷᱟᱱ ᱫᱚ, ᱩᱭᱦᱟᱹᱨ ᱫᱚ ᱦᱟᱺᱰᱤ ᱵᱤᱱ ᱪᱚᱰᱚᱨ, ᱵᱟᱹᱵᱤᱱ ᱪᱚᱰᱚᱨ, ᱩᱭᱦᱟᱹᱨ ᱫᱟᱲᱮ ᱫᱚ ᱚᱠᱚᱭ ᱦᱚᱸ ᱵᱟᱭ ᱨᱮᱡ ᱫᱟᱲᱮᱭᱟᱵᱤᱱᱟ, ᱟᱹᱵᱤᱱ ᱴᱷᱮᱱ ᱜᱮ ᱛᱟᱦᱮᱱᱟ, ᱥᱤᱧ ᱧᱤᱫᱟᱹ ᱦᱚᱸᱵᱤᱱ ᱩᱭᱦᱟᱹᱨ ᱫᱟᱲᱮᱭᱟᱭ ᱜᱮᱭᱟ᱾ ᱡᱮ ᱦᱟᱺᱰᱤᱧ ᱪᱚᱰᱚᱨᱟ ᱢᱮᱱᱛᱮ ᱜᱤᱧ ᱩᱭᱦᱟᱹᱨᱮᱭᱟ, ᱚᱱᱠᱟ ᱠᱤᱪᱷᱩ ᱢᱟᱱᱮ ᱫᱚ ᱵᱟᱝ ᱠᱟᱱᱟ ᱜᱚᱢᱠᱮ᱾ ᱵᱟᱝ ᱜᱚᱢᱠᱮ, ᱟᱪᱪᱷᱟ, ᱢᱤᱫᱴᱮᱡ ᱠᱟᱛᱷᱟ ᱞᱤᱧ ᱞᱟᱹᱭᱮᱫᱼᱟ, ᱡᱮᱞᱮᱠᱟ ᱟᱵᱚ ᱥᱤᱫᱩ ᱠᱟᱹᱱᱦᱩ ᱯᱷᱩᱞᱳ ᱡᱷᱟᱱᱳ ᱡᱟᱦᱟᱸ ᱤᱭᱟᱹ ᱠᱟᱱ ᱛᱟᱠᱚᱣᱟ, ᱟᱠᱚᱣᱟᱜ ᱡᱟᱦᱟᱸ ᱞᱟᱹᱲᱦᱟᱹᱭ ᱫᱤᱱ ᱠᱟᱱ ᱛᱟᱠᱚᱣᱟ ᱥᱮ ᱞᱟᱹᱲᱦᱟᱹᱭ ᱞᱮᱫᱼᱟ ᱠᱚ ᱫᱤᱥᱚᱢ ᱞᱟᱹᱜᱤᱫ, ᱱᱚᱣᱟ ᱥᱟᱱᱛᱟᱲ ᱡᱟᱹᱛᱤ ᱞᱟᱹᱜᱤᱫ ᱠᱚ ᱞᱟᱹᱲᱦᱟᱹᱭ ᱞᱮᱫᱟ᱾ ᱮᱱᱠᱷᱟᱱ ᱟᱵᱚ ᱡᱩᱫᱤ ᱩᱱᱠᱩ ᱟᱵᱚ ᱵᱚᱱ ᱢᱤᱫ ᱫᱷᱟᱣ ᱨᱮᱜᱮ ᱵᱚᱱ ᱩᱭᱦᱟᱹᱨ ᱠᱟᱠᱚᱣᱟ ᱡᱮ ᱵᱟᱝ ᱱᱩᱠᱩ ᱠᱚ ᱞᱟᱹᱲᱦᱟᱹᱭ ᱞᱮᱫᱟ, ᱱᱚᱣᱟ ᱛᱤᱱᱟᱹᱜ ᱴᱷᱤᱠᱚᱜ ᱠᱟᱱᱟ? ᱥᱮ ᱩᱱᱠᱩ ᱵᱚᱪᱷᱚᱨ ᱵᱚᱪᱷᱚᱨ ᱚᱱᱟ ᱫᱤᱱ ᱨᱮ ᱚᱱᱟ ᱧᱩᱛᱩᱢ ᱛᱮ ᱟᱵᱚ ᱵᱚᱱ ᱫᱮᱵᱟ ᱥᱮᱵᱟᱭᱟ, ᱵᱚᱸᱜᱟ ᱩᱭᱦᱟᱹᱨ ᱵᱟᱛᱷᱟᱱ ᱥᱮ ᱢᱚᱦᱚᱨ ᱢᱩᱴᱷᱟᱹᱱ ᱛᱮᱭᱟᱨ ᱠᱟᱛᱮ ᱟᱵᱚᱨᱮᱱ ᱯᱨᱚᱡᱚᱱᱢᱚ ᱜᱤᱫᱽᱨᱟᱹ ᱠᱚᱵᱚᱱ ᱢᱮᱱ ᱤᱫᱤᱭᱟᱠᱚᱣᱟ, ᱩᱱᱠᱩᱣᱟᱜ ᱢᱚᱱᱮ ᱨᱮᱦᱚᱸ ᱠᱟᱞᱪᱟᱨ ᱛᱟᱦᱮᱱ ᱛᱟᱠᱚᱣᱟ, ᱱᱚᱣᱟ ᱴᱷᱤᱠᱚᱜ ᱠᱟᱱᱟ? ᱵᱚᱨᱥᱚ ᱨᱮ ᱢᱤᱫ ᱫᱤᱱ ᱡᱩᱫᱤ ᱥᱤᱫᱚ ᱠᱟᱹᱱᱦᱩ ᱵᱤᱨ ᱠᱚᱣᱟᱜ ᱯᱷᱳᱴᱳ ᱨᱮ ᱢᱩᱨᱛᱤ ᱠᱟᱛᱮ ᱵᱚ ᱜᱚᱰ ᱜᱚᱫᱟ ᱵᱚ, ᱡᱚᱦᱟᱨ ᱜᱚᱫᱟ ᱵᱚ, ᱦᱟᱺᱰᱤ ᱵᱚ ᱪᱚᱰᱚᱨᱟ, ᱚᱱᱟ ᱠᱟᱱᱟ ᱩᱭᱦᱟᱹᱨ, ᱚᱱᱟ ᱠᱟᱱᱟ ᱢᱤᱫᱴᱟᱝ ᱴᱷᱤᱠ, ᱚᱱᱟ ᱫᱚ ᱟᱹᱞᱤᱧ ᱫᱚ ᱡᱚᱛᱷᱟᱛ ᱫᱚ ᱵᱟᱹᱞᱤᱧ ᱢᱮᱛᱟᱜ ᱠᱟᱱᱟ, ᱚᱱᱟ ᱵᱚᱸᱜᱟ ᱫᱚ, ᱚᱱᱟ ᱥᱮᱵᱟ ᱫᱚ᱾ ᱵᱟᱝ ᱜᱚᱝᱠᱮ, ᱮᱱᱠᱷᱟᱱ ᱟᱹᱵᱤᱱ ᱡᱟᱦᱟᱸ ᱡᱚᱛᱷᱟᱛ ᱵᱟᱹᱵᱤᱱ ᱢᱮᱛᱟᱜ ᱠᱟᱱᱟ, ᱚᱱᱟ ᱛᱮᱠᱤ ᱚᱯᱚᱨᱟᱫᱷ ᱦᱩᱭᱩᱜ ᱠᱟᱱᱟ ᱡᱮ ᱟᱵᱚᱨᱮᱱ ᱯᱨᱚᱡᱚᱱ ᱮᱸᱰᱮᱠᱷᱟᱱ ᱠᱚ ᱵᱩᱡᱷᱟᱹᱣᱟ, ᱟᱵᱚᱨᱮᱱ ᱡᱟᱦᱟᱸ ᱜᱤᱫᱽᱨᱟᱹ ᱠᱚ? ᱵᱟᱝᱟ, ᱚᱱᱟ ᱫᱚ ᱡᱟᱦᱟᱸ ᱵᱤᱱ, ᱚᱱᱟ ᱫᱚ ᱞᱟᱹᱠᱛᱤ ᱜᱮ, ᱠᱤᱱᱛᱩ ᱟᱵᱚ ᱱᱚᱣᱟ ᱩᱭᱦᱟᱹᱨ ᱦᱮᱡ ᱟᱵᱚᱱᱟ, ᱱᱩᱠᱩ ᱵᱤᱨ ᱠᱚ ᱪᱮᱫᱟᱜ ᱠᱚ ᱞᱟᱹᱲᱦᱟᱹᱭ ᱞᱮᱱᱟ, ᱪᱮᱫ ᱞᱮᱠᱟ ᱵᱚ ᱛᱟᱦᱮᱸ ᱠᱟᱱᱟ, ᱟᱨ ᱱᱤᱛ ᱪᱮᱫ ᱞᱮᱠᱟ ᱢᱮᱱᱟᱜ ᱵᱚᱱᱟ, ᱟᱞᱚ ᱠᱚ ᱵᱟᱧᱪᱟᱣ ᱟᱠᱟᱫ ᱵᱚᱱ ᱫᱚᱠᱚ, ᱟᱵᱚ ᱦᱚᱸ ᱚᱱᱟ ᱵᱟᱧᱪᱟᱣ ᱵᱚᱱ ᱛᱟᱦᱮᱱ ᱢᱟ, ᱩᱱᱠᱩᱣᱟᱜ ᱫᱟᱲᱮ ᱚᱠᱟ ᱞᱮᱠᱟ ᱛᱟᱦᱮᱸ ᱠᱟᱱᱟ, ᱩᱭᱦᱟᱹᱨ ᱪᱮᱫ ᱞᱮᱠᱟ ᱛᱟᱦᱮᱸ ᱠᱟᱱᱟ, ᱚᱱᱠᱟ ᱦᱟᱸᱜ ᱟᱵᱚ ᱵᱚ ᱩᱭᱦᱟᱹᱨᱚᱜ ᱢᱟ, ᱚᱱᱠᱟ ᱵᱚ ᱠᱟᱹᱢᱤ ᱢᱟ, ᱚᱱᱟ ᱠᱟᱱᱟ ᱟᱥᱚᱞ ᱥᱮᱵᱟ ᱫᱚ᱾ ᱦᱮᱸ, ᱚᱱᱟ ᱢᱟ ᱠᱟᱱᱟ᱾ ᱠᱷᱟᱹᱞᱤ ᱵᱤᱱ ᱜᱚᱰ ᱥᱩᱢᱩᱝ ᱜᱚᱰ ᱮᱱᱟ, ᱵᱟᱝ, ᱤᱧ ᱫᱚ ᱟᱹᱰᱤᱧ ᱩᱭᱦᱟᱹᱨᱮ ᱠᱟᱱᱟ, ᱟᱹᱰᱤᱧ ᱵᱷᱟᱵᱽᱱᱟᱭ ᱠᱟᱱᱟ ᱥᱤᱫᱚ ᱠᱟᱹᱱᱦᱩ, ᱚᱱᱟ ᱫᱚ ᱚᱠᱟ ᱞᱮᱠᱟ? ᱩᱱᱤ ᱞᱮᱠᱟ ᱵᱤᱨ ᱵᱮᱱᱟᱜ ᱵᱤᱱ, ᱩᱱᱤ ᱞᱮᱠᱟ ᱢᱚᱱᱮ ᱵᱚᱫᱚᱞ ᱵᱤᱱ, ᱩᱱᱤ ᱞᱮᱠᱟ ᱠᱮᱴᱮᱡᱚᱜ ᱵᱤᱱ, ᱛᱚᱵᱮ ᱛᱚ᱾ ᱚᱱᱟ ᱢᱟ ᱮᱠᱵᱟᱨᱮ ᱠᱟᱛᱷᱟ ᱠᱟᱱᱟ, ᱟᱹᱵᱤᱱᱟᱜ ᱡᱚᱛᱷᱟᱛ ᱠᱟᱛᱷᱟ ᱞᱤᱧ ᱢᱟᱱᱟᱣ ᱵᱟᱛᱟᱣᱮᱫᱼᱟ᱾ ᱟᱹᱵᱤᱱᱟᱜ ᱱᱚᱣᱟ ᱫᱚ ᱥᱩᱫᱷᱩ ᱩᱱᱤᱭᱟᱜ ᱢᱩᱴᱷᱟᱹᱱ ᱪᱮᱛᱟᱱ ᱨᱮᱜᱮ ᱵᱤᱱ ᱱᱮᱦᱚᱨ ᱡᱚᱦᱟᱨᱟ, ᱯᱚᱨᱚᱵᱚᱨᱛᱤ ᱨᱮᱫᱚ ᱩᱱᱤ ᱞᱮᱠᱟ ᱵᱟᱹᱵᱤᱱ ᱠᱟᱹᱢᱤᱭᱟ, ᱚᱱᱟ ᱫᱚ ᱠᱟᱛᱷᱟ ᱵᱟᱝ ᱠᱟᱱᱟ᱾ ᱵᱟᱹᱵᱤᱱ ᱠᱟᱹᱢᱤᱭᱟ᱾ ᱦᱳᱭ᱾ ᱚᱱᱟ ᱟᱹᱵᱤᱱᱟᱜ ᱠᱟᱛᱷᱟ ᱫᱚ ᱮᱠᱢᱚᱛ ᱢᱮᱱᱟᱜ ᱞᱤᱧᱟ᱾ ᱮᱱᱠᱷᱟᱱ ᱟᱹᱵᱤᱱ ᱡᱟᱦᱟᱸ ᱚᱱᱟ ᱵᱚᱥᱚᱨ ᱵᱚᱥᱚᱨ, ᱡᱮᱞᱮᱠᱟ ᱵᱟᱦᱟ, ᱢᱤᱫ ᱫᱷᱟᱣ ᱵᱤᱱ ᱵᱟᱦᱟᱭᱮᱱᱟ, ᱟᱫᱚ ᱥᱟᱨᱟ ᱵᱚᱥᱚᱨ ᱵᱟᱵᱚᱱ ᱵᱟᱦᱟᱜᱼᱟ, ᱚᱱᱟ ᱠᱤ ᱱᱟᱯᱟᱭᱚᱜᱼᱟ? ᱥᱮ ᱵᱚᱥᱚᱨ ᱵᱚᱥᱚᱨ ᱵᱚᱱ ᱵᱟᱦᱟᱜᱼᱟ, ᱱᱚᱣᱟ ᱱᱟᱯᱟᱭᱚᱜᱼᱟ? ᱛᱟᱦᱚᱞᱮ ᱚᱱᱟ ᱵᱚᱥᱚᱨ ᱵᱚᱥᱚᱨ ᱵᱟᱦᱟ ᱠᱟᱛᱮ ᱪᱮᱫ ᱵᱚᱱ ᱢᱤᱫᱴᱟᱝ ᱥᱟᱸᱫᱮᱥ, ᱟᱵᱚᱨᱮᱱ ᱯᱨᱚᱡᱚᱱᱢᱚ ᱪᱮᱫ ᱠᱚ ᱵᱟᱲᱟᱭᱮᱫᱟ? ᱵᱟᱝ, ᱱᱚᱣᱟ ᱵᱟᱦᱟ ᱫᱚ ᱟᱞᱮᱭᱟᱜ ᱠᱟᱱᱟ᱾ ᱟᱵᱚ ᱡᱩᱫᱤ ᱵᱚᱪᱷᱚᱨ ᱵᱚᱪᱷᱚᱨ ᱥᱤᱫᱩ ᱠᱟᱹᱱᱦᱩ ᱵᱚᱱ ᱫᱮᱵᱟ ᱥᱮᱵᱟ ᱟᱹᱠᱤᱱᱟ, ᱟᱹᱠᱤᱱᱟᱜ ᱚᱱᱟ ᱫᱤᱱ ᱨᱮ, ᱩᱱᱠᱩ ᱦᱚᱸ ᱟᱵᱚᱨᱮᱱ ᱡᱟᱦᱟᱸᱭ ᱜᱤᱫᱽᱨᱟᱹ ᱠᱚᱠᱚ ᱞᱟᱹᱭᱟ, "ᱵᱟᱝ, ᱱᱩᱠᱤᱱ ᱫᱚ ᱟᱞᱮᱨᱮᱱ ᱵᱤᱨ ᱡᱳᱫᱽᱫᱷᱟ ᱠᱟᱱᱟ ᱠᱤᱱ", ᱚᱱᱟ ᱠᱟᱛᱷᱟ ᱠᱚ ᱠᱟᱞᱪᱟᱨᱚᱜᱼᱟ, ᱩᱱᱠᱤᱱᱟᱜ ᱠᱟᱛᱷᱟ ᱠᱚ ᱵᱤᱱᱛᱤ ᱛᱮ, ᱵᱟᱠᱷᱮᱲ ᱛᱮ, ᱛᱷᱩᱛᱤ ᱛᱮ, ᱥᱮ ᱡᱟᱦᱟᱱᱟᱜ ᱛᱮᱜᱮ ᱠᱟᱞᱪᱟᱨᱚᱜᱼᱟ, ᱮᱱᱮᱡ ᱥᱮᱨᱮᱧ ᱛᱮ ᱠᱟᱞᱪᱟᱨᱚᱜᱼᱟ, ᱡᱟᱦᱟᱱᱟᱜ ᱛᱮᱜᱮ᱾ ᱛᱚᱵᱮ ᱱᱟ ᱛᱚ ᱚᱱᱟ ᱫᱚ ᱢᱩᱨᱛᱤ ᱚᱱᱟ ᱯᱷᱳᱴᱳ ᱪᱮᱫᱟᱜ ᱵᱚ ᱫᱚᱦᱚ ᱟᱠᱟᱜᱼᱟ? ᱢᱟᱹᱱᱢᱤ ᱠᱚ ᱡᱚᱦᱚᱸ ᱢᱚᱱᱮ ᱛᱟᱵᱚᱱ ᱦᱤᱨᱤᱡ ᱯᱟᱹᱥᱤᱨᱚᱜ ᱠᱟᱱ ᱫᱚ, ᱵᱟᱵᱚ ᱩᱭᱦᱟᱹᱨᱚᱜ ᱠᱟᱱ ᱫᱚ, ᱚᱱᱟ ᱩᱭᱦᱟᱹᱨ ᱞᱟᱹᱜᱤᱫ ᱥᱩᱵᱤᱫᱷᱟ ᱠᱷᱟᱹᱛᱤᱨ ᱛᱮ ᱚᱱᱟ ᱢᱩᱨᱛᱤ ᱠᱚᱫᱚ ᱵᱚ ᱵᱮᱱᱟᱣ ᱟᱠᱟᱜᱼᱟ᱾ ᱡᱩᱫᱤ ᱵᱤᱱ ᱦᱤᱲᱤᱧ ᱠᱟᱭ ᱨᱮᱦᱚᱸ, ᱚᱱᱟ ᱢᱩᱨᱛᱤ ᱵᱤᱱ ᱧᱮᱞ ᱧᱟᱢ ᱞᱮᱠᱷᱟᱱ ᱩᱭᱦᱟᱹᱨ ᱜᱚᱫᱚᱜᱼᱟ᱾ ᱦᱳᱭ, ᱢᱚᱱᱮ ᱟᱯᱰᱮᱴ ᱪᱟᱞᱟᱜᱼᱟ ᱜᱚᱝᱠᱮ᱾ ᱵᱟᱥ, ᱟᱨ ᱛᱚᱵᱮ ᱫᱚ ᱠᱟᱛᱷᱟ ᱫᱚ ᱚᱱᱟ ᱠᱟᱱᱟ᱾ ᱢᱚᱱᱮ ᱟᱯᱰᱮᱴ ᱟᱨ ᱟᱹᱵᱤᱱ ᱢᱩᱨᱛᱤ ᱫᱚᱦᱚ ᱠᱟᱭ ᱵᱤᱱ ᱟᱹᱵᱤᱱᱟᱜ ᱠᱩᱞᱦᱤ ᱨᱮ, ᱟᱹᱵᱤᱱᱟᱜ ᱚᱲᱟᱜ ᱨᱮ, ᱟᱨ ᱟᱹᱵᱤᱱ ᱫᱚ ᱩᱱᱤᱭᱟᱜ ᱤᱭᱟᱹ ᱫᱚ, ᱚᱱᱟ ᱵᱤᱨᱫᱟᱹ ᱫᱚ ᱟᱞᱚᱵᱤᱱ ᱪᱮᱫᱟ, ᱚᱱᱟ ᱞᱟᱵᱷ ᱦᱩᱭᱩᱜᱼᱟ ᱚᱱᱟ ᱫᱚ? ᱵᱟᱝ, ᱵᱟᱝ, ᱚᱱᱟ ᱩᱱᱤᱭᱟᱜ ᱵᱤᱨᱫᱟᱹ ᱢᱩᱪᱟᱹᱫ ᱠᱟᱛᱷᱟ ᱫᱚ ᱵᱟᱹᱞᱤᱧ ᱞᱟᱹᱭᱮᱜᱼᱟ᱾ ᱚᱱᱟ ᱥᱟᱶ ᱥᱟᱶᱛᱮ ᱡᱮᱞᱮᱠᱟ ᱵᱷᱟᱨᱚᱛ ᱥᱟᱹᱫᱷᱤᱱ 15ᱭ ᱟᱜᱚᱥᱴ, ᱛᱮᱦᱮᱧ ᱵᱷᱟᱨᱚᱛ ᱫᱤᱥᱚᱢ ᱨᱮᱱ ᱦᱚᱲ ᱠᱚ ᱢᱟᱱᱟᱣᱮᱜᱼᱟ᱾ ᱛᱟ ᱢᱤᱫ ᱫᱤᱱ ᱨᱮ ᱥᱟᱹᱫᱷᱤᱱ ᱟᱠᱟᱱᱟ, ᱪᱮᱫᱟᱜ ᱢᱟᱱᱟᱣ ᱨᱮᱱᱟᱜ ᱫᱚᱨᱠᱟᱨ ᱛᱟᱦᱮᱸ ᱠᱟᱱᱟ? ᱩᱭᱦᱟᱹᱨ ᱠᱟᱜ ᱢᱟᱵᱚᱱ, ᱚᱱᱠᱟ ᱠᱤ ᱛᱤᱱᱟᱹᱜ ᱱᱟᱯᱟᱭᱚᱜᱼᱟ? ᱟᱨ ᱡᱩᱫᱤ ᱟᱵᱚ ᱵᱚᱪᱷᱚᱨ ᱵᱚᱪᱷᱚᱨ 15ᱭ ᱟᱜᱚᱥᱴ ᱵᱚᱱ ᱢᱟᱱᱟᱣᱟ, ᱱᱚᱣᱟ ᱟᱵᱚᱨᱮᱱ ᱜᱤᱫᱽᱨᱟᱹ ᱠᱚ ᱱᱚᱣᱟ 15ᱭ ᱟᱜᱚᱥᱴ ᱥᱚᱢᱵᱚᱱᱫᱷᱮ ᱠᱚ ᱵᱟᱲᱟᱭ ᱛᱤᱭᱳᱜᱟ, ᱟᱨᱦᱚᱸ ᱵᱮᱥᱤ ᱠᱟᱞᱪᱟᱨᱚᱜᱼᱟ᱾ ᱚᱠᱟᱴᱟᱜ? ᱜᱚᱢᱠᱮ, ᱵᱚᱸᱜᱟ ᱵᱩᱨᱩ ᱫᱚ ᱱᱚᱣᱟ ᱦᱩᱭᱩᱜ ᱠᱟᱱᱟ, ᱴᱷᱤᱠ ᱟᱹᱵᱤᱱᱟᱜ ᱢᱮᱱ ᱚᱱᱟ ᱠᱟᱱ ᱜᱮᱭᱟ᱾ ᱵᱚᱨᱥᱚ ᱨᱮ ᱢᱤᱫ ᱫᱷᱟᱣ ᱡᱟᱦᱟᱸ ᱵᱚ ᱵᱚᱸᱜᱟ ᱵᱩᱨᱩᱜ ᱠᱟᱱᱟ, ᱤᱱᱟᱹ ᱦᱤᱞᱳᱜ ᱫᱚᱵᱚ ᱢᱮᱱᱮᱜᱼᱟ, ᱵᱟᱝ, ᱟᱞᱮ ᱵᱚᱸᱜᱟ ᱠᱮᱜᱼᱟ ᱞᱮ, ᱥᱮᱵᱟ ᱠᱮᱫᱟ, ᱫᱷᱚᱨᱢᱚ ᱠᱮᱜᱼᱟ ᱞᱮ᱾ ᱟᱨ ᱱᱟᱛᱮ ᱟᱨ 11 ᱢᱟᱥ ᱫᱚ ᱫᱤᱱ ᱦᱤᱞᱳᱜ ᱵᱟᱹᱲᱤᱡ ᱜᱮᱵᱤᱱ ᱠᱟᱹᱢᱤ ᱠᱟᱱᱟ᱾ ᱦᱮᱸ? ᱵᱟᱝ, ᱚᱱᱟ ᱫᱚ ᱟᱨ ᱢᱤᱫ ᱫᱤᱱ ᱫᱚ ᱵᱩᱜᱤ ᱵᱤᱱ ᱠᱟᱹᱢᱤᱭᱟ, ᱮᱱᱠᱷᱟᱱ ᱚᱱᱟ ᱫᱚ ᱚᱠᱟ ᱞᱮᱠᱟ ᱴᱷᱤᱠ ᱵᱩᱡᱷᱟᱹᱜ ᱠᱟᱱᱟ? ᱢᱟᱥᱮ ᱩᱭᱦᱟᱹᱨ ᱵᱤᱱ᱾ ᱟᱹᱞᱤᱧ ᱞᱤᱧ ᱞᱟᱹᱭᱫᱟ, ᱪᱮᱫᱟᱜ ᱵᱟᱹᱲᱤᱡ ᱵᱤᱱ ᱠᱟᱹᱢᱤᱭᱟ ᱟᱹᱵᱤᱱ? ᱱᱚᱜᱼᱚ ᱱᱟ ᱜᱮᱛᱚ, ᱟᱹᱵᱤᱱ ᱚᱸᱰᱮ ᱡᱮᱞᱮᱠᱟ ᱱᱮᱥ ᱦᱳᱲᱳ ᱵᱤᱱ ᱪᱟᱥ ᱠᱮᱫᱟ, ᱟᱹᱵᱤᱱ ᱚᱱᱟ ᱢᱤᱫ ᱫᱷᱟᱣ ᱪᱟᱥ ᱨᱮᱜᱮ ᱟᱹᱵᱤᱱ ᱥᱟᱨᱟ ᱡᱚᱱᱚᱢ, ᱱᱤᱭᱟᱹ ᱡᱚᱱᱚᱢ ᱵᱤᱱ ᱡᱚᱢ ᱩᱪᱟᱹᱲ ᱫᱟᱲᱮᱭᱟᱜᱼᱟ? ᱵᱟᱝᱟ᱾ ᱟᱹᱵᱤᱱ ᱵᱚᱪᱷᱚᱨ ᱵᱚᱪᱷᱚᱨ ᱱᱟᱣᱟ ᱚᱱᱟ ᱦᱳᱲᱳ ᱜᱮ ᱟᱯᱰᱮᱴ ᱠᱟᱛᱮ ᱪᱟᱥ ᱦᱩᱭᱩᱜ ᱛᱟᱹᱵᱤᱱᱟ᱾ ᱵᱚᱪᱷᱚᱨ ᱵᱚᱪᱷᱚᱨ ᱵᱚᱨᱥᱟ ᱦᱤᱡᱩᱜᱼᱟ, ᱪᱟᱥᱟᱵᱤᱱ, ᱛᱚᱵᱮ ᱛᱚᱵᱮ ᱟᱹᱵᱤᱱ ᱵᱚᱪᱷᱚᱨ ᱟᱹᱥᱩᱞᱚᱜ ᱛᱟᱹᱵᱤᱱᱟ᱾ ᱚᱱᱠᱟ ᱜᱮ ᱟᱹᱵᱤᱱ ᱱᱮᱥ ᱵᱤᱱ ᱢᱟᱱᱟᱣ ᱠᱮᱫᱟ, ᱚᱱᱟ ᱨᱮᱱᱟᱜ ᱨᱮᱥ ᱜᱮ ᱟᱹᱵᱤᱱ ᱢᱤᱫ ᱵᱚᱪᱷᱚᱨ ᱛᱟᱦᱮᱱᱟ, ᱢᱤᱫ ᱵᱚᱪᱷᱚᱨ ᱯᱚᱨᱮ ᱟᱨᱦᱚᱸ ᱢᱟᱨᱮᱜ ᱛᱟᱹᱵᱤᱱᱟ ᱩᱭᱦᱟᱹᱨ ᱠᱚ, ᱟᱨᱦᱚᱸ ᱱᱟᱣᱟ ᱛᱮ ᱩᱭᱦᱟᱹᱨ ᱵᱤᱱ ᱪᱟᱸᱜᱟᱭ ᱛᱟᱹᱵᱤᱱᱟ, ᱠᱮᱴᱮᱡ ᱛᱟᱹᱵᱤᱱᱟ, ᱢᱟᱱᱮ ᱡᱮ ᱩᱱᱠᱤᱱ ᱞᱮᱠᱟ᱾ ᱚᱱᱟ ᱜᱮᱛᱚ᱾ ᱦᱳᱭ, ᱟᱫᱚ ᱚᱱᱟ ᱠᱚᱫᱚ, ᱦᱮᱸ, ᱟᱫᱚ ᱡᱟᱭᱦᱳᱠ ᱜᱚᱢᱠᱮ, ᱱᱚᱣᱟ ᱫᱚ ᱢᱤᱫᱴᱟᱝ ᱨᱚᱯᱚᱲ ᱡᱚᱝ ᱠᱟᱱᱟ ᱞᱟᱝ᱾ ᱟᱨ ᱨᱚᱯᱚᱲ ᱡᱚᱝ ᱠᱟᱱᱟ ᱞᱟᱝ, ᱱᱚᱣᱟ ᱫᱚ ᱨᱚᱯᱚᱲ ᱠᱟᱱᱟ ᱞᱟᱝ, ᱡᱟᱦᱟᱱᱟᱜ ᱵᱟᱹᱲᱤᱡ ᱟᱞᱚᱵᱤᱱ ᱵᱷᱟᱹᱵᱤᱭᱟ᱾ ᱵᱟᱝ, ᱵᱟᱝ, ᱟᱹᱞᱤᱧ ᱫᱚ ᱱᱚᱣᱟ ᱠᱚᱫᱚ ᱞᱤᱧ ᱠᱩᱥᱤᱭᱟᱜᱼᱟ ᱫᱚᱢᱮ ᱜᱮ᱾ ᱟᱪᱪᱷᱟ᱾ ᱦᱮᱸ, ᱫᱚᱢᱮ ᱨᱚᱯᱚᱲ ᱪᱮᱫᱟᱜ ᱱᱚᱜᱼᱚ ᱱᱟ ᱠᱚ ᱟᱹᱞᱤᱧᱟᱜ ᱤᱭᱟᱹᱛᱮ ᱟᱸᱫᱷᱟ ᱞᱮᱠᱟ ᱫᱚᱞᱤᱧ ᱢᱮᱱᱮᱫᱼᱟ, ᱢᱮᱛᱟᱵᱤᱱ ᱠᱟᱱᱟᱞᱤᱧ᱾ ᱟᱪᱪᱷᱟ, ᱟᱨ ᱢᱤᱫᱴᱟᱝ ᱟᱸᱫᱷᱟ ᱯᱟᱹᱛᱭᱟᱹᱣ ᱳᱭ ᱞᱮᱠᱟ ᱜᱮᱞᱤᱧ ᱢᱮᱛᱟ ᱵᱤᱱᱟ ᱡᱮ ᱚᱠᱟ ᱞᱮᱠᱟ᱾ ᱟᱪᱪᱷᱟ, ᱟᱵᱚ ᱥᱟᱱᱛᱟᱲ ᱡᱟᱹᱛᱤ, ᱟᱫᱚ ᱥᱟᱱᱛᱟᱲ ᱡᱟᱹᱛᱤ ᱫᱚ ᱟᱵᱚ ᱫᱚ ᱵᱟᱨ ᱞᱮᱠᱟ ᱵᱚ ᱵᱩᱡᱷᱟᱹᱜᱼᱟ, ᱵᱩᱡᱷᱟᱹᱣ ᱪᱮ? ᱡᱟᱹᱛᱤ ᱢᱮᱱᱠᱷᱟᱱ ᱫᱚ ᱚᱱᱟ ᱵᱚᱱ ᱵᱩᱡᱷᱟᱹᱣᱮᱫᱼᱟ? ᱪᱮᱫ ᱞᱮᱠᱟ, ᱵᱟᱝᱜᱟᱞᱤ ᱞᱮᱠᱟ? ᱵᱟᱝ, ᱥᱟᱱᱛᱟᱲ ᱡᱟᱹᱛᱤ, ᱡᱟᱹᱛᱤ ᱠᱷᱟᱱ ᱪᱮᱫ ᱵᱤᱱ ᱵᱩᱡᱷᱟᱹᱜ ᱠᱟᱱᱟ ᱵᱤᱱ? ᱡᱟᱹᱛᱤ? ᱦᱳᱭ᱾ ᱡᱟᱹᱛᱤ ᱟᱹᱞᱤᱧᱟᱜ ᱞᱮᱠᱟ ᱛᱮᱫᱚ ᱡᱟᱹᱛᱤ ᱟᱲᱟᱝ ᱴᱟᱜ ᱫᱚ, ᱢᱟᱱᱮ, ᱚᱱᱟ ᱵᱟᱝᱜᱟᱞᱤ ᱵᱟᱝᱜᱟᱞᱤ ᱵᱤᱱ ᱵᱩᱡᱽ ᱮᱫᱟ ᱥᱮ ᱪᱮᱫ ᱞᱮᱠᱟ? ᱵᱟᱹᱞᱤᱧ ᱵᱩᱡᱽ ᱫᱟᱲᱮᱭᱟᱜ ᱠᱟᱱᱟ᱾ ᱡᱟᱹᱛᱤ ᱫᱚ ᱢᱤᱫᱴᱟᱝ ᱫᱚᱵᱚ ᱢᱮᱱᱟ ᱟᱞᱮ ᱫᱚ ᱥᱟᱱᱛᱟᱲ ᱡᱟᱹᱛᱤ, ᱢᱩᱰᱟᱹ ᱡᱟᱹᱛᱤ, ᱞᱟᱲᱠᱟ ᱡᱟᱹᱛᱤ, ᱵᱟᱝᱜᱟᱞᱤ ᱡᱟᱹᱛᱤ, ᱚᱱᱟ ᱵᱚ ᱢᱮᱱᱮᱜᱼᱟ ᱪᱮ? ᱦᱳᱭ, ᱦᱳᱭ, ᱦᱳᱭ᱾ ᱦᱳᱭ᱾ ᱛᱚᱵᱮ ᱟᱨ ᱢᱤᱫᱴᱟᱝ ᱡᱟᱹᱛᱤ ᱫᱚ ᱵᱩᱡᱷᱟᱹᱜᱼᱟ, ᱢᱤᱫᱴᱟᱝ ᱞᱮᱠᱟᱱ ᱠᱚ ᱡᱟᱦᱟᱸ ᱠᱚ ᱡᱚᱱᱢᱚᱜᱼᱟ, ᱩᱱᱠᱩ ᱫᱚ ᱢᱤᱫ ᱡᱟᱹᱛᱤ᱾ ᱠᱟᱛᱷᱟ ᱵᱩᱡᱷᱟᱹᱣ ᱵᱤᱱ? ᱵᱟᱨᱭᱟ ᱛᱤ, ᱵᱟᱨᱭᱟ ᱡᱟᱸᱜᱟ, ᱵᱟᱨᱭᱟ ᱢᱮᱫ, ᱵᱟᱨᱭᱟ ᱞᱩᱛᱩᱨ ᱠᱚ ᱡᱟᱦᱟᱸ ᱵᱚ ᱡᱚᱱᱢᱚᱜ ᱠᱟᱱᱟ, ᱟᱵᱚ ᱫᱚ ᱢᱟᱹᱱᱢᱤ ᱡᱟᱹᱛᱤ᱾ ᱢᱟᱱᱣᱟ ᱡᱟᱹᱛᱤ᱾ ᱢᱟᱱᱣᱟ᱾ ᱮᱱᱠᱷᱟᱱ ᱯᱚᱥᱩ ᱡᱟᱹᱛᱤ ᱦᱚᱸ ᱢᱮᱱᱟᱜ ᱠᱚᱣᱟ᱾ ᱢᱮᱱᱟᱜ ᱠᱚᱣᱟ᱾ ᱩᱱᱠᱩ ᱯᱩᱱᱭᱟᱹ ᱠᱟᱴᱟ ᱪᱟᱭᱞᱚᱢ ᱟᱱᱟ ᱠᱚ, ᱩᱱᱠᱩ ᱫᱚ ᱯᱚᱥᱩᱭᱮᱱᱟ ᱠᱚ᱾ ᱪᱮᱬᱮ ᱩᱱᱠᱩ ᱵᱟᱨᱭᱟ ᱠᱟᱴᱟ, ᱯᱷᱟᱹᱠᱲᱟᱹᱜ ᱵᱟᱨᱭᱟ, ᱢᱤᱫᱴᱟᱝ ᱴᱷᱚᱱᱴᱟ, ᱚᱱᱮ ᱩᱱᱠᱩ ᱫᱚ ᱢᱤᱫᱴᱟᱝ ᱯᱚᱥᱩ ᱡᱟᱹᱛᱤ᱾ ᱦᱳᱭ, ᱮᱱᱠᱷᱟᱱ ᱡᱟᱹᱛᱤ ᱧᱮᱞ ᱵᱤᱱ, ᱦᱟᱱᱟ ᱛᱮᱦᱚᱸ ᱡᱟᱹᱛᱤ ᱵᱚ ᱢᱮᱱᱟ, ᱠᱤᱱᱛᱩ ᱟᱨᱦᱚᱸ ᱡᱟᱹᱛᱤ ᱫᱚ ᱱᱚᱣᱟ ᱦᱚᱸᱵᱚ ᱢᱮᱱᱟ ᱡᱟᱹᱛᱤ᱾ ᱵᱩᱡᱷᱟᱹᱣ? ᱚᱠᱟᱴᱟᱜ ᱡᱟᱹᱛᱤ ᱵᱚᱱ ᱢᱮᱱᱫᱟ? ᱦᱳᱭ, ᱱᱚᱜᱼᱚᱭ ᱯᱚᱥᱩ, ᱦᱚᱲ ᱢᱤᱫᱴᱟᱝ ᱡᱟᱹᱛᱤ, ᱯᱚᱥᱩ ᱢᱤᱫᱴᱟᱝ ᱡᱟᱹᱛᱤ, ᱯᱚᱠᱷᱤ ᱢᱤᱫᱴᱟᱝ ᱡᱟᱹᱛᱤ, ᱱᱚᱜᱼᱚ ᱱᱟ ᱵᱚ ᱢᱮᱱᱟ ᱪᱮ ᱵᱟᱝ? ᱦᱮᱸ, ᱦᱮᱸ, ᱢᱮᱱ ᱜᱮᱭᱟ ᱵᱚᱱ᱾ ᱦᱳᱭ, ᱟᱨ ᱱᱟᱛᱮ ᱵᱚ ᱢᱮᱱᱟ ᱟᱞᱮ ᱥᱟᱱᱛᱟᱲ ᱡᱟᱹᱛᱤ, ᱢᱩᱰᱟᱹ ᱡᱟᱹᱛᱤ, ᱩᱨᱟᱝ ᱡᱟᱹᱛᱤ, ᱵᱟᱝᱜᱟᱞᱤ ᱡᱟᱹᱛᱤ, ᱚᱱᱟ ᱵᱚ ᱢᱮᱱᱮᱜᱼᱟ᱾ ᱦᱮᱸ, ᱢᱮᱱ ᱜᱮᱭᱟ ᱵᱚᱱ᱾ ᱢᱮᱱ ᱜᱮᱭᱟ ᱵᱚᱱ᱾ ᱵᱩᱡᱷᱟᱹᱣ? ᱟᱫᱚ ᱟᱹᱞᱤᱧ ᱞᱤᱧ ᱢᱮᱱᱟ, ᱢᱟᱹᱱᱢᱤ ᱡᱟᱹᱛᱤ ᱥᱮᱫ ᱫᱚ ᱵᱟᱹᱞᱤᱧ ᱢᱮᱱᱟ, ᱥᱟᱱᱛᱟᱲ ᱡᱟᱹᱛᱤ ᱠᱟᱛᱷᱟ ᱞᱤᱧ ᱢᱮᱱᱮᱜᱼᱟ᱾ ᱟᱨ ᱵᱟᱝᱜᱟᱞᱤ ᱡᱟᱹᱛᱤ ᱫᱷᱚᱨᱚᱢ᱾ ᱪᱮ ᱵᱟᱝᱜᱟᱞᱤ ᱥᱚᱢᱟᱡᱽ ᱵᱟᱝᱜᱟᱞᱤ ᱫᱷᱚᱨᱚᱢ, ᱥᱟᱱᱛᱟᱲ ᱥᱚᱢᱟᱡᱽ ᱥᱟᱱᱛᱟᱲ ᱫᱷᱚᱨᱚᱢ᱾ ᱡᱩᱫᱤ ᱥᱟᱱᱛᱟᱲ ᱥᱚᱢᱟᱡᱽ ᱨᱤᱱᱤᱡ ᱠᱚᱲᱟ ᱟᱨ ᱦᱤᱱᱫᱩ ᱡᱟᱹᱛᱤ ᱪᱮ ᱵᱟᱝᱜᱟᱞᱤ ᱡᱟᱹᱛᱤ ᱪᱮ ᱢᱩᱥᱞᱟᱹ ᱡᱟᱹᱛᱤ ᱫᱷᱚᱨᱚ ᱠᱩᱲᱤ ᱟᱹᱜᱩᱭᱮᱭᱟᱭ ᱟᱵᱚ ᱴᱷᱮᱱ, ᱮᱱᱠᱷᱟᱱ ᱫᱚ ᱚᱱᱟ ᱫᱚ ᱵᱚᱸᱜᱟ ᱵᱩᱨᱩ ᱠᱚ ᱵᱟᱹᱲᱤᱡᱚᱜ ᱠᱟᱱᱟ, ᱪᱮ ᱡᱤᱣᱤ ᱵᱟᱹᱲᱤᱡᱚᱜ ᱠᱟᱱᱟ, ᱪᱮ ᱥᱚᱢᱟᱡᱽ ᱵᱟᱹᱲᱤᱡᱚᱜ ᱠᱟᱱᱟ, ᱪᱮᱫ ᱟᱵᱚᱣᱟᱜ ᱰᱷᱮᱨ ᱚᱸᱰᱮ ᱪᱮᱫ ᱠᱷᱟᱨᱟᱯᱚᱜ ᱠᱟᱱᱟ ᱢᱟᱥᱮ? ᱟᱫᱚ ᱟᱵᱚᱣᱟᱜ ᱵᱮᱵᱚᱦᱟᱨ, ᱟᱵᱚᱣᱟᱜ ᱡᱟᱦᱟᱸ ᱥᱚᱢᱟᱡᱽ ᱨᱮᱱᱟᱜ ᱥᱤᱥᱴᱮᱢ ᱠᱟᱹᱴᱤᱡ ᱠᱷᱟᱨᱟᱯᱚᱜ ᱛᱟᱵᱚᱱᱟ, ᱡᱟᱦᱟᱸ ᱟᱹᱨᱤ ᱠᱚ ᱢᱮᱱᱟᱜ ᱟᱱ ᱛᱟᱵᱚᱱᱟ᱾ ᱦᱳᱭ, ᱚᱱᱟ ᱠᱷᱟᱨᱟᱯᱚᱜ ᱠᱟᱱᱟ᱾ ᱦᱳᱭ, ᱚᱱᱟ ᱠᱷᱟᱨᱟᱯᱚᱜ ᱠᱟᱱ ᱛᱟᱵᱚᱱᱟ᱾ ᱦᱳᱭ᱾ ᱟᱪᱪᱷᱟ, ᱚᱱᱟ ᱟᱹᱨᱤ ᱡᱩᱫᱤ ᱡᱟᱦᱟᱸᱭ ᱵᱟᱭ ᱵᱟᱛᱟᱣᱟ, ᱩᱱᱤ ᱫᱚᱵᱚ ᱵᱟᱦᱨᱮ ᱠᱟᱱᱟ ᱵᱚ, ᱢᱤᱫ ᱪᱟᱱᱟᱪ ᱵᱚ ᱵᱷᱮᱜᱟᱨᱮ ᱠᱟᱱᱟ, ᱚᱱᱠᱟ ᱵᱚ ᱫᱚᱦᱚᱭᱮᱫ ᱠᱚᱣᱟ᱾ ᱟᱪᱪᱷᱟ, ᱟᱨ ᱟᱵᱚᱭᱤᱡ ᱠᱩᱲᱤ ᱡᱩᱫᱤ ᱡᱟᱶᱟᱭᱚᱜᱼᱟ ᱵᱟᱦᱨᱮ ᱡᱟᱹᱛᱤ ᱨᱮ, ᱩᱱᱤ ᱦᱚᱸ ᱚᱱᱟ ᱧᱩᱛᱩᱢ ᱛᱮ ᱚᱲᱟᱜ ᱦᱚᱲ ᱟᱨᱦᱚᱸ ᱵᱚ ᱵᱟᱦᱨᱮᱭᱮᱫ ᱠᱚᱣᱟ᱾ ᱡᱚᱢ ᱡᱟᱹᱛᱤᱭᱮᱫ ᱠᱚᱣᱟ ᱵᱚ, ᱪᱤᱠᱟᱹᱭᱮᱫ ᱠᱚᱣᱟ ᱵᱚ, ᱛᱚᱵᱮ ᱛᱚ ᱟᱵᱚ ᱛᱟᱞᱟ ᱨᱮᱵᱚ ᱫᱚᱦᱚᱭᱮᱫ ᱠᱚᱣᱟ᱾ ᱦᱮᱸ, ᱦᱮᱸ, ᱚᱱᱟ ᱠᱚ ᱢᱮᱱᱟᱜ ᱛᱟᱵᱚᱱᱟ ᱟᱵᱚᱣᱟᱜ ᱦᱚᱸ᱾ ᱢᱮᱱᱟᱜᱼᱟ᱾ ᱟᱪᱪᱷᱟ, ᱟᱫᱚ ᱚᱱᱟ ᱫᱚ ᱪᱮᱫ ᱵᱚ ᱢᱮᱱᱟ? ᱟᱵᱚ ᱥᱚᱢᱟᱡᱽ ᱨᱮ ᱟᱹᱨᱤ ᱪᱮ ᱥᱚᱢᱟᱡᱽ ᱵᱟᱹᱲᱤᱡ ᱠᱮᱜᱼᱟ, ᱚᱱᱟ ᱵᱚ ᱫᱳᱥᱮᱜᱼᱟ᱾ ᱦᱮᱸ, ᱚᱱᱟ ᱫᱚ ᱡᱟᱦᱟᱸ ᱠᱚ ᱞᱟᱹᱭᱟ, ᱥᱤᱢ ᱟᱲᱮ ᱞᱮᱵᱮᱫ ᱞᱚᱴᱚᱢ ᱠᱮᱫᱟ ᱟᱨᱠᱤ᱾ ᱞᱚᱴᱚᱢ ᱠᱮᱜᱼᱟ᱾ ᱦᱳᱭ᱾ ᱢᱟᱱᱮ ᱡᱤᱣᱤ ᱦᱚᱸ ᱵᱟᱭ ᱵᱟᱹᱲᱤᱡ ᱟᱠᱟᱱᱟ, ᱪᱮ ᱦᱚᱲᱢᱚ ᱦᱚᱸ ᱵᱟᱭ ᱠᱷᱮᱪᱚ ᱟᱠᱟᱱᱟ, ᱦᱮᱸ ᱪᱮ? ᱦᱳᱭ, ᱟᱵᱚ ᱫᱚ ᱡᱟᱦᱟᱸ ᱫᱚ ᱥᱟᱶᱛᱟ ᱟᱹᱨᱤ ᱟᱵᱚ ᱞᱚᱴᱚᱢ ᱠᱮᱫᱟᱭ᱾ ᱞᱚᱴᱚᱢ ᱠᱮᱫᱟᱭ᱾ ᱟᱪᱪᱷᱟ, ᱡᱩᱫᱤ ᱟᱵᱚ ᱥᱟᱱᱛᱟᱲ ᱩᱱᱤ ᱠᱚᱲᱟ ᱜᱮ ᱵᱟᱠᱷᱟᱡ ᱡᱟᱦᱟᱸᱭ ᱜᱮ ᱟᱵᱚᱭᱤᱡ ᱥᱚᱢᱟᱡᱽ ᱨᱤᱱᱤᱡ ᱦᱚᱲ ᱢᱤᱫᱴᱟᱝ ᱚᱱᱠᱟᱭ ᱵᱮᱢᱟᱨ ᱮᱱᱟ, ᱚᱱᱠᱟᱭ ᱟᱡᱟᱨ ᱮᱱᱟ, ᱩᱱᱤ ᱦᱚᱥᱯᱤᱴᱟᱞ ᱪᱟᱞᱟᱜ ᱯᱟᱲᱟᱣ ᱟᱫᱮᱭᱟ᱾ ᱦᱮᱸ? ᱪᱟᱞᱟᱜ ᱜᱮ᱾ ᱩᱱᱤᱭᱟᱜ ᱵᱞᱟᱰ ᱫᱚᱨᱠᱟᱨ, ᱪᱮ ᱠᱤᱰᱱᱤ, ᱪᱮ ᱢᱮᱫ, ᱪᱮ ᱞᱤᱵᱷᱟᱨ, ᱪᱮᱫ ᱪᱚ ᱫᱚᱨᱠᱟᱨᱚᱜ ᱠᱟᱱᱟ᱾ ᱫᱚᱨᱠᱟᱨᱚᱜ ᱜᱮᱭᱟ᱾ ᱫᱚᱨᱠᱟᱨᱚᱜ ᱠᱟᱱᱟ᱾ ᱮᱱᱠᱷᱟᱱ ᱚᱱᱟ ᱦᱚᱥᱯᱤᱴᱟᱞ ᱨᱮᱫᱚ ᱪᱮᱫ ᱚᱱᱠᱟ ᱡᱟᱹᱛᱤ ᱫᱷᱚᱨᱚᱢ ᱨᱮᱭᱟᱜ ᱚᱱᱠᱟ ᱦᱚᱥᱯᱤᱴᱟᱞ ᱛᱟᱦᱮᱱᱟ, ᱪᱮ ᱚᱸᱰᱮ ᱢᱟ ᱡᱚᱛᱚ ᱦᱚᱲᱟᱜ ᱦᱚᱥᱯᱤᱴᱟᱞ ᱠᱟᱱᱟ ᱚᱱᱟ ᱢᱟ? ᱵᱟᱝ, ᱡᱚᱛᱚ ᱦᱚᱲᱟᱜ ᱜᱮᱛᱚ ᱚᱱᱟ ᱫᱚ᱾ ᱡᱚᱛᱚ ᱦᱚᱲᱟᱜ ᱠᱟᱱᱟ᱾ ᱮᱱᱠᱷᱟᱱ ᱟᱹᱵᱤᱱ ᱡᱩᱫᱤ ᱵᱞᱟᱰ ᱵᱤᱱ ᱫᱚᱨᱠᱟᱨᱚᱜᱼᱟ, ᱮᱱᱠᱷᱟᱱ ᱚᱸᱰᱮ ᱵᱤᱱ ᱠᱩᱞᱤ ᱠᱚᱣᱟ, ᱚᱠᱟ ᱢᱟᱭᱟᱝ ᱯᱮ ᱤᱢᱟᱹᱧᱟ, ᱚᱠᱟ ᱡᱟᱹᱛᱤ ᱨᱮᱭᱟᱜ, ᱚᱠᱟ ᱫᱷᱚᱨᱚᱢ ᱨᱮᱭᱟᱜ, ᱚᱱᱠᱟ ᱜᱟᱞᱢᱟᱨᱟᱣ ᱠᱟᱛᱮ ᱵᱤᱱ ᱦᱟᱛᱟᱣᱟ ᱪᱮ ᱮᱭᱥᱮ ᱵᱤᱱ ᱦᱟᱛᱟᱣᱟ? ᱵᱟᱝ, ᱚᱱᱟ ᱫᱚ ᱵᱟᱧᱪᱟᱣ ᱞᱟᱹᱜᱤᱫ ᱫᱚ ᱡᱷᱚᱛᱚ ᱜᱮ, ᱚᱱᱟ ᱠᱚᱫᱚ ᱵᱟᱵᱤᱱ ᱧᱮᱞᱟ᱾ ᱡᱤᱣᱤ ᱡᱟᱹᱛᱤ ᱵᱟᱧᱪᱟᱣ ᱞᱟᱹᱜᱤᱫ ᱫᱚ ᱟᱹᱵᱤᱱ ᱫᱚ ᱵᱟᱵᱤᱱ ᱵᱤᱪᱟᱹᱨᱟ ᱚᱱᱟ ᱠᱚᱫᱚ᱾ ᱵᱟᱵᱤᱱ ᱵᱤᱪᱟᱹᱨᱟ? ᱡᱟᱦᱟᱸᱭᱟᱜ ᱜᱮ᱾ ᱟᱪᱪᱷᱟ, ᱚᱱᱟ ᱦᱤᱥᱟᱹᱵ ᱛᱮ ᱡᱩᱫᱤ ᱡᱤᱣᱤ ᱵᱟᱧᱪᱟᱜ ᱠᱟᱱᱟ ᱛᱟᱵᱚᱱ, ᱟᱨ ᱩᱱᱤ ᱥᱚᱢᱟᱡᱽ ᱦᱚᱲ ᱜᱮ ᱡᱩᱫᱤ ᱟᱹᱵᱤᱱ ᱤᱥᱤᱱ ᱵᱟᱥᱟᱝ ᱠᱟᱛᱮ ᱮᱢᱟ ᱵᱤᱱ ᱠᱟᱱᱟᱭ, ᱚᱸᱰᱮ ᱫᱚ ᱱᱟᱜ ᱥᱚᱢᱟᱡᱽ ᱵᱟᱹᱲᱤᱡᱚᱜ ᱠᱟᱱᱟ ᱟᱵᱚᱣᱟᱜ᱾ ᱵᱟᱹᱲᱤᱡᱚᱜ ᱠᱟᱱ ᱜᱮᱭᱟ᱾ ᱵᱟᱹᱲᱤᱡᱚᱜ ᱠᱟᱱᱟ᱾ ᱚᱱᱟᱜᱤᱧ ᱢᱮᱱᱟ, ᱟᱵᱚᱣᱟᱜ ᱛᱮᱦᱚᱸ ᱥᱮ ᱦᱤᱱᱫᱩ ᱠᱚᱣᱟᱜ ᱞᱮᱠᱟ ᱦᱚᱸ ᱱᱚᱜᱼᱚᱭ ᱡᱮ ᱯᱩᱱ ᱵᱷᱟᱜᱽ ᱨᱮ ᱵᱚᱨᱱᱚ ᱠᱚ ᱦᱟᱹᱴᱤᱧ ᱠᱮᱜᱼᱟ, ᱫᱷᱚᱨᱢᱚ ᱠᱚ ᱦᱟᱹᱴᱤᱧ ᱠᱮᱜᱼᱟ, ᱮᱱᱠᱷᱟᱱ ᱱᱚᱣᱟ ᱛᱤᱱᱟᱹᱜ ᱡᱚᱛᱷᱟᱛᱟ ᱪᱮ ᱵᱟᱭ ᱡᱚᱛᱷᱟᱛᱟ ᱢᱟᱥᱮ? ᱦᱳᱭ ᱜᱚᱢᱠᱮ, ᱟᱹᱵᱤᱱ ᱡᱟᱦᱟᱸ ᱠᱟᱛᱷᱟ ᱵᱤᱱ ᱥᱟᱵ ᱨᱟᱠᱟᱵ ᱠᱮᱜᱼᱟ, ᱮᱱᱠᱷᱟᱱ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ ᱡᱮ ᱦᱚᱥᱯᱤᱴᱟᱞ ᱨᱮ ᱡᱟᱦᱟᱸ ᱢᱟᱭᱟᱝ ᱫᱚ ᱵᱟᱹᱵᱤᱱ, ᱡᱟᱹᱛᱤ ᱫᱚ ᱵᱟᱹᱵᱤᱱ ᱛᱩᱞᱟᱹ ᱡᱚᱠᱷᱟᱭᱮᱭᱟ, ᱮᱱᱠᱷᱟᱱ ᱡᱤᱣᱤ ᱵᱟᱧᱪᱟᱣ ᱞᱟᱹᱜᱤᱫ ᱛᱮᱫᱚ ᱚᱱᱟ ᱫᱚ ᱛᱩᱞᱟᱹ ᱡᱚᱠᱷᱟ ᱦᱚᱸ ᱞᱟᱹᱠᱛᱤ ᱦᱚᱸ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱦᱳᱭ, ᱦᱳᱭ᱾ ᱟᱫᱚ ᱡᱮᱞᱮᱠᱟ, ᱟᱫᱚ ᱜᱚᱢᱠᱮ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱮᱴᱟᱜ ᱡᱟᱹᱛᱤ ᱨᱤᱱᱤᱡ ᱠᱩᱲᱤ ᱜᱤᱫᱽᱨᱟᱹ ᱡᱚᱠᱷᱚᱱᱮ ᱦᱮᱡ ᱮᱱᱟ, ᱚᱸᱰᱮ ᱫᱚ ᱥᱚᱢᱚᱥᱥᱟ ᱦᱩᱭᱩᱜ ᱠᱟᱱᱟ ᱪᱮᱫᱟᱜ? ᱦᱳᱭ, ᱚᱱᱟ ᱜᱮᱞᱤᱧ ᱢᱮᱱᱮᱫ᱾ ᱟᱨ ᱩᱱᱤᱭᱟᱜ ᱢᱟᱭᱟᱝ ᱛᱮ, ᱩᱱᱤᱭᱟᱜ ᱠᱚᱞᱡᱟ ᱛᱮᱠᱷᱟᱱ ᱟᱹᱵᱤᱱ ᱵᱤᱱ ᱵᱮᱥᱚᱜ ᱠᱟᱱᱟ᱾ ᱦᱳᱭ, ᱦᱳᱭ᱾ ᱦᱮᱸ? ᱮᱱᱠᱷᱟᱱ, ᱦᱮᱸ, ᱟᱫᱚ ᱱᱚᱰᱮ ᱥᱚᱢᱚᱥᱥᱟ ᱫᱚ ᱪᱮᱫ ᱠᱷᱟᱹᱛᱤᱨ ᱦᱤᱡᱩᱜ ᱠᱟᱱᱟ? ᱧᱮᱞ ᱵᱤᱱ ᱜᱚᱢᱠᱮ, ᱟᱹᱵᱤᱱ ᱡᱟᱦᱟᱸ ᱵᱤᱱ ᱞᱟᱹᱭ ᱞᱟᱹᱜᱤᱫᱚᱜ ᱠᱟᱱᱟ ᱡᱮ ᱟᱵᱚ ᱢᱟᱱᱚᱵ ᱡᱟᱹᱛᱤ ᱠᱟᱱᱟ ᱵᱚᱱ, ᱮᱴᱟᱜ ᱦᱚᱲᱟᱜ, ᱮᱴᱟᱜ ᱡᱟᱹᱛᱤ, ᱟᱵᱚ ᱥᱟᱱᱛᱟᱲ ᱡᱟᱹᱛᱤ ᱠᱤᱝᱵᱟ ᱢᱟᱱᱚᱵ ᱡᱟᱹᱛᱤ ᱠᱟᱱᱟ ᱵᱚᱱ, ᱟᱵᱚ ᱮᱴᱟᱜ ᱡᱟᱹᱛᱤᱭᱟᱜ ᱛᱮ ᱵᱟᱵᱚᱱ ᱤᱭᱟᱹᱜᱼᱟ, ᱢᱟᱱᱮ ᱵᱟᱵᱚᱱ ᱦᱮᱞᱯᱚᱜᱼᱟ, ᱵᱟᱵᱚᱱ ᱥᱚᱦᱚᱡᱳᱜᱤᱛᱟᱜᱼᱟ, ᱱᱚᱣᱟ ᱠᱤ ᱦᱩᱭ ᱫᱟᱲᱮᱭᱟᱜᱼᱟ? ᱯᱨᱚᱛᱷᱚᱢ ᱠᱟᱛᱷᱟ᱾ ᱠᱟᱨᱚᱱ ᱟᱵᱚ ᱫᱚ ᱢᱟᱹᱱᱢᱤ ᱠᱟᱱᱟ ᱵᱚᱱ᱾ ᱟᱹᱞᱤᱧ ᱞᱤᱧ ᱞᱟᱹᱭᱟ, ᱚᱱᱟ ᱫᱚ ᱵᱟᱝ ᱦᱩᱭ ᱫᱟᱲᱮᱭᱟᱜᱼᱟ᱾ ᱡᱮᱞᱮᱠᱟ ᱟᱹᱵᱤᱱ ᱱᱚᱣᱟ ᱫᱷᱟᱹᱨᱛᱤ ᱨᱮ ᱢᱮᱱᱟᱜ ᱵᱤᱱᱟ, ᱢᱟᱹᱱᱢᱤ ᱠᱟᱱᱟ ᱵᱤᱱ, ᱡᱮᱞᱮᱠᱟ ᱟᱹᱵᱤᱱ ᱢᱤᱫᱴᱟᱝ ᱫᱟᱨᱮ ᱯᱟᱞᱟ ᱵᱟᱹᱵᱤᱱ ᱡᱚᱢ ᱞᱮᱠᱷᱟᱱ ᱟᱹᱵᱤᱱᱟᱜ ᱡᱤᱣᱤ ᱡᱟᱹᱛᱤ ᱵᱟᱝ ᱵᱟᱧᱪᱟᱜᱼᱟ, ᱦᱳᱲᱳ ᱪᱟᱣᱞᱮ ᱵᱟᱹᱵᱤᱱ ᱡᱚᱢ ᱞᱮᱠᱷᱟᱱ ᱡᱤᱣᱤ ᱡᱟᱹᱛᱤ ᱵᱟᱝ ᱵᱟᱧᱪᱟᱜᱼᱟ, ᱚᱱᱟ ᱦᱚᱸᱛᱚ ᱢᱤᱫᱴᱟᱝ ᱡᱟᱹᱛᱤ ᱠᱟᱱ ᱜᱮᱭᱟ᱾ ᱢᱤᱫᱴᱟᱝ ᱥᱤᱢ ᱢᱮᱨᱚᱢ ᱵᱟᱹᱵᱤᱱ ᱡᱚᱢ ᱞᱮᱠᱷᱟᱱ ᱟᱹᱵᱤᱱ ᱡᱤᱣᱤ ᱡᱟᱹᱛᱤ ᱵᱟᱝ ᱵᱟᱧᱪᱟᱜᱼᱟ᱾ ᱢᱤᱫᱴᱟᱝ ᱡᱟᱦᱟᱱᱟᱜ ᱜᱮ ᱫᱷᱟᱹᱨᱛᱤ ᱨᱮ ᱮᱴᱟᱜ ᱡᱟᱹᱛᱤ ᱵᱮᱜᱚᱨ ᱟᱹᱵᱤᱱᱟᱜ ᱡᱤᱣᱤ ᱵᱟᱝ ᱵᱟᱧᱪᱟᱜᱼᱟ᱾ ᱦᱳᱭ, ᱮᱱᱠᱷᱟᱱ ᱟᱹᱵᱤᱱ ᱠᱤ ᱫᱟᱨᱮ ᱞᱮᱠᱟ ᱡᱤᱭᱚᱱ ᱵᱤᱱ ᱠᱷᱟᱸᱰᱟᱣ ᱫᱟᱲᱮᱭᱟᱜᱼᱟ ᱥᱮ ᱫᱟᱨᱮ ᱥᱟᱞᱟᱜ ᱡᱤᱭᱚᱱ ᱵᱤᱱ ᱜᱟᱛᱮ ᱫᱟᱲᱮᱭᱟᱜ ᱛᱟᱹᱵᱤᱱᱟ? ᱵᱟᱝᱟ᱾ ᱥᱩᱫᱷᱩ ᱵᱟᱧᱪᱟᱣ ᱞᱟᱹᱜᱤᱫ ᱛᱮᱫᱚ ᱵᱤᱱ ᱚᱱᱟ ᱫᱟᱲᱮ ᱵᱤᱱ ᱦᱟᱛᱟᱣᱟ᱾ ᱦᱳᱭ, ᱦᱳᱭ, ᱚᱱᱟᱜᱮ ᱩᱭᱦᱟᱹᱨᱮᱜᱼᱟ ᱜᱟᱹᱦᱤᱨ ᱫᱷᱟᱨᱟ᱾ ᱟᱪᱪᱷᱟ, ᱱᱚᱜᱼᱚ ᱱᱟ ᱠᱚ ᱥᱟᱞᱟᱜ ᱚᱠᱟ ᱞᱮᱠᱟᱧ ᱢᱮᱱᱮᱫᱼᱟ᱾ ᱦᱳᱭ, ᱦᱳᱭ, ᱟᱫᱚ ᱜᱚᱢᱠᱮ, ᱧᱮᱞ ᱵᱤᱱ, ᱟᱹᱵᱤᱱ ᱡᱩᱫᱤ ᱱᱚᱣᱟ ᱡᱩᱫᱤ ᱵᱤᱱ ᱯᱟᱥ ᱵᱤᱱ, ᱡᱩᱫᱤ ᱟᱹᱵᱤᱱ ᱥᱤᱢᱟᱹ ᱟᱲᱮ ᱵᱟᱹᱵᱤᱱ ᱛᱚᱞ ᱛᱟᱹᱵᱤᱱᱟ, ᱟᱹᱵᱤᱱᱟᱜ ᱥᱚᱢᱟᱡᱽ ᱥᱟᱶᱛᱟ ᱟᱹᱨᱤ ᱵᱟᱹᱵᱤᱱ ᱛᱚᱞᱟ, ᱛᱟᱦᱚᱞᱮ ᱠᱤ ᱟᱹᱵᱤᱱ ᱱᱚᱜᱼᱚᱭ ᱦᱤᱱᱫᱩ ᱥᱟᱞᱟᱜ ᱟᱵᱚ ᱥᱟᱱᱛᱟᱲ ᱵᱟᱯᱞᱟ ᱠᱚ, ᱱᱚᱣᱟ ᱠᱚ ᱡᱩᱫᱤ ᱵᱤᱱ ᱪᱷᱟᱹᱲᱟ, ᱛᱟᱦᱚᱞᱮ ᱟᱵᱚ ᱠᱤ ᱟᱵᱚ ᱱᱟᱯᱟᱭ ᱨᱮᱵᱚᱱ ᱛᱟᱦᱮᱸ ᱫᱟᱲᱮᱭᱟᱜᱼᱟ? ᱥᱚᱢᱟᱡᱽ ᱠᱷᱟᱨᱟᱯᱚᱜᱼᱟ᱾ ᱦᱳᱭ, ᱛᱟᱦᱚᱞᱮ ᱟᱵᱚ ᱥᱚᱢᱟᱡᱽ ᱠᱷᱟᱨᱟᱯᱚᱜᱼᱟ, ᱡᱤᱣᱤ ᱫᱚ ᱵᱟᱭ ᱠᱷᱟᱨᱟᱯᱚᱜᱼᱟ ᱛᱟᱵᱤᱱ᱾ ᱡᱤᱣᱤ ᱫᱚ ᱵᱟᱭ ᱠᱷᱟᱨᱟᱯᱚᱜᱼᱟ᱾ ᱟᱵᱚ ᱡᱮ ᱥᱚᱢᱟᱡᱽ, ᱥᱟᱢᱟᱡᱤᱠ ᱵᱮᱵᱚᱥᱛᱷᱟ ᱠᱟᱱ ᱛᱟᱵᱚᱱᱟ, ᱨᱟᱭᱨᱤᱛ ᱟᱹᱨᱤᱪᱟᱹᱞᱤ ᱠᱚ ᱢᱮᱱᱟᱜ ᱛᱟᱵᱚᱱᱟ᱾ ᱦᱤᱱᱫᱩ ᱠᱚᱜᱮ ᱟᱹᱵᱤᱱ ᱟᱵᱚᱣᱟᱜ ᱠᱟᱛᱷᱟ ᱛᱮᱠᱚ ᱟᱠᱚᱣᱟᱜ ᱚᱲᱟᱜ ᱫᱩᱣᱟᱹᱨ ᱨᱮᱠᱚ ᱱᱮᱢᱟᱪᱟᱨᱚᱜᱼᱟ? ᱵᱟᱝ, ᱵᱟᱝ᱾ ᱚᱱᱟ ᱫᱚ ᱟᱹᱵᱤᱱ ᱵᱤᱱ ᱵᱩᱡᱷᱟᱹᱣ ᱠᱮᱜᱼᱟ, ᱟᱵᱚᱣᱟᱜ ᱥᱩᱢᱩᱝ ᱨᱮ ᱟᱠᱚ ᱦᱚᱸ ᱚᱱᱠᱟ ᱢᱮᱱᱟᱜᱼᱟ᱾ ᱦᱳᱭ, ᱦᱳᱭ, ᱚᱱᱟ ᱠᱟᱛᱷᱟ ᱜᱮᱞᱤᱧ ᱞᱟᱹᱭ ᱮᱫᱟ᱾ ᱟᱠᱚᱣᱟᱜ ᱦᱚᱸ ᱢᱮᱱᱟᱜ ᱜᱮᱭᱟ, ᱟᱠᱚ ᱦᱚᱸ ᱟᱵᱚᱣᱟᱜ ᱢᱟᱭᱟᱝ ᱛᱮ, ᱟᱵᱚᱣᱟᱜ ᱡᱟᱦᱟᱱᱟᱜ ᱚᱨᱜᱟᱱ ᱛᱮᱜᱮ ᱟᱠᱚ ᱦᱚᱸᱠᱚ ᱵᱟᱧᱪᱟᱜᱼᱟ, ᱚᱱᱟ ᱫᱚᱠᱚ ᱨᱮᱵᱮᱱ ᱜᱮᱭᱟ ᱟᱠᱚ ᱦᱚᱸ᱾ ᱦᱳᱭ, ᱟᱫᱚ ᱚᱱᱟ ᱠᱟᱛᱷᱟ ᱜᱮᱞᱤᱧ ᱟᱠᱚ ᱦᱚᱸᱠᱚ ᱨᱮᱵᱮᱱ ᱜᱮᱭᱟ ᱚᱱᱟ ᱫᱚ᱾ ᱡᱤᱣᱤ ᱡᱟᱹᱛᱤ ᱵᱟᱧᱪᱟᱣ ᱞᱟᱹᱜᱤᱫ ᱛᱮᱫᱚ ᱫᱷᱟᱹᱨᱛᱤ ᱨᱮᱱᱟᱜ ᱡᱟᱦᱟᱸ ᱫᱟᱲᱮ ᱫᱚᱨᱠᱟᱨᱟ, ᱚᱱᱟ ᱫᱟᱲᱮ ᱜᱮ ᱟᱹᱵᱤᱱ ᱫᱚ ᱦᱟᱛᱟᱣ ᱞᱟᱜᱟᱣ ᱟᱵᱤᱱᱟ᱾ ᱚᱱᱟ ᱨᱟᱱ ᱜᱮ ᱡᱚᱢ ᱦᱩᱭᱩᱜ ᱛᱟᱹᱵᱤᱱᱟ᱾ ᱦᱮᱸ ᱛᱚᱵᱮ᱾ ᱦᱳᱭ, ᱟᱫᱚ ᱡᱤᱣᱤ ᱡᱩᱫᱤ ᱵᱟᱧᱪᱟᱣ ᱞᱟᱹᱜᱤᱫ ᱛᱮᱫᱚ, ᱮᱱᱠᱷᱟᱱ ᱵᱟᱧᱪᱟᱣ ᱠᱟᱛᱮᱫ ᱡᱟᱦᱟᱸ ᱠᱟᱛᱷᱟ ᱟᱹᱵᱤᱱ ᱥᱟᱢᱟᱡᱤᱠ ᱥᱤᱥᱴᱮᱢ ᱟᱹᱨᱤ ᱞᱮᱠᱟᱛᱮ ᱡᱟᱦᱟᱸ ᱵᱟᱧᱪᱟᱣ ᱟᱨ ᱢᱤᱫᱴᱟᱝ ᱥᱟᱶᱛᱟ ᱟᱹᱨᱤ ᱞᱮᱠᱟᱛᱮ ᱟᱹᱵᱤᱱ ᱡᱩᱫᱤ ᱛᱟᱦᱮᱸ ᱥᱟᱱᱟᱭᱮᱫ ᱵᱤᱱᱟ ᱥᱟᱶᱛᱟ ᱨᱮᱵᱤᱱ ᱢᱟᱱᱟᱣᱟ, ᱟᱨ ᱵᱟᱝ ᱛᱟᱦᱮᱸ ᱥᱟᱱᱟᱭᱮᱫ ᱵᱤᱱᱟ ᱥᱟᱶᱛᱟ ᱟᱹᱨᱤ ᱠᱷᱚᱱᱟᱜ ᱵᱤᱱ ᱫᱟᱹᱲ ᱫᱟᱲᱮᱭᱟᱜᱼᱟ᱾ ᱚᱠᱚᱭ ᱠᱤ ᱜᱚᱡ ᱵᱤᱱᱟᱭ? ᱟᱹᱵᱤᱱ ᱥᱟᱶᱛᱟ ᱨᱮᱵᱤᱱ ᱞᱮᱵᱮᱫ ᱞᱚᱴᱚᱢᱟ, ᱟᱹᱵᱤᱱ ᱪᱮᱛᱟᱱ ᱨᱮᱠᱚ ᱚᱠᱚᱭ ᱠᱚ ᱚᱛᱛᱟᱪᱟᱨᱟ ᱠᱤ ᱵᱟᱠᱚ ᱚᱛᱛᱟᱪᱟᱨᱟ? ᱵᱟᱝᱟ᱾ ᱦᱳᱭ, ᱚᱱᱟ ᱢᱟᱱᱟ ᱢᱟᱱᱟ ᱵᱟᱹᱱᱩᱜᱼᱟ, ᱠᱤᱱᱛᱩ ᱥᱟᱶᱛᱟ ᱟᱹᱨᱤ ᱫᱚ ᱫᱚᱦᱚᱭ ᱦᱩᱭᱩᱜᱼᱟ ᱢᱤᱫᱴᱟᱝ᱾ ᱟᱵᱚ ᱥᱟᱶᱛᱟ ᱨᱮ ᱡᱟᱦᱟᱸᱭ ᱜᱮ ᱟᱵᱚ ᱫᱤᱠᱩ ᱵᱟᱹᱦᱩᱭ ᱟᱹᱜᱩ ᱠᱮᱫᱮᱭᱟ, ᱩᱱᱤ ᱠᱤᱵᱚᱱ ᱜᱚᱡ ᱫᱟᱲᱮᱭᱟᱭᱟ ᱥᱟᱶᱛᱟ ᱟᱹᱨᱤ ᱞᱮᱠᱟᱛᱮ? ᱵᱟᱝ, ᱵᱟᱭ ᱜᱟᱱᱚᱜᱼᱟ᱾ ᱦᱳᱭ, ᱛᱟᱦᱚᱞᱮ ᱟᱡ ᱵᱟᱧᱪᱟᱣ ᱨᱮᱱᱟᱜ ᱜᱚᱡ ᱵᱟᱭ ᱜᱟᱱᱚᱜᱼᱟ᱾ ᱛᱟᱦᱚᱞᱮ ᱟᱭᱟᱜ ᱥᱟᱫᱷᱤᱱ ᱵᱷᱟᱵᱛᱮ ᱟᱡ ᱦᱚᱸ ᱥᱟᱶᱛᱟ ᱟᱹᱨᱤ ᱡᱚᱠᱷᱚᱱᱮ ᱞᱮᱵᱮᱫ ᱞᱚᱴᱚᱢ ᱟᱠᱟᱫᱟ, ᱥᱟᱶᱛᱟ ᱵᱟᱦᱨᱮ ᱨᱮ ᱛᱟᱦᱮᱱᱟᱭ᱾ ᱱᱚᱣᱟ ᱜᱮᱛᱚ᱾ ᱦᱳᱭ ᱜᱚᱝᱠᱮ, ᱟᱫᱚ ᱚᱱᱠᱟᱱᱟᱜ ᱜᱮ ᱠᱟᱛᱷᱟ ᱠᱟᱱᱟ ᱟᱵᱚᱣᱟᱜ ᱫᱚ᱾ ᱟᱥᱟ ᱠᱚᱨᱟ ᱡᱟᱭ ᱟᱵᱚᱨᱮᱱ ᱡᱟᱦᱟᱸ ᱟᱹᱨᱤ ᱠᱚ ᱢᱮᱱᱟᱜᱼᱟ᱾ ᱟᱪᱪᱷᱟ ᱜᱚᱝᱠᱮ, ᱟᱹᱵᱤᱱ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ, ᱡᱮᱦᱮᱛᱩ ᱩᱱᱟᱹᱜ ᱞᱤᱧ ᱟᱹᱵᱤᱱ ᱥᱟᱞᱟᱜ ᱞᱤᱧ ᱨᱚᱯᱚᱲᱮᱱᱟ᱾ ᱟᱹᱰᱤ ᱠᱷᱚᱱ ᱞᱤᱧ ᱨᱚᱯᱚᱲᱮᱱᱟ, ᱮᱱᱠᱷᱟᱱ ᱟᱹᱵᱤᱱ ᱴᱷᱮᱱ ᱢᱤᱫᱴᱟᱝ ᱠᱩᱠᱞᱤ ᱞᱤᱧ ᱫᱚᱦᱚᱭᱮᱫᱼᱟ᱾ ᱞᱟᱹᱭ ᱵᱤᱱ᱾ ᱦᱮᱸ, ᱞᱟᱹᱭ ᱫᱟᱞᱤᱧ ᱟᱹᱵᱤᱱ ᱫᱚ ᱡᱚᱛᱷᱮᱥᱴᱚ ᱟᱹᱞᱤᱧ ᱠᱷᱚᱱᱟᱜ ᱩᱢᱮᱨ ᱦᱚᱸ ᱡᱟᱹᱥᱛᱤ ᱜᱮ ᱛᱟᱵᱤᱱᱟ, ᱮᱱᱠᱷᱟᱱ ᱟᱹᱞᱤᱧ ᱟᱹᱵᱤᱱ ᱴᱷᱮᱱ ᱠᱩᱠᱞᱤ ᱞᱤᱧ ᱫᱚᱦᱚᱭᱮᱫᱼᱟ, ᱡᱟᱦᱟᱸ ᱫᱷᱚᱨᱚᱢ ᱤᱫᱤ ᱠᱟᱛᱮ ᱥᱚᱢᱚᱥᱥᱟ ᱛᱮᱭᱟᱨᱚᱜ ᱠᱟᱱᱟ ᱟᱵᱚ ᱥᱟᱱᱛᱟᱲ ᱡᱟᱹᱛᱤ ᱛᱟᱞᱟᱨᱮ, ᱮᱱᱠᱷᱟᱱ ᱱᱚᱣᱟ ᱟᱵᱚ ᱥᱟᱱᱛᱟᱲ ᱡᱟᱹᱛᱤ ᱛᱟᱞᱟᱨᱮ ᱡᱟᱦᱟᱸ ᱫᱷᱚᱨᱚᱢ ᱤᱫᱤ ᱠᱟᱛᱮ ᱨᱟᱯᱟᱪᱟᱜ, ᱥᱟᱹᱨᱤ ᱥᱟᱨᱱᱟ ᱵᱤᱫᱤᱱ, ᱱᱚᱣᱟ ᱠᱚ ᱤᱫᱤ ᱠᱟᱛᱮᱫ ᱟᱹᱵᱤᱱᱟᱜ ᱩᱭᱦᱟᱹᱨ ᱦᱩᱫᱤᱥ ᱪᱮᱫ ᱞᱮᱠᱟ ᱛᱟᱹᱵᱤᱱ? ᱟᱵᱚ ᱥᱟᱱᱛᱟᱲ ᱡᱟᱹᱛᱤ ᱠᱤ ᱱᱚᱝᱠᱟ ᱟᱭᱢᱟ ᱫᱷᱚᱨᱚᱢ ᱨᱮ ᱦᱟᱹᱴᱤᱧ ᱠᱟᱛᱮᱫ ᱥᱤᱨᱡᱚᱱᱤᱭᱟᱹ ᱥᱮ ᱯᱤᱞᱪᱩ ᱦᱟᱲᱟᱢ ᱠᱚᱠᱚ ᱛᱮᱭᱟᱨ ᱞᱮᱫ ᱵᱚᱱᱟ? ᱥᱮ ᱚᱱᱟ ᱫᱚ ᱟᱵᱚ ᱛᱮᱵᱚᱱ ᱛᱮᱭᱟᱨ ᱠᱟᱣᱱᱤᱡᱼᱟ ᱥᱮ ᱪᱮᱫ ᱞᱮᱠᱟ? ᱫᱷᱚᱨᱚᱢ? ᱦᱳᱭ, ᱦᱳᱭ, ᱫᱷᱚᱨᱚᱢ ᱧᱩᱛᱩᱢ ᱛᱮ ᱡᱟᱦᱟᱸ ᱥᱟᱹᱨᱤ ᱥᱟᱨᱱᱟ ᱵᱤᱫᱤᱱ ᱠᱚ ᱞᱟᱹᱭᱮᱫ ᱛᱟᱵᱚᱱᱟ ᱥᱟᱱᱛᱟᱲ ᱡᱟᱹᱛᱤ ᱪᱮᱛᱟᱱ ᱨᱮ᱾ ᱫᱷᱚᱨᱚᱢ, ᱫᱷᱚᱨᱢᱚ, ᱤᱱᱟᱹ ᱠᱟᱛᱷᱟ ᱜᱮᱛᱚ᱾ ᱫᱷᱚᱨᱚᱢ ᱟᱨ ᱫᱷᱚᱨᱢᱚ ᱵᱷᱮᱜᱟᱨ ᱵᱤᱱ ᱵᱩᱡᱷᱟᱹᱜ ᱠᱟᱱᱟ ᱥᱮ ᱢᱤᱫᱴᱟᱝ ᱵᱤᱱ ᱵᱩᱡᱷᱟᱹᱜ ᱠᱟᱱᱟ? ᱫᱷᱚᱨᱚᱢ? ᱦᱮᱸ? ᱫᱷᱚᱨᱢᱚ᱾ ᱫᱷᱚᱨᱢᱚ᱾ ᱫᱷᱚᱨᱢᱚ ᱫᱚ ᱟᱹᱞᱤᱧ ᱞᱤᱧ ᱢᱚᱱᱮᱭᱮᱫᱟ ᱫᱷᱚᱨᱢᱚ ᱫᱚ ᱠᱟᱹᱴᱤᱡ ᱵᱷᱮᱜᱟᱨ ᱜᱮᱭᱟ᱾ ᱟᱨ ᱫᱷᱚᱨᱚᱢ ᱵᱷᱮᱜᱟᱨ᱾ ᱫᱷᱚᱨᱚᱢ ᱵᱷᱮᱜᱟᱨ᱾ ᱟᱪᱪᱷᱟ᱾ ᱟᱫᱚ ᱫᱷᱚᱨᱢᱚ ᱡᱚᱠᱷᱚᱱ ᱟᱵᱚ ᱡᱚᱛᱚ ᱦᱚᱲᱟᱜ, ᱫᱤᱠᱩ ᱠᱚᱫᱚ ᱠᱚ ᱢᱮᱱ ᱟᱠᱟᱫᱼᱟ, "ᱤᱥᱥᱚᱨ ᱮᱠ, ᱫᱷᱚᱨᱢᱚ ᱮᱠ", ᱵᱩᱡᱷᱟᱹᱣ ᱵᱤᱱ? ᱩᱱᱠᱩ ᱫᱚᱠᱚ ᱢᱮᱱᱮᱫᱼᱟ, "ᱤᱥᱥᱚᱨ ᱮᱠ, ᱫᱷᱚᱨᱢᱚ ᱮᱠ᱾" ᱦᱮᱸ᱾ ᱟᱫᱚ ᱪᱷᱟᱲᱚ, ᱦᱤᱱᱫᱩᱣᱟᱜ ᱫᱚ ᱵᱟᱞᱟᱝ ᱪᱟᱞᱟᱜᱼᱟ, ᱟᱞᱟᱝ ᱫᱚ ᱟᱞᱟᱝᱟᱜ ᱛᱮᱞᱟᱝ ᱜᱟᱞᱢᱟᱨᱟᱣᱟ᱾ ᱟᱪᱪᱷᱟ, ᱫᱟᱜ ᱨᱮᱭᱟᱜ ᱫᱷᱚᱨᱢᱚ ᱦᱚᱸᱵᱤᱱ ᱵᱟᱰᱟᱭᱟ? ᱵᱟᱝ? ᱫᱟᱜ ᱨᱮᱱᱟᱜ ᱫᱷᱚᱨᱢᱚ? ᱦᱳᱭ᱾ ᱫᱟᱜ ᱨᱮᱱᱟᱜ ᱥᱮᱸᱜᱮᱞ ᱨᱮᱭᱟᱜ ᱫᱷᱚᱨᱢᱚ? ᱚᱱᱟ ᱠᱚ ᱵᱤᱱ ᱵᱟᱲᱟᱭᱟ ᱪᱮ ᱵᱟᱝ? ᱟᱪᱪᱷᱟ, ᱠᱟᱹᱴᱤᱡ ᱵᱟᱲᱟᱭ ᱥᱟᱱᱟᱭᱮᱫ ᱞᱤᱧᱟ, ᱞᱟᱹᱭ ᱵᱤᱱ ᱥᱮ᱾ ᱫᱟᱜ ᱨᱮᱭᱟᱜ ᱫᱷᱚᱨᱢᱚ ᱦᱩᱭᱱᱟ, ᱫᱟᱜ ᱫᱚ ᱞᱟᱛᱟᱨ ᱥᱮᱫ ᱜᱮ ᱩᱱᱤ ᱫᱚᱭ ᱫᱟᱹᱲᱟ᱾ ᱫᱷᱚᱨᱢᱚ ᱛᱟᱭ ᱚᱱᱟ ᱦᱩᱭᱱᱟ᱾ ᱟᱪᱪᱷᱟ᱾ ᱟᱪᱪᱷᱟ᱾ ᱠᱚᱨᱢᱚ ᱛᱟᱭ ᱦᱚᱸ ᱚᱱᱠᱟ ᱜᱮ ᱟᱹᱰᱤ ᱜᱟᱱ ᱢᱮᱱᱟᱜᱼᱟ᱾ ᱟᱪᱪᱷᱟ, ᱥᱮᱸᱜᱮᱞ ᱨᱮᱭᱟᱜ ᱫᱷᱚᱨᱢᱚ ᱛᱟᱭ ᱪᱮᱫ? ᱦᱳᱭ, ᱫᱟᱜ ᱨᱮᱭᱟᱜ ᱫᱷᱚᱨᱢᱚ ᱞᱟᱛᱟᱨ ᱥᱮᱫ ᱫᱟᱹᱲᱟ, ᱟᱨ ᱵᱤᱱ ᱡᱚᱴᱮᱫ ᱞᱮᱠᱷᱟᱱ ᱩᱱᱤ ᱫᱚ ᱨᱮᱭᱟᱲ ᱜᱮ ᱟᱹᱭᱠᱟᱹᱣᱟᱭ᱾ ᱟᱪᱪᱷᱟ, ᱟᱪᱪᱷᱟ᱾ ᱵᱩᱡᱽ ᱮᱱᱟ? ᱦᱮᱸ, ᱵᱩᱡᱷᱟᱹᱣ ᱮᱱᱟ᱾ ᱟᱪᱪᱷᱟ, ᱥᱮᱸᱜᱮᱞ ᱨᱮᱭᱟᱜ ᱫᱷᱚᱨᱢᱚ ᱦᱚᱸ ᱚᱱᱠᱟ ᱜᱮ ᱢᱮᱱᱟᱜᱼᱟ᱾ ᱥᱮᱸᱜᱮᱞ ᱨᱮᱭᱟᱜ ᱫᱷᱚᱨᱢᱚ ᱦᱩᱭᱱᱟ, ᱩᱱᱤ ᱫᱚ ᱪᱮᱛᱟᱱ ᱥᱮᱫ ᱮ ᱡᱩᱞᱩᱜᱼᱟ᱾ ᱟᱨ ᱵᱤᱱ ᱡᱚᱴᱮᱫ ᱞᱮᱠᱷᱟᱱ ᱩᱱᱤ ᱫᱚᱭ ᱪᱮᱫ ᱞᱚᱞᱚ ᱜᱮ ᱵᱩᱡᱷᱟᱹᱜᱼᱟ, ᱪᱮᱫ ᱩᱨᱜᱩᱢ ᱜᱮ ᱵᱩᱡᱷᱟᱹᱜᱼᱟ᱾ ᱦᱮᱸ᱾ ᱟᱪᱪᱷᱟ, ᱦᱟᱺᱰᱤ ᱨᱮᱭᱟᱜ ᱫᱷᱚᱨᱢᱚ ᱵᱤᱱ ᱵᱟᱲᱟᱭᱟ ᱛᱟᱭ? ᱪᱮᱫ ᱚᱱᱠᱟ ᱟᱡᱟᱜ ᱢᱮᱱᱟᱜᱼᱟ? ᱦᱮᱸ, ᱟᱹᱵᱤᱱᱟᱜ ᱞᱟᱹᱭ ᱞᱮᱠᱟ ᱛᱮᱫᱚ ᱚᱱᱟ ᱦᱟᱺᱰᱤ ᱧᱩ ᱞᱮᱠᱷᱟᱱ ᱵᱩᱵᱩᱞᱟ ᱟᱨᱠᱤ᱾ ᱟᱪᱪᱷᱟ, ᱦᱚᱸ, ᱴᱷᱤᱠ ᱜᱮᱭᱟ᱾ ᱟᱪᱪᱷᱟ, ᱚᱱᱮ ᱡᱮ ᱢᱤᱢᱤᱫᱴᱟᱝ ᱯᱚᱫᱟᱨᱛᱷᱚ ᱨᱮᱭᱟᱜ ᱢᱤᱫᱴᱟᱝ ᱫᱩᱨᱤᱵᱽ ᱨᱮᱭᱟᱜ ᱫᱷᱚᱨᱢᱚ ᱢᱮᱱᱟᱜᱼᱟ, ᱮᱱᱠᱷᱟᱱ ᱟᱵᱚᱣᱟᱜ ᱢᱟᱹᱱᱢᱤᱭᱟᱜ ᱫᱷᱚᱨᱢᱚ ᱫᱚ ᱪᱮᱫ ᱠᱟᱱᱟ? ᱛᱚᱵᱮ ᱢᱟᱹᱱᱢᱤᱭᱟᱜ ᱫᱷᱚᱨᱢᱚ? ᱟᱨ ᱞᱟᱹᱭ ᱵᱤᱱ ᱠᱟᱹᱴᱤᱡ ᱚᱱᱟᱜᱮ᱾ ᱢᱟᱹᱱᱢᱤᱭᱟᱜ ᱫᱷᱚᱨᱢᱚ ᱫᱚ ᱦᱩᱭᱱᱟ, ᱠᱷᱟᱴᱚ ᱛᱮ ᱢᱮᱱ ᱞᱮᱠᱷᱟᱱ ᱫᱚ ᱥᱮᱵᱟ ᱠᱟᱱᱟ᱾ ᱪᱮᱫ ᱞᱮᱠᱟ? ᱢᱟᱹᱱᱢᱤᱭᱟᱜ ᱫᱷᱚᱨᱢᱚ ᱫᱚ ᱥᱮᱵᱟ᱾ ᱡᱚᱱᱢᱚ ᱟᱠᱟᱱᱟ ᱢᱟᱹᱱᱢᱤ, ᱢᱟᱱᱮ ᱟᱡᱟᱜ ᱫᱷᱚᱨᱢᱚ ᱛᱟᱭ ᱫᱚ ᱥᱮᱵᱟ ᱠᱟᱱᱟ᱾ ᱚᱱᱟ ᱥᱮᱵᱟ ᱠᱟᱹᱢᱤ ᱜᱮ ᱚᱠᱚᱭ ᱫᱚᱭ ᱢᱮᱱᱟ ᱤᱧ ᱫᱚ ᱥᱟᱹᱨᱤ, ᱚᱠᱚᱭ ᱫᱚᱭ ᱢᱮᱱᱟ ᱥᱟᱨᱱᱟ, ᱚᱠᱚᱭ ᱫᱚᱭ ᱢᱮᱱᱟ ᱵᱤᱫᱤᱱ, ᱚᱠᱚᱭ ᱫᱚᱭ ᱢᱮᱱᱮᱜᱼᱟ ᱜᱟᱹᱣᱰᱤ, ᱚᱠᱚᱭ ᱫᱚᱭ ᱢᱮᱱᱟ ᱦᱟᱺᱰᱤ, ᱚᱠᱚᱭ ᱫᱚ ᱪᱮᱫ᱾ ᱠᱤᱱᱛᱩ ᱟᱥᱚᱞ ᱫᱷᱚᱨᱢᱚ, ᱥᱟᱹᱨᱤ ᱛᱮᱫ ᱫᱷᱚᱨᱢᱚ ᱪᱮᱫ ᱠᱟᱱᱟ, ᱚᱱᱟ ᱫᱚ ᱟᱹᱰᱤ ᱜᱟᱱ ᱢᱟᱹᱱᱢᱤ ᱜᱮ ᱱᱟᱜ ᱦᱟᱱᱛᱮ ᱱᱟᱛᱮ ᱠᱚ ᱵᱩᱡᱷᱟᱹᱣ ᱡᱚᱝ ᱠᱟᱱᱟ᱾ ᱦᱳᱭ, ᱟᱫᱚ ᱚᱱᱟ ᱠᱟᱹᱴᱤᱡ ᱠᱞᱤᱭᱟᱨ ᱥᱟᱱᱟᱭᱮᱫ ᱞᱤᱧᱟᱹ ᱟᱹᱵᱤᱱ ᱴᱷᱮᱱ᱾ ᱛᱟᱦᱞᱮ ᱚᱱᱟ ᱥᱮᱵᱟ ᱫᱚ ᱪᱮᱫ? ᱥᱮᱵᱟ ᱡᱟᱦᱟᱸ ᱵᱤᱱ ᱞᱟᱹᱭᱮᱫ ᱫᱚ, ᱛᱟᱦᱞᱮ ᱥᱮᱵᱟ ᱫᱷᱚᱨᱢᱚ ᱧᱩᱛᱩᱢ ᱛᱚ ᱢᱤᱫᱴᱟᱝ ᱦᱩᱭᱩᱜᱼᱟ ᱡᱟᱦᱟᱱᱟᱜ ᱜᱮ᱾ ᱦᱳᱭ, ᱵᱟᱝᱟ, ᱵᱟᱝᱟ, ᱚᱱᱟᱜᱤᱧ ᱢᱮᱱᱮᱫ᱾ ᱟᱵᱚᱣᱟᱜ ᱫᱷᱚᱨᱢᱚ ᱥᱟᱨᱱᱟ, ᱚᱱᱟ ᱞᱮᱠᱟ ᱫᱚ ᱵᱟᱹᱧ ᱢᱮᱱᱮᱫᱼᱟ᱾ ᱚᱱᱮ ᱡᱮ ᱫᱟᱜ ᱨᱮᱭᱟᱜ ᱫᱷᱚᱨᱢᱚ ᱛᱟᱭ ᱪᱮᱫ, ᱚᱱᱮᱧ ᱢᱮᱱ ᱠᱮᱫ ᱞᱮᱠᱟ, ᱢᱟᱹᱱᱢᱤᱭᱟᱜ ᱫᱷᱚᱨᱢᱚ ᱫᱚ ᱥᱮᱵᱟ᱾ ᱢᱟᱹᱱᱢᱤ ᱫᱚ ᱥᱮᱵᱟ᱾ ᱦᱳᱭ, ᱛᱟᱦᱞᱮ ᱟᱵᱚ ᱪᱮᱫ ᱵᱚᱱ ᱧᱩᱛᱩᱢᱚᱜᱼᱟ? ᱦᱳᱭ, ᱚᱱᱟᱜᱤᱧ ᱢᱮᱱ, ᱚᱱᱮ ᱡᱮ ᱥᱮᱵᱟ᱾ ᱟᱫᱚ ᱟᱵᱚᱨᱮᱱ ᱢᱟᱹᱱᱢᱤ ᱪᱮᱫ ᱠᱚ ᱪᱮᱠᱟ, ᱫᱷᱚᱨᱢᱚ ᱫᱚ ᱪᱮᱫ ᱠᱚ ᱵᱩᱡᱷᱟᱹᱜ ᱠᱟᱱᱟ? ᱟᱹᱰᱤᱜᱟᱱ ᱦᱚᱲ ᱠᱚ ᱢᱮᱱᱮᱫᱼᱟ, ᱟᱞᱮᱭᱟᱜ ᱫᱷᱚᱨᱢᱚ ᱫᱚ ᱡᱟᱦᱮᱨ ᱜᱟᱲ ᱨᱮ ᱢᱮᱱᱟᱜᱼᱟ᱾ ᱚᱠᱚᱭ ᱫᱚᱵᱚ ᱪᱟᱞᱟᱜ ᱠᱟᱱᱟ ᱦᱟᱱᱮ ᱤᱭᱟᱹᱛᱮ, ᱨᱟᱡᱽ ᱫᱚᱨᱵᱟᱨᱤᱭᱟᱹ ᱟᱥᱮᱢᱵᱞᱤ ᱪᱮ ᱦᱟᱱᱮ ᱫᱤᱥᱚᱢ ᱫᱚᱨᱵᱟᱨᱤᱭᱟᱹ ᱤᱭᱟᱹ ᱛᱮᱵᱚ ᱪᱟᱞᱟᱜ ᱠᱟᱱᱟ, ᱮᱢᱯᱤ ᱴᱷᱮᱱ ᱵᱚ ᱪᱟᱞᱟᱜ ᱠᱟᱱᱟ ᱫᱷᱚᱨᱢᱚ ᱮᱢᱟ ᱞᱮ᱾ ᱮ ᱵᱷᱟᱹᱭ, ᱫᱷᱚᱨᱢᱚ ᱢᱟ ᱟᱵᱚ ᱴᱷᱮᱱ ᱜᱮ ᱢᱮᱱᱟᱜᱼᱟ᱾ ᱦᱮᱸ ᱢᱟ, ᱚᱱᱟ ᱫᱚ ᱟᱵᱚ ᱴᱷᱮᱱ ᱜᱮ ᱢᱮᱱᱟᱜᱼᱟ, ᱦᱟᱸᱰᱮ ᱠᱚᱫᱚ ᱵᱟᱹᱱᱩᱜ ᱟᱱᱟ, ᱟᱵᱚ ᱴᱷᱮᱱ ᱜᱮ ᱫᱷᱚᱨᱢᱚ ᱫᱚ ᱢᱮᱱᱟᱜᱼᱟ᱾ ᱛᱚᱵᱮ ᱡᱟᱦᱟᱸ ᱦᱚᱲ ᱠᱚ ᱵᱷᱟᱹᱵᱤᱭᱮᱫᱼᱟ, ᱟᱞᱮ ᱫᱚ ᱡᱟᱦᱮᱨ ᱨᱮ ᱥᱤᱢ ᱞᱮ ᱵᱚᱸᱜᱟ ᱠᱮᱫᱮᱭᱟ, ᱡᱟᱦᱮᱨ ᱨᱮ ᱰᱟᱹᱝᱨᱤ ᱞᱮ ᱠᱩᱴᱟᱹᱢ ᱠᱮᱫᱟ, ᱟᱞᱮ ᱫᱚ ᱟᱹᱰᱤ ᱢᱟᱨᱟᱝ ᱞᱮ ᱫᱷᱚᱨᱢᱚ ᱠᱮᱜᱼᱟ, ᱚᱱᱟ ᱠᱚ ᱢᱮᱱᱮᱫᱼᱟ ᱟᱫᱚᱢ ᱦᱚᱲ ᱫᱚ᱾ ᱠᱤᱱᱛᱩ ᱡᱚᱛᱷᱟᱛ ᱫᱷᱚᱨᱢᱚ ᱫᱚ ᱚᱱᱟ ᱫᱚ ᱵᱟᱝ ᱠᱟᱱᱟ᱾ ᱦᱳᱭ ᱟᱨᱠᱤ, ᱟᱫᱚ ᱦᱚᱸ, ᱞᱟᱹᱭ ᱢᱮ᱾ ᱦᱮᱸ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱢᱟᱹᱱᱢᱤᱭᱟᱜ ᱫᱷᱚᱨᱢᱚ ᱫᱚ ᱦᱩᱭᱩᱜ ᱠᱟᱱᱟ ᱥᱮᱵᱟ᱾ ᱥᱮᱵᱟ᱾ ᱮᱱᱠᱷᱟᱱ, ᱦᱮᱸ, ᱟᱹᱞᱤᱧ ᱠᱩᱠᱞᱤ ᱟᱹᱵᱤᱱ ᱴᱷᱮᱱ ᱞᱤᱧ ᱫᱚᱦᱚᱭᱮᱫᱼᱟ, ᱮᱱᱠᱷᱟᱱ ᱟᱵᱚᱣᱟᱜ ᱫᱷᱚᱨᱢᱚ ᱨᱮᱱᱟᱜ ᱧᱩᱛᱩᱢ ᱪᱮᱫ ᱛᱟᱦᱚᱞᱮ? ᱥᱮᱵᱟ? ᱵᱟᱝ, ᱵᱟᱝ᱾ ᱚᱱᱟ ᱫᱚ ᱠᱟᱹᱢᱤ ᱠᱟᱱᱟ ᱛᱟᱵᱚᱱ ᱱᱟᱦᱟᱜ ᱚᱱᱟ ᱫᱚ᱾ ᱦᱮᱸ, ᱮᱱᱠᱷᱟᱱ ᱧᱩᱛᱩᱢ ᱛᱮ ᱮᱢ ᱞᱟᱜᱟᱣ ᱟᱵᱤᱱᱟ᱾ ᱠᱟᱹᱢᱤ ᱜᱮᱛᱚ ᱫᱷᱚᱨᱢᱚ ᱢᱟ, ᱵᱩᱜᱤ ᱠᱟᱹᱢᱤ ᱫᱚ ᱫᱷᱚᱨᱢᱚ, ᱵᱟᱹᱲᱤᱡ ᱠᱟᱹᱢᱤ ᱫᱚ ᱚᱱᱟ ᱦᱚᱸ ᱠᱚᱨᱢᱚ ᱠᱟᱱᱟ, ᱠᱤᱱᱛᱩ ᱚᱱᱟ ᱫᱚ ᱫᱷᱚᱨᱢᱚ ᱫᱚ ᱵᱟᱝ ᱠᱟᱱᱟ᱾ ᱟᱹᱞᱤᱧ ᱞᱤᱧ ᱞᱟᱹᱭᱫᱟ, ᱥᱮᱵᱟ ᱛᱟᱵᱚᱱ ᱟᱵᱚ ᱢᱟᱹᱱᱢᱤᱭᱟᱜ ᱫᱚ ᱥᱮᱵᱟ ᱛᱟᱵᱚᱱ ᱫᱷᱚᱨᱢᱚ, ᱫᱷᱚᱨᱚᱢ᱾ ᱮᱱᱠᱷᱟᱱ ᱟᱹᱵᱤᱱ ᱚᱱᱟ ᱛᱚ ᱧᱩᱛᱩᱢ ᱮᱢ ᱦᱩᱭ ᱟᱵᱤᱱᱟ, ᱚᱱᱟ ᱫᱚ ᱥᱮᱵᱟ ᱦᱳᱠ ᱠᱤᱝᱵᱟ ᱡᱟᱦᱟᱱᱟᱜ ᱜᱮ ᱟᱹᱵᱤᱱ ᱧᱩᱛᱩᱢ ᱫᱚ ᱮᱢ ᱞᱟᱜᱟᱣ ᱟᱵᱤᱱᱟ᱾ ᱥᱟᱹᱨᱤ ᱦᱳᱠ, ᱥᱟᱨᱱᱟ ᱦᱳᱠ, ᱵᱤᱫᱤᱱ ᱦᱳᱠ, ᱟᱹᱫᱤᱵᱟᱹᱥᱤ ᱦᱳᱠ᱾ ᱦᱳᱭ, ᱵᱟᱝ, ᱚᱱᱟ ᱫᱚ ᱴᱷᱤᱠ ᱜᱮᱵᱤᱱ ᱠᱩᱞᱤ ᱞᱤᱧᱟ᱾ ᱛᱚᱵᱮ ᱚᱠᱟ ᱵᱚ ᱧᱩᱛᱩᱢᱟ, ᱚᱠᱟ ᱵᱟᱝᱟ, ᱚᱱᱟ ᱵᱤᱱ ᱠᱩᱞᱤ ᱠᱮᱫ ᱞᱤᱧ ᱫᱚ᱾ ᱦᱳᱭ᱾ ᱴᱷᱤᱠ ᱜᱮᱭᱟ᱾ ᱡᱟᱦᱟᱸ ᱟᱹᱵᱤᱱ ᱢᱟ ᱱᱟᱦᱟᱜ ᱯᱟᱞᱮ ᱥᱟᱹᱨᱤ ᱫᱷᱚᱨᱚᱢ ᱦᱚᱲ ᱠᱟᱱᱟ ᱵᱤᱱ ᱯᱟᱞᱮ, ᱪᱮ ᱚᱠᱟ ᱫᱷᱚᱨᱚᱢ ᱦᱚᱲ ᱠᱟᱱᱟ ᱵᱤᱱ ᱮᱱᱛᱮ ᱫᱚ? ᱵᱟᱝ, ᱵᱟᱝ, ᱟᱹᱞᱤᱧ ᱫᱚ ᱮᱴᱟᱜ ᱫᱷᱚᱨᱚᱢ ᱦᱚᱲ ᱠᱟᱱᱟᱞᱤᱧ᱾ ᱟᱪᱪᱷᱟ, ᱴᱷᱤᱠ ᱜᱮᱭᱟ᱾ ᱟᱫᱚ ᱡᱟᱦᱳ, ᱮᱴᱟᱜ ᱫᱷᱚᱨᱚᱢ ᱱᱟᱯᱟᱭ ᱠᱟᱛᱷᱟ ᱜᱮ, ᱚᱱᱟ ᱟᱹᱵᱤᱱᱟᱜ ᱢᱚᱛᱚ ᱠᱟᱱᱟ᱾ ᱛᱚ ᱥᱟᱹᱨᱤ ᱫᱷᱚᱨᱚᱢ ᱯᱟᱦᱴᱟ ᱨᱮᱱ ᱡᱟᱦᱟᱸ ᱵᱤᱥᱮᱥ ᱠᱟᱭᱛᱮ ᱟᱯᱮ ᱵᱮᱝᱜᱚᱞ ᱯᱟᱦᱴᱟ ᱨᱮᱱ ᱠᱚᱫᱚ ᱱᱟᱦᱟᱜ ᱥᱟᱹᱨᱤ ᱫᱷᱚᱨᱚᱢ ᱟᱹᱰᱤᱧ ᱟᱸᱡᱚᱢ ᱠᱚᱣᱟ, ᱚᱱᱠᱟ ᱠᱚ ᱨᱚᱲ ᱵᱟᱲᱟ ᱱᱟᱦᱟᱜ᱾ ᱦᱮᱸ᱾ ᱛᱚᱵᱮ ᱥᱟᱹᱨᱤ ᱫᱷᱚᱨᱚᱢ ᱜᱩᱨᱩ ᱵᱟᱵᱟ ᱠᱚ ᱡᱟᱦᱟᱸ ᱵᱤᱱᱛᱤ ᱵᱟᱠᱷᱮᱬ ᱠᱤᱛᱟᱹᱵ ᱠᱚᱠᱚ ᱚᱞ ᱟᱠᱟᱫᱼᱟ, ᱩᱱᱠᱩ ᱥᱟᱹᱨᱤ ᱫᱷᱚᱨᱚᱢ ᱦᱚᱲ ᱜᱮ, ᱚᱱᱟ ᱥᱟᱹᱨᱤ ᱫᱷᱚᱨᱚᱢ ᱡᱚᱢᱥᱤᱢ ᱵᱤᱱᱛᱤ ᱦᱚᱲ ᱜᱮ ᱚᱱᱟ ᱯᱚᱛᱚᱵ ᱨᱮᱭᱟᱜ ᱵᱤᱱᱛᱤ ᱵᱟᱠᱷᱮᱬ ᱦᱚᱸ ᱵᱟᱠᱚ ᱵᱟᱛᱟᱣᱮᱫᱼᱟ, ᱟᱨ ᱚᱱᱟ ᱠᱷᱚᱱ ᱟᱨᱦᱚᱸ ᱟᱠᱚ ᱵᱷᱮᱜᱟᱨ ᱠᱚ ᱞᱟᱹᱞᱟᱹᱭ ᱠᱟᱱᱟ, ᱩᱱᱠᱩ ᱦᱚᱲ ᱜᱮ᱾ ᱵᱩᱡᱷᱟᱹᱣ ᱠᱮᱜᱼᱟ ᱵᱮᱱ? ᱟᱪᱪᱷᱟ᱾ ᱥᱟᱨᱱᱟ ᱫᱷᱚᱨᱚᱢ ᱟᱞᱮ ᱱᱚᱛᱮᱱ ᱠᱚᱦᱚᱸ, ᱟᱞᱮ ᱦᱚᱸ ᱚᱱᱠᱟ ᱜᱮ᱾ ᱚᱠᱚᱭ ᱫᱚ ᱫᱟᱜ ᱮ ᱵᱚᱸᱜᱟᱭ ᱚᱰᱚᱠ ᱮᱱᱟ ᱥᱟᱨᱱᱟ, ᱚᱠᱚᱭ ᱦᱟᱺᱰᱤ ᱵᱚᱸᱜᱟᱭ ᱥᱟᱨᱱᱟᱭᱮᱱᱟ, ᱚᱠᱚᱭ ᱰᱟᱹᱝᱨᱤ ᱠᱩᱴᱟᱹᱢᱮ ᱥᱟᱨᱱᱟᱭᱮᱱᱟ, ᱚᱠᱚᱭ ᱪᱮᱫ ᱮ ᱥᱟᱨᱱᱟᱭᱮᱱᱟ᱾ ᱦᱮᱸ? ᱮᱱᱠᱷᱟᱱ ᱱᱚᱰᱮ ᱡᱩᱫᱤ ᱟᱹᱵᱤᱱ ᱠᱩᱞᱤᱭᱤᱧᱟ, ᱚᱠᱟ ᱵᱤᱱ ᱧᱩᱛᱩᱢᱟᱜᱼᱟ ᱟᱹᱵᱤᱱ? ᱛᱚᱵᱮ ᱡᱟᱦᱟᱸᱭ ᱜᱮ ᱡᱟᱦᱟᱱᱟᱜ ᱫᱷᱚᱨᱢᱚ ᱵᱚ ᱧᱩᱛᱩᱢ ᱠᱮᱫ ᱟᱨ ᱵᱚ ᱮᱢᱟᱫ ᱵᱚᱱᱮ ᱠᱚ, ᱚᱱᱟ ᱢᱟ ᱮᱢᱟ ᱵᱚᱱ ᱜᱮ, ᱵᱟᱝ ᱠᱟᱛᱷᱟ ᱵᱟᱝ ᱜᱮ, ᱧᱟᱢ ᱜᱮᱭᱟ ᱵᱚ ᱡᱟᱦᱟᱱᱟᱜ ᱜᱮ ᱱᱟᱦᱟᱜ᱾ ᱛᱚᱵᱮ ᱡᱚᱠᱷᱚᱱ ᱡᱟᱦᱟᱸ ᱛᱤᱱ ᱫᱷᱟᱹᱵᱤᱡ ᱢᱟᱹᱱᱢᱤ ᱟᱵᱚ ᱥᱟᱱᱛᱟᱲ ᱥᱚᱢᱟᱡᱽ ᱞᱮᱠᱟᱛᱮ ᱫᱷᱚᱨᱢᱚ ᱚᱠᱟ, ᱠᱚᱨᱢᱚ ᱚᱠᱟ, ᱚᱱᱟ ᱡᱩᱫᱤ ᱵᱟᱵᱚᱱ ᱵᱩᱡᱽ ᱟᱠᱟᱜᱼᱟ, ᱟᱵᱚ ᱫᱚ ᱡᱟᱦᱟᱸ ᱫᱷᱚᱨᱢᱚ ᱵᱚ ᱧᱟᱢ ᱨᱮᱦᱚᱸ ᱥᱚᱢᱟᱡᱽ ᱫᱚ ᱱᱟᱦᱟᱜ ᱞᱟᱦᱟᱜ ᱥᱮᱫ ᱫᱚ ᱟᱹᱰᱤ ᱟᱸᱴ ᱜᱮᱭᱟ ᱛᱟᱵᱚᱱ᱾ ᱟᱹᱰᱤ ᱟᱸᱴ ᱜᱮᱭᱟ, ᱡᱟᱦᱟᱸ ᱫᱷᱚᱨᱚᱢ ᱜᱮᱵᱚ ᱧᱟᱢ ᱠᱮᱫ᱾ ᱥᱟᱹᱨᱤ ᱫᱷᱚᱨᱚᱢ ᱵᱷᱤᱛᱨᱤ ᱦᱚᱲ ᱨᱮᱦᱚᱸ ᱛᱚ ᱱᱤᱛᱚᱜ ᱨᱮᱯ, ᱢᱟᱨᱰᱟᱨ, ᱚᱛᱛᱟᱪᱟᱨ ᱪᱟᱹᱞᱩ ᱟᱠᱟᱱᱟ, ᱪᱷᱟᱹᱛᱤᱠ ᱯᱟᱴᱚᱠ ᱥᱟᱞᱟᱜ ᱵᱮᱦᱟ ᱵᱟᱯᱞᱟ ᱦᱚᱸ ᱪᱟᱹᱞᱩ ᱟᱠᱟᱱᱟ, ᱟᱞᱮ ᱴᱷᱮᱱ ᱦᱚᱸ ᱪᱟᱹᱞᱩ ᱟᱠᱟᱱ ᱜᱮᱭᱟ᱾ ᱡᱩᱫᱤ ᱥᱟᱹᱨᱤ ᱫᱷᱚᱨᱚᱢ ᱜᱮ ᱥᱚᱛᱚᱣᱟ ᱦᱩᱱᱟᱹᱝ, ᱩᱱᱠᱩ ᱥᱟᱹᱨᱤ ᱫᱷᱚᱨᱚᱢ ᱦᱚᱲ ᱛᱚ ᱚᱱᱟ ᱢᱟ ᱵᱟᱠᱚ ᱠᱟᱹᱢᱤᱭᱟ ᱦᱩᱱᱟᱹᱝ᱾ ᱦᱮᱸ? ᱚᱸᱰᱮ ᱦᱚᱸ ᱚᱱᱟ ᱠᱟᱹᱢᱤ ᱪᱟᱹᱞᱩ ᱟᱠᱟᱱ ᱜᱮᱭᱟ᱾ ᱟᱞᱮ ᱥᱟᱨᱱᱟ ᱫᱷᱚᱨᱚᱢ ᱠᱚᱴᱷᱮᱱ ᱦᱚᱸ ᱪᱟᱹᱞᱩ ᱟᱠᱟᱱᱟ, ᱵᱤᱫᱤᱱ ᱠᱚᱴᱷᱮᱱ ᱦᱚᱸ ᱪᱟᱹᱞᱩ ᱟᱠᱟᱱ ᱜᱮᱭᱟ᱾ ᱮᱱᱠᱷᱟᱱ ᱚᱠᱚᱭ ᱧᱩᱛᱩᱢ ᱫᱷᱚᱨᱚᱢ ᱦᱚᱲ ᱡᱮ ᱴᱷᱤᱠ ᱠᱚ ᱠᱟᱹᱢᱤ ᱠᱟᱱᱟ ᱫᱷᱚᱨᱢᱚ, ᱤᱧ ᱢᱟ ᱚᱱᱟ ᱢᱟ ᱵᱟᱹᱧ ᱥᱟᱞᱟ ᱧᱟᱢ ᱫᱟᱲᱮᱭᱟᱠᱚ ᱠᱟᱱᱟ᱾ ᱟᱪᱪᱷᱟ, ᱡᱟᱭᱦᱳᱠ᱾ ᱦᱳᱭ᱾ ᱮᱱᱠᱷᱟᱱ ᱟᱹᱞᱤᱧ ᱫᱚ ᱠᱟᱹᱢᱤ ᱤᱫᱤ ᱠᱟᱛᱮᱫ ᱫᱚ ᱵᱟᱝ, ᱠᱩᱠᱞᱤ ᱫᱚ ᱵᱟᱝ ᱠᱟᱱ ᱛᱟᱹᱞᱤᱧᱟ᱾ ᱟᱹᱞᱤᱧᱟᱜ ᱫᱚ ᱱᱤᱛᱚᱜ ᱡᱮᱦᱮᱛᱩ ᱫᱷᱚᱨᱚᱢ ᱨᱮᱱᱟᱜ ᱨᱟᱯᱟᱪᱟᱜ ᱪᱟᱞᱟᱜ ᱠᱟᱱ ᱛᱟᱵᱚᱱᱟ ᱟᱵᱚ ᱥᱟᱱᱛᱟᱲ ᱡᱟᱹᱛᱤ ᱛᱟᱞᱟ ᱨᱮᱜᱮ, ᱥᱮᱦᱮᱛᱩ ᱟᱹᱞᱤᱧ ᱱᱚᱰᱮ ᱠᱩᱠᱞᱤ ᱛᱮᱭᱟᱨᱚᱜ ᱠᱟᱱᱟ, ᱛᱟᱦᱚᱞᱮ ᱟᱵᱚᱣᱟᱜ ᱫᱷᱚᱨᱚᱢ ᱧᱩᱛᱩᱢ ᱫᱚ ᱪᱮᱫ ᱠᱟᱱ ᱛᱟᱵᱚᱱᱟ, ᱛᱟᱭ ᱡᱟᱦᱟᱸᱛᱮ ᱟᱵᱚ ᱨᱟᱯᱟᱪᱟᱜ ᱠᱷᱚᱱ ᱫᱚᱵᱚᱱ ᱫᱩᱜ ᱫᱟᱨᱟᱢᱚᱜᱼᱟ? ᱦᱳᱭ᱾ ᱟᱵᱚ, ᱦᱳᱭ, ᱟᱫᱚ ᱦᱚᱸᱜᱼᱚ ᱱᱟ ᱠᱟᱛᱷᱟ ᱜᱮ, ᱡᱩᱫᱤ ᱟᱵᱚ ᱢᱤᱫᱴᱟᱝ ᱫᱷᱚᱨᱚᱢ ᱨᱮ ᱵᱟᱵᱚᱱ ᱦᱤᱡᱩᱜᱼᱟ, ᱛᱟᱦᱚᱞᱮ ᱱᱤᱥᱪᱚᱭ ᱱᱚᱣᱟ ᱫᱚ ᱟᱵᱚ ᱵᱷᱩᱞ ᱵᱚᱱ ᱠᱟᱹᱢᱤᱭᱮᱫᱼᱟ, ᱠᱟᱨᱚᱱ ᱟᱵᱚ ᱥᱟᱱᱛᱟᱲ ᱡᱟᱹᱛᱤ ᱠᱟᱱᱟ ᱵᱚᱱ, ᱯᱤᱞᱪᱩ ᱦᱟᱲᱟᱢ ᱨᱮᱱ ᱦᱚᱯᱚᱱ ᱠᱟᱱᱟ ᱵᱚᱱ᱾ ᱮᱱᱠᱷᱟᱱ ᱫᱷᱚᱨᱚᱢ ᱫᱚ ᱵᱟᱨᱭᱟ ᱯᱮᱭᱟ ᱫᱚ ᱵᱟᱝ ᱠᱟᱱ ᱛᱟᱵᱚᱱᱟ᱾ ᱛᱟᱦᱚᱞᱮ ᱢᱤᱫᱴᱟᱝ ᱫᱷᱚᱨᱚᱢ ᱫᱚ ᱢᱤᱫᱴᱟᱝ ᱜᱮᱭᱟ, ᱯᱟᱨᱟ ᱫᱷᱚᱨᱚᱢ ᱫᱚ ᱢᱤᱫᱴᱟᱝ ᱜᱮᱭᱟ᱾ ᱦᱳᱭ᱾ ᱟᱫᱚ ᱚᱱᱟᱜᱮ ᱜᱚᱢᱠᱮ, ᱚᱱᱟᱜᱮ ᱟᱹᱞᱤᱧ ᱞᱟᱹᱭ ᱥᱟᱱᱟᱭᱮᱫ ᱞᱤᱧᱟᱹ, ᱵᱟᱲᱟᱭ ᱥᱟᱱᱟᱭᱮᱫ ᱞᱤᱧᱟᱹ ᱟᱹᱵᱤᱱ ᱴᱷᱮᱱ, ᱮᱱᱠᱷᱟᱱ ᱫᱷᱚᱨᱚᱢ ᱧᱩᱛᱩᱢ ᱫᱚ ᱪᱮᱫ ᱛᱟᱵᱚᱱ, ᱚᱠᱟᱴᱟᱜ? ᱚᱱᱠᱟᱱᱟᱜ ᱵᱟᱲᱟᱭ ᱢᱮᱱᱟᱜᱼᱟ ᱠᱤ? ᱞᱟᱹᱭ ᱦᱚᱸᱵᱤᱱ ᱞᱟᱹᱭ ᱫᱟᱲᱮᱭᱟᱜᱼᱟ, ᱵᱟᱝ ᱦᱚᱸ ᱵᱟᱝ, ᱚᱥᱩᱵᱤᱫᱷᱟ ᱵᱟᱹᱱᱩᱜ᱾ ᱵᱟᱝᱟ, ᱚᱱᱠᱟ ᱫᱚ ᱪᱟᱜ ᱢᱤᱫᱴᱟᱝ ᱟᱹᱞᱤᱧ ᱫᱚ ᱱᱤᱥᱴᱟᱹ ᱫᱷᱟᱨᱟ ᱫᱚ ᱵᱟᱹᱞᱤᱧ ᱞᱟᱹᱭ ᱫᱟᱲᱮᱭᱟᱵᱤᱱᱟ ᱚᱠᱟ ᱧᱩᱛᱩᱢ ᱫᱚ ᱴᱷᱤᱠᱚᱜᱼᱟ ᱪᱮ ᱚᱠᱟ ᱧᱩᱛᱩᱢ ᱛᱮᱫᱚ ᱵᱚ ᱧᱟᱢᱟ, ᱚᱱᱟ ᱠᱚᱫᱚ ᱦᱟᱸᱜ ᱚᱱᱠᱟ ᱫᱚ ᱵᱟᱹᱞᱤᱧ ᱟᱭ ᱩᱢᱟᱹᱱ ᱟᱠᱟᱫᱼᱟ ᱟᱹᱞᱤᱧ ᱫᱚ᱾ ᱟᱪᱪᱷᱟ᱾ ᱚᱱᱟ ᱥᱟᱞᱟᱜ ᱫᱚ ᱟᱹᱞᱤᱧᱟᱜ ᱩᱱᱟᱹᱜ ᱟᱹᱞᱤᱧ ᱫᱚ ᱰᱷᱮᱨ ᱤᱭᱟᱹ ᱫᱚ ᱵᱟᱹᱞᱤᱧ ᱵᱩᱡᱷᱟᱹᱣᱮᱫᱼᱟ, ᱚᱱᱟ ᱧᱩᱛᱩᱢ ᱥᱟᱞᱟᱜ ᱫᱚ ᱟᱹᱞᱤᱧ ᱫᱚ᱾ ᱟᱪᱪᱷᱟ, ᱟᱪᱪᱷᱟ᱾ ᱟᱹᱞᱤᱧ ᱫᱚ ᱦᱚᱲ ᱚᱠᱚᱭ, ᱟᱹᱵᱤᱱᱤᱧ ᱠᱩᱞᱤ ᱵᱤᱱ ᱠᱷᱟᱱ, ᱫᱷᱚᱨᱚᱢ ᱪᱮᱫ ᱠᱟᱱᱟ, ᱵᱚᱸᱜᱟ ᱪᱤᱞᱤ ᱠᱟᱱᱟ, ᱚᱠᱟ ᱵᱨᱚᱦᱢᱟᱱᱰᱚ ᱪᱮᱫ ᱠᱟᱱᱟ, ᱚᱠᱟ ᱪᱮᱫ ᱠᱟᱱᱟ, ᱮᱱᱠᱷᱟᱱ ᱤᱧᱤᱧ ᱢᱮᱱᱟ, ᱟᱹᱵᱤᱱ ᱜᱮᱵᱤᱱ ᱠᱩᱞᱤᱭᱮᱫ ᱞᱤᱧᱟ, ᱵᱟᱠᱷᱟᱱ ᱤᱧᱤᱧ ᱠᱩᱞᱤᱭᱮᱫ ᱵᱤᱱᱟ ᱟᱹᱵᱤᱱ, ᱤᱧᱤᱧ ᱠᱩᱞᱤ ᱵᱤᱱᱟ, ᱵᱷᱟᱹᱭ, ᱟᱢ ᱚᱠᱚᱭ ᱠᱟᱱᱟᱢ? ᱟᱹᱵᱤᱱ ᱪᱮᱫ ᱵᱤᱱ ᱞᱟᱹᱭ ᱟᱹᱞᱤᱧᱟ? ᱟᱹᱵᱤᱱ ᱚᱠᱚᱭ ᱠᱟᱱᱟ ᱵᱤᱱ? ᱢᱟᱥᱮ ᱞᱟᱹᱭᱟᱹᱧ ᱵᱤᱱ᱾ ᱪᱮᱫ ᱵᱤᱱ ᱢᱮᱱᱟ ᱟᱹᱵᱤᱱ? ᱟᱹᱞᱤᱧ ᱫᱚ ᱡᱟᱦᱟᱸ ᱧᱩᱛᱩᱢ ᱠᱚ ᱪᱷᱟᱹᱴᱭᱟᱹᱨ ᱛᱟᱹᱞᱤᱧᱟ ᱢᱚᱬᱮ ᱢᱟᱯᱟᱡᱤ ᱟᱛᱮᱫ, ᱚᱱᱟ ᱜᱮᱞᱤᱧ ᱞᱟᱹᱭᱟ ᱟᱹᱞᱤᱧ ᱫᱚ᱾ ᱚᱱᱟ ᱵᱤᱱ ᱞᱟᱹᱭᱟ? ᱦᱳᱭ᱾ ᱦᱳᱭ᱾ ᱠᱟᱛᱷᱟ ᱵᱩᱡᱽ ᱵᱤᱱ, ᱫᱟᱫᱟ ᱠᱷᱚᱡ ᱵᱩᱡᱽ ᱵᱤᱱ᱾ ᱟᱞᱚᱵᱤᱱ ᱵᱷᱟᱹᱵᱤᱭᱟ ᱱᱩᱭ ᱮᱴᱟᱜ ᱞᱮᱠᱟ ᱡᱮᱨᱟᱧ ᱠᱟᱱᱟ᱾ ᱤᱧᱤᱧ ᱠᱩᱞᱤ ᱠᱮᱫ ᱵᱤᱱᱟ, ᱟᱹᱵᱤᱱ ᱚᱠᱚᱭ? ᱟᱹᱵᱤᱱ ᱵᱤᱱ ᱢᱮᱱ ᱠᱮᱭᱟ, "ᱤᱧ ᱫᱚ ᱥᱟᱭᱮᱱ ᱜᱚᱢᱠᱮ", ᱚᱱᱟ ᱜᱮᱛᱚ? ᱦᱳᱭ᱾ ᱦᱳᱭ᱾ ᱤᱧ ᱫᱚ ᱵᱟᱹᱧ ᱠᱩᱞᱤ ᱟᱠᱟᱫ ᱵᱤᱱᱟ ᱟᱹᱵᱤᱱᱟᱜ ᱧᱩᱛᱩᱢ ᱪᱮᱫ᱾ ᱤᱧ ᱫᱩᱧ ᱢᱮᱱᱟ, "ᱟᱹᱵᱤᱱ ᱚᱠᱚᱭ ᱠᱟᱱᱟ ᱵᱤᱱ?" ᱦᱳᱭ᱾ ᱮᱱᱠᱷᱟᱱ ᱥᱟᱭᱤᱱ ᱫᱚ ᱟᱹᱵᱤᱱ ᱠᱟᱱᱟ ᱵᱤᱱ ᱪᱮ ᱧᱩᱛᱩᱢ ᱥᱟᱭᱤᱱ ᱠᱟᱱᱟ? ᱦᱮᱸ, ᱟᱫᱚ ᱟᱹᱞᱤᱧᱟᱜ ᱧᱩᱛᱩᱢ ᱜᱮ ᱥᱟᱭᱮᱱ ᱠᱟᱱᱟ᱾ ᱦᱳᱭ᱾ ᱛᱟᱨ ᱢᱟᱱᱮ ᱟᱹᱵᱤᱱ ᱫᱚ ᱱᱟᱜ ᱥᱟᱭᱮᱱ ᱫᱚᱵᱤᱱ ᱵᱟᱝ ᱠᱟᱱᱟ, ᱧᱩᱛᱩᱢ ᱛᱟᱵᱤᱱ ᱥᱟᱭᱮᱱ, ᱚᱱᱟ ᱜᱮᱛᱚ? ᱦᱳᱭ, ᱧᱩᱛᱩᱢ ᱫᱚ, ᱦᱮᱸ, ᱟᱹᱞᱤᱧ ᱫᱚ ᱡᱮᱞᱮᱠᱟ ᱟᱹᱞᱤᱧᱟᱜ ᱧᱩᱛᱩᱢ ᱢᱤᱫ ᱦᱚᱲ ᱠᱚ ᱮᱢ ᱠᱟᱣᱫᱟ, ᱟᱨ ᱟᱹᱞᱤᱧ ᱞᱤᱧ ᱥᱮᱴᱮᱨ ᱟᱠᱟᱱᱟ ᱫᱷᱟᱹᱨᱛᱤ ᱨᱮ ᱢᱤᱫ ᱦᱚᱲᱟᱜ ᱮᱱᱮᱢ ᱛᱮ᱾ ᱛᱟᱦᱚᱞᱮ ᱠᱷᱟᱱ ᱫᱚ ᱟᱫᱚ ᱧᱩᱛᱩᱢ, ᱢᱟᱱᱮ, ᱡᱮᱦᱮᱛᱩ ᱟᱹᱞᱤᱧ, ᱢᱟᱱᱮ, ᱧᱩᱛᱩᱢ ᱢᱟᱲᱟᱝ ᱨᱮᱛᱚ ᱟᱹᱞᱤᱧ ᱦᱚᱲ ᱞᱤᱧ ᱛᱟᱦᱮᱸ ᱠᱟᱱᱟ᱾ ᱦᱳᱭ, ᱦᱳᱭ, ᱚᱱᱟ ᱜᱮᱞᱤᱧ ᱢᱮᱱᱮᱫ᱾ ᱟᱪᱪᱷᱟ, ᱧᱩᱛᱩᱢ ᱢᱟ ᱚᱱᱟ ᱢᱟ ᱞᱮ ᱮᱢ ᱟᱠᱟᱣᱟᱫ ᱵᱤᱱᱟ ᱟᱹᱵᱤᱱ ᱢᱟ᱾ ᱦᱳᱭ, ᱦᱳᱭ᱾ ᱮᱱᱠᱷᱟᱱ ᱟᱹᱵᱤᱱ ᱫᱚᱵᱤᱱ ᱛᱟᱦᱮᱸ ᱠᱟᱱᱟ ᱪᱮ ᱵᱟᱝ? ᱦᱳᱭ, ᱦᱳᱭ, ᱚᱱᱟᱜᱮ᱾ ᱟᱹᱵᱤᱱ ᱵᱤᱱ ᱛᱟᱦᱮᱸ ᱠᱟᱱᱟ ᱢᱮᱱᱛᱮ ᱥᱮ ᱧᱩᱛᱩᱢ ᱞᱮ ᱮᱢᱟᱫ ᱵᱤᱱᱟ? ᱦᱳᱭ, ᱦᱳᱭ᱾ ᱦᱮᱸ? ᱦᱳᱭ, ᱦᱳᱭ, ᱦᱳᱭ᱾ ᱵᱩᱡᱷᱟᱹᱣ ᱵᱤᱱ, ᱡᱚᱠᱷᱚᱱ ᱟᱭᱳ ᱠᱚᱞᱮ ᱠᱷᱚᱱ ᱵᱤᱱ ᱩᱭᱩᱜ ᱮᱱᱟ, ᱩᱱ ᱡᱚᱦᱚᱜ ᱟᱹᱵᱤᱱ ᱫᱚᱵᱤᱱ ᱛᱟᱦᱮᱸ ᱠᱟᱱᱟ᱾ ᱩᱱ ᱡᱚᱦᱚᱜ ᱫᱚ ᱟᱹᱵᱤᱱ ᱫᱚ ᱱᱚᱝᱠᱟ ᱵᱤᱱ ᱛᱟᱦᱮᱸ ᱠᱟᱱᱟ, ᱥᱮᱬᱟ ᱵᱤᱱ ᱛᱟᱦᱮᱸ ᱠᱟᱱᱟ? ᱵᱟᱝ ᱜᱮ᱾ ᱵᱟᱝ ᱜᱮ᱾ ᱜᱤᱫᱽᱨᱟᱹᱭ ᱛᱟᱦᱮᱸ ᱠᱟᱱᱟ᱾ ᱥᱟᱭᱮᱱ ᱫᱚ ᱜᱤᱫᱽᱨᱟᱹᱭ ᱛᱟᱦᱮᱸ ᱠᱟᱱᱟ᱾ ᱟᱨ ᱡᱚᱠᱷᱚᱱ ᱵᱤᱱ ᱞᱟᱹᱴᱩᱭᱮᱱᱟ, ᱩᱱ ᱡᱚᱦᱚᱜ ᱫᱚ ᱪᱮᱫ ᱞᱟᱹᱴᱩᱭᱮᱱᱟ ᱵᱤᱱ ᱟᱹᱵᱤᱱ, ᱦᱮᱸ ᱪᱮ? ᱞᱟᱹᱴᱩᱭᱮᱱᱟ ᱵᱤᱱ, ᱩᱱ ᱡᱚᱦᱚᱜ ᱦᱚᱸ ᱱᱟᱜ ᱟᱹᱵᱤᱱ ᱜᱮ ᱢᱮᱱᱟᱜ ᱵᱤᱱᱟ, ᱪᱮ ᱟᱹᱵᱤᱱ ᱵᱤᱱ ᱵᱚᱫᱚᱞᱮᱱᱟ? ᱵᱟᱝ᱾ ᱦᱳᱭ᱾ ᱟᱪᱪᱷᱟ, ᱟᱨᱦᱚᱸ ᱵᱤᱱ ᱦᱟᱲᱟᱢᱮᱱᱟ, ᱦᱟᱲᱟᱢ ᱨᱮᱦᱚᱸ ᱟᱹᱵᱤᱱ ᱜᱮ ᱢᱮᱱᱟᱜ ᱵᱤᱱᱟ, ᱪᱮ ᱟᱹᱵᱤᱱ ᱦᱚᱸᱵᱤᱱ ᱵᱚᱫᱚᱞᱮᱱ ᱛᱮ ᱟᱨᱦᱚᱸ? ᱦᱚᱲᱢᱚ ᱦᱟᱲᱟᱢᱮᱱᱟ, ᱟᱹᱵᱤᱱ ᱫᱚ ᱢᱮᱱᱟᱜ ᱵᱤᱱ ᱜᱮᱭᱟ᱾ ᱵᱩᱡᱷᱟᱹᱣᱮᱫᱼᱟ ᱵᱤᱱ? ᱮᱱᱠᱷᱟᱱ ᱟᱹᱵᱤᱱ ᱡᱚᱠᱷᱚᱱ ᱥᱟᱭᱮᱱ ᱵᱤᱱ ᱢᱮᱱ ᱠᱮᱜᱼᱟ, ᱟᱪᱪᱷᱟᱧ ᱢᱮᱱ ᱠᱮᱜᱼᱟ, ᱟᱨ ᱢᱤᱫᱴᱮᱱ ᱜᱮ, ᱟᱪᱪᱷᱟ, ᱟᱹᱵᱤᱱ ᱪᱮᱫ ᱵᱤᱱ ᱪᱤᱠᱟᱹᱭᱟ? ᱵᱟᱝᱟ, ᱤᱧ ᱫᱚ ᱢᱟᱪᱮᱫ ᱠᱟᱹᱱᱟᱹᱧ᱾ ᱟᱪᱪᱷᱟ, ᱟᱹᱵᱤᱱ ᱫᱚ ᱪᱮᱫ ᱵᱤᱱ ᱪᱤᱠᱟᱹᱭᱟ? ᱤᱧ ᱫᱚ ᱢᱤᱫᱴᱟᱝ ᱢᱟᱥᱴᱟᱨ ᱠᱟᱹᱱᱟᱹᱧ, ᱤᱧ ᱫᱚ ᱢᱤᱫᱴᱟᱝ ᱰᱟᱠᱛᱟᱨ ᱠᱟᱹᱱᱟᱹᱧ, ᱤᱧ ᱫᱚ ᱢᱤᱫᱴᱟᱝ ᱤᱧᱡᱤᱱᱤᱭᱟᱨ ᱠᱟᱹᱱᱟᱹᱧ᱾ ᱮᱱᱠᱷᱟᱱ ᱟᱢ ᱫᱚ ᱦᱳᱭ ᱛᱤᱱᱟᱹᱜ ᱰᱷᱮᱨᱟᱢ ᱟᱢ? ᱢᱤᱫ ᱫᱷᱟᱣ ᱰᱟᱠᱛᱚᱨᱚᱜ ᱠᱟᱱᱟᱢ, ᱢᱤᱫ ᱫᱷᱟᱣ ᱢᱟᱥᱴᱟᱨᱚᱜ ᱠᱟᱱᱟᱭ, ᱮᱱᱠᱷᱟᱱ ᱟᱢ ᱛᱤᱱᱟᱹᱜ ᱛᱟᱢ ᱨᱳᱞ ᱟᱢᱟᱜ ᱛᱤᱱᱟᱹᱜ ᱵᱷᱟᱹᱭ? ᱦᱮᱸ, ᱟᱫᱚ ᱱᱚᱣᱟ ᱢᱤᱫᱴᱟᱝ ᱱᱤᱭᱟᱹ ᱜᱮ ᱚᱱᱟ ᱨᱳᱞ ᱫᱚ ᱪᱮᱧᱡᱽ ᱪᱟᱞᱟᱜᱼᱟ᱾ ᱡᱮᱞᱮᱠᱟ ᱢᱤᱫᱴᱟᱝ ᱜᱤᱫᱽᱨᱟᱹᱭ ᱛᱟᱦᱮᱱᱟᱭ, ᱛᱟᱨᱯᱚᱨᱮ ᱥᱟᱵᱟᱞᱚᱠᱚᱜ ᱟᱭ, ᱛᱟᱨᱯᱚᱨᱮ ᱵᱟᱵᱟᱜ ᱟᱭ, ᱛᱟᱨᱯᱚᱨᱮ ᱴᱷᱟᱹᱠᱩᱵᱟᱜ ᱟᱭ, ᱛᱟᱨᱯᱚᱨᱮ ᱫᱟᱫᱟ ᱦᱟᱲᱟᱢᱚᱜ ᱟᱭ, ᱟᱹᱰᱤ ᱨᱚᱠᱚᱢ᱾ ᱢᱤᱫ ᱦᱚᱲ ᱜᱮ᱾ ᱢᱤᱫ ᱦᱚᱲ ᱜᱮ, ᱦᱮᱸ ᱥᱮ? ᱥᱚᱢᱚᱭ ᱵᱤᱥᱮᱥ ᱢᱤᱫ ᱦᱚᱲ ᱜᱮ᱾ ᱥᱚᱢᱚᱭ ᱵᱤᱥᱮᱥᱮ ᱯᱟᱞᱴᱟᱣ ᱪᱟᱞᱟᱜᱼᱟ᱾ ᱦᱳᱭ, ᱠᱟᱛᱷᱟ ᱚᱱᱮ ᱚᱱᱠᱟ᱾ ᱟᱫᱚ ᱱᱚᱜᱼᱚ ᱱᱚᱣᱟ ᱡᱟᱦᱟᱸᱭ ᱦᱚᱲ ᱡᱩᱫᱤ ᱵᱟᱠᱚ ᱵᱩᱡᱽ ᱧᱟᱢ ᱟᱠᱟᱫᱼᱟ, ᱟᱨ ᱩᱱᱤ ᱫᱚ ᱚᱠᱟ ᱵᱚᱸᱜᱟ ᱵᱤᱥᱚᱭᱮ ᱵᱩᱡᱷᱟᱹᱣᱟ, ᱪᱮ ᱫᱤᱥᱚᱢ ᱵᱤᱥᱚᱭᱮ ᱵᱩᱡᱷᱟᱹᱣᱟ, ᱪᱮ ᱪᱮᱫ ᱮ ᱵᱩᱡᱷᱟᱹᱣ ᱫᱟᱲᱮᱭᱟᱜᱼᱟ ᱩᱱᱤ? ᱡᱟᱦᱟᱸᱭ ᱱᱤᱡᱮ ᱛᱮ ᱱᱤᱡᱮ ᱵᱟᱭ ᱵᱩᱡᱷᱟᱹᱣ ᱟᱠᱟᱱᱟ, ᱟᱛᱢᱚ ᱜᱮᱭᱟᱱ ᱛᱟᱭ ᱵᱟᱹᱱᱩᱜᱼᱟ, ᱟᱨ ᱩᱱᱤ ᱫᱚ ᱚᱠᱟ ᱞᱮᱠᱟ, ᱪᱮᱫ ᱞᱮᱠᱟ ᱩᱱᱤ ᱫᱚᱵᱤᱱ ᱵᱩᱡᱷᱟᱹᱣᱮᱭᱟ, ᱞᱟᱹᱭ ᱵᱤᱱ? ᱛᱚᱵᱮ ᱟᱢ ᱢᱟᱲᱟᱝ ᱴᱷᱤᱠᱟᱹ ᱞᱮᱱ ᱢᱮ, ᱟᱢ ᱚᱠᱚᱭ ᱠᱟᱱᱟᱢ? ᱚᱱᱟ ᱢᱟ ᱠᱟᱛᱷᱟ ᱠᱟᱱᱟ ᱜᱚᱝᱠᱮ, ᱟᱫᱚ ᱚᱱᱟ ᱵᱩᱡᱷᱟᱹᱣ ᱞᱟᱹᱜᱤᱫ ᱛᱚ ᱟᱵᱚᱣᱟᱜ ᱵᱮᱵᱚᱥᱛᱷᱟ ᱢᱮᱱᱟᱜᱼᱟ, ᱢᱟᱹᱡᱷᱤ ᱥᱤᱥᱴᱮᱢ ᱢᱮᱱᱟᱜ ᱛᱟᱵᱚᱱᱟ᱾ ᱚᱠᱟ ᱱᱚᱣᱟ? ᱦᱮᱸ, ᱦᱮᱸ, ᱟᱵᱚᱣᱟᱜ ᱡᱟᱦᱟᱸ ᱢᱟᱹᱡᱷᱤ ᱥᱤᱥᱴᱮᱢ ᱛᱟᱞᱟ ᱛᱮᱜᱮ ᱛᱚ ᱟᱵᱚ ᱫᱚᱵᱚᱱ ᱪᱮᱫᱚᱜᱼᱟ᱾ ᱡᱟᱦᱟᱱᱟᱜ ᱜᱮ ᱟᱵᱚᱣᱟᱜ ᱥᱟᱶᱛᱟ ᱟᱹᱨᱤ ᱠᱟᱱᱟ, ᱵᱚᱸᱜᱟ ᱵᱩᱨᱩ ᱨᱮᱱᱟᱜ ᱟᱹᱨᱤ ᱠᱟᱱᱟ, ᱱᱮᱢᱟᱪᱟᱨ ᱨᱮᱱᱟᱜ ᱟᱹᱨᱤ ᱠᱟᱱᱟ, ᱪᱮᱫ ᱠᱚ ᱜᱟᱱᱚᱜᱼᱟ, ᱪᱮᱫ ᱠᱚ ᱵᱟᱭ ᱜᱟᱱᱚᱜᱼᱟ, ᱚᱠᱚᱭ ᱥᱟᱞᱟᱜ ᱵᱟᱯᱞᱟ ᱜᱟᱱᱚᱜᱼᱟ, ᱚᱠᱚᱭ ᱥᱟᱞᱟᱜ ᱵᱟᱭ ᱜᱟᱱᱚᱜᱼᱟ, ᱚᱠᱟ ᱫᱚ ᱡᱚᱢ ᱜᱟᱱᱚᱜᱼᱟ, ᱚᱠᱟ ᱫᱚ ᱵᱟᱭ ᱜᱟᱱᱚᱜᱼᱟ, ᱥᱟᱱᱟᱢᱟᱜ ᱜᱮ ᱟᱵᱚ ᱛᱚ ᱡᱟᱦᱟᱱᱟᱜ ᱱᱚᱣᱟ ᱨᱮᱱ ᱜᱟᱨᱡᱮᱱ ᱢᱟ ᱢᱮᱱᱟᱜ ᱠᱚᱣᱟ ᱛᱟᱵᱚᱱᱟ, ᱛᱚ ᱩᱱᱠᱩ ᱜᱮᱛᱚ ᱫᱤᱥᱟᱹ ᱠᱚ ᱮᱢᱟ ᱵᱚᱱᱟ᱾ ᱡᱟᱦᱟᱱᱟᱜ ᱜᱮ ᱵᱮᱱᱟᱜᱼᱟ ᱜᱚᱢᱠᱮ, ᱚᱱᱟ ᱢᱟ ᱮᱱᱟᱱ ᱨᱤᱧ ᱢᱮᱛᱟᱫ ᱵᱤᱱᱟ, ᱵᱮᱱᱟᱣᱟ ᱢᱟᱱᱮ ᱵᱮᱱᱟᱣᱤᱡ ᱫᱚ ᱢᱮᱱᱟᱭ ᱜᱮᱭᱟ, ᱜᱚᱲᱟᱣ ᱟᱠᱟᱱᱟ ᱢᱟᱱᱮ ᱜᱚᱲᱟᱭᱤᱡ ᱫᱚ ᱢᱮᱱᱟᱭ ᱜᱮᱭᱟ, ᱡᱟᱦᱟᱸ ᱞᱮᱠᱟ ᱛᱮᱜᱮ᱾ ᱦᱳᱭ ᱜᱚᱝᱠᱮ, ᱟᱪᱪᱷᱟ, ᱟᱨ ᱢᱤᱫᱴᱟᱝ ᱠᱟᱛᱷᱟ ᱠᱩᱠᱞᱤ ᱟᱹᱵᱤᱱ ᱴᱷᱮᱱ, ᱢᱟᱱᱮ ᱟᱹᱵᱤᱱᱟᱜ ᱠᱟᱛᱷᱟ ᱨᱮ ᱮᱱᱟᱱ ᱦᱚᱭᱛᱳ ᱯᱟᱨᱚᱢ ᱦᱮᱡ ᱮᱱᱟ ᱚᱱᱟ ᱠᱟᱛᱷᱟ ᱠᱚ, ᱵᱟᱹᱞᱤᱧ ᱠᱞᱤᱭᱟᱨ ᱟᱠᱟᱱᱟ᱾ ᱮᱠᱷᱚᱱ ᱚᱱᱟ ᱟᱨᱚ ᱫᱚᱦᱲᱟ ᱛᱮᱞᱤᱧ ᱠᱩᱠᱞᱤ ᱫᱚᱦᱲᱟᱭᱮᱫ ᱵᱤᱱᱟ᱾ ᱞᱟᱹᱭ ᱵᱤᱱ᱾ ᱡᱟᱦᱟᱸ ᱫᱷᱚᱨᱚᱢ ᱤᱫᱤ ᱠᱟᱛᱮ ᱠᱟᱛᱷᱟ ᱞᱤᱧ ᱠᱩᱠᱞᱤ ᱠᱮᱫ ᱵᱤᱱᱟ, ᱡᱟᱭᱦᱳᱠ, ᱟᱹᱵᱤᱱ ᱚᱱᱟ ᱫᱷᱚᱨᱚᱢ ᱫᱚ ᱵᱟᱹᱵᱤᱱ ᱞᱟᱹᱭ ᱫᱟᱲᱮᱭᱟᱜ ᱠᱟᱱᱟ, ᱴᱷᱤᱠ ᱜᱮᱭᱟ, ᱚᱱᱟ ᱫᱚ ᱵᱟᱹᱞᱤᱧ ᱞᱟᱹᱭᱮᱫ ᱵᱤᱱᱟ᱾ ᱮᱱᱠᱷᱟᱱ ᱡᱟᱦᱟᱸ ᱚᱱᱟ ᱨᱮᱱᱟᱜ ᱡᱟᱦᱟᱸ ᱜᱟᱹᱦᱤᱨ ᱛᱮᱛᱮᱫ ᱛᱮᱫ, ᱫᱷᱚᱨᱚᱢ ᱨᱮᱱᱟᱜ ᱡᱟᱦᱟᱸ ᱠᱟᱛᱷᱟ ᱠᱚᱵᱤᱱ ᱞᱟᱹᱭ ᱠᱮᱜᱼᱟ ᱡᱮ ᱫᱟᱜ ᱨᱮᱱᱟᱜ ᱫᱷᱚᱨᱢᱚ ᱫᱚ ᱪᱮᱫ ᱠᱟᱱᱟ, ᱚᱱᱟ ᱫᱚ ᱞᱟᱛᱟᱨ ᱥᱮᱫ ᱟᱹᱛᱩ, ᱥᱮᱸᱜᱮᱞ ᱨᱮᱱᱟᱜ ᱫᱷᱚᱨᱢᱚ ᱫᱚ ᱡᱩᱞ, ᱚᱱᱠᱟᱱᱟᱜ ᱡᱟᱦᱟᱸ ᱠᱟᱛᱷᱟ ᱠᱚᱵᱤᱱ ᱞᱟᱹᱭ ᱠᱮᱜᱼᱟ᱾ ᱮᱱᱠᱷᱟᱱ ᱟᱹᱞᱤᱧᱟᱜ ᱢᱮᱱ ᱞᱮᱠᱟ ᱛᱮᱫᱚ, ᱚᱱᱟ ᱫᱚ ᱫᱷᱚᱨᱚᱢ ᱠᱟᱱᱟ ᱥᱮ ᱚᱱᱟ ᱫᱚ ᱠᱚᱨᱢᱚ ᱠᱟᱱᱟ? ᱡᱟᱦᱟᱸ ᱢᱟᱹᱱᱢᱤᱭᱟᱜ ᱡᱟᱦᱟᱸ ᱤᱭᱟᱹ ᱠᱟᱱᱟ, ᱢᱟᱹᱱᱢᱤᱭᱟᱜ ᱡᱟᱦᱟᱸ ᱫᱷᱚᱨᱢᱚ ᱵᱤᱱ ᱞᱟᱹᱭ ᱠᱮᱜᱼᱟ ᱥᱮᱵᱟ, ᱮᱱᱠᱷᱟᱱ ᱚᱱᱟ ᱫᱚ ᱫᱷᱚᱨᱢᱚ ᱠᱟᱱᱟ ᱥᱮ ᱚᱱᱟ ᱫᱚ ᱠᱚᱨᱢᱚ ᱠᱟᱱᱟ, ᱚᱠᱟᱴᱟᱜ? ᱠᱚᱨᱢᱚ ᱫᱚ ᱵᱟᱨᱭᱟ ᱞᱮᱠᱟ ᱢᱮᱱᱟᱜᱼᱟ᱾ ᱪᱮᱫ ᱠᱟᱱᱟ? ᱵᱩᱜᱤ ᱠᱚᱨᱢᱚ, ᱵᱟᱹᱲᱤᱡ ᱠᱚᱨᱢᱚ᱾ ᱦᱳᱭ᱾ ᱵᱩᱜᱤ ᱠᱚᱨᱢᱚ ᱫᱚ ᱩᱱᱤ ᱫᱚ ᱫᱷᱚᱨᱢᱚ ᱥᱮᱫ ᱮ ᱫᱟᱹᱲᱟ᱾ ᱵᱩᱡᱷᱟᱹᱣ ᱵᱤᱱ? ᱟᱹᱵᱤᱱ ᱡᱚᱠᱷᱚᱱ ᱯᱟᱲᱦᱟᱜ ᱠᱟᱱ ᱛᱟᱦᱮᱸᱫ ᱵᱤᱱ, ᱦᱮᱸ? ᱯᱟᱲᱦᱟᱜ ᱡᱚᱠᱷᱟ ᱫᱚ ᱟᱹᱵᱤᱱ ᱫᱚ ᱚᱱᱟ ᱫᱚᱵᱤᱱ ᱠᱚᱨᱢᱚ ᱠᱮᱜᱼᱟ᱾ ᱯᱟᱲᱦᱟᱣ ᱪᱟᱵᱟ ᱠᱟᱛᱮ ᱡᱚᱠᱷᱚᱱ ᱵᱤᱱ ᱢᱟᱪᱮᱛ ᱮᱱᱟ, ᱢᱟᱪᱮᱛ ᱠᱟᱛᱮ ᱜᱤᱫᱽᱨᱟᱹ ᱠᱚ ᱡᱚᱠᱷᱚᱱ ᱥᱤᱠᱷᱱᱟᱹᱛ ᱠᱮᱫ ᱠᱚᱣᱟ ᱵᱤᱱ, ᱚᱱᱟ ᱫᱚᱵᱤᱱ ᱫᱷᱚᱨᱢᱚ ᱠᱮᱜᱼᱟ᱾ ᱵᱩᱡᱷᱟᱹᱣ ᱵᱤᱱ? ᱠᱟᱹᱢᱤ ᱫᱚ ᱟᱹᱰᱤ ᱨᱚᱠᱚᱢ ᱢᱮᱱᱟᱜᱼᱟ᱾ ᱵᱟᱵᱮᱨ ᱵᱤᱱ ᱜᱟᱹᱴᱟ, ᱚᱱᱟ ᱦᱚᱸ ᱠᱟᱹᱢᱤ ᱜᱮ, ᱟᱨ ᱨᱟᱲᱟᱭᱟᱵᱤᱱ, ᱚᱱᱟ ᱦᱚᱸ ᱠᱟᱹᱢᱤ ᱜᱮ᱾ ᱠᱟᱛᱷᱟ ᱵᱩᱡᱷᱟᱹᱣ ᱵᱤᱱ? ᱚᱱᱮ ᱚᱱᱠᱟ᱾ ᱠᱚᱨᱢᱚ ᱚᱠᱟ, ᱫᱷᱚᱨᱢᱚ ᱚᱠᱟ, ᱚᱱᱟ ᱫᱚ ᱵᱩᱡᱽ ᱦᱤᱡᱩᱜᱼᱟ ᱪᱮ? ᱦᱳᱭ, ᱟᱪᱪᱷᱟ, ᱡᱟᱦᱟᱸ ᱠᱟᱛᱷᱟ ᱵᱤᱱ ᱞᱟᱹᱭ ᱠᱮᱜᱼᱟ, ᱠᱚᱨᱢᱚ ᱫᱚ ᱚᱱᱠᱟᱱᱟᱜ ᱡᱟᱦᱟᱸ ᱠᱟᱛᱷᱟ ᱵᱤᱱ ᱞᱟᱹᱭᱟ, ᱟᱹᱞᱤᱧ ᱞᱤᱧ ᱞᱟᱹᱭᱮᱜᱼᱟ ᱡᱮ ᱛᱟᱦᱚᱞᱮ ᱡᱟᱦᱟᱸ ᱢᱟᱪᱮᱫ ᱠᱚ, ᱩᱱᱠᱩ ᱫᱚ ᱫᱷᱚᱨᱢᱚᱭᱮᱫᱟ ᱠᱚ, ᱚᱱᱟ ᱫᱚ ᱠᱚᱨᱢᱚ ᱵᱟᱝ ᱠᱟᱱᱟ? ᱢᱟᱪᱮᱫ ᱠᱚ? ᱚᱱᱮᱧ ᱢᱮᱛᱟᱫ ᱵᱤᱱ, ᱯᱟᱲᱦᱟᱜ ᱠᱟᱱ ᱡᱚᱦᱚᱜ ᱫᱚ ᱟᱹᱠᱤᱱᱟᱜ ᱠᱚᱨᱢᱚ ᱛᱟᱦᱮᱸ ᱠᱟᱱᱟ, ᱠᱟᱹᱢᱤ ᱠᱮᱜᱼᱟ ᱠᱤᱱ᱾ ᱱᱤᱛᱚᱜ ᱫᱚᱠᱤᱱ ᱫᱷᱚᱨᱢᱚᱭᱮᱫᱼᱟ ᱢᱟᱪᱮᱫ ᱠᱤᱱ ᱫᱚ᱾ ᱵᱟᱝ, ᱟᱫᱚ ᱚᱱᱟᱜᱮ ᱢᱟᱪᱮᱫ ᱠᱤᱱᱟᱜ ᱡᱟᱦᱟᱸ, ᱚᱱᱟ ᱫᱚ ᱠᱚᱨᱢᱚ ᱵᱟᱝ ᱠᱟᱱᱟ, ᱚᱱᱟ ᱫᱚ ᱫᱷᱚᱨᱢᱚ ᱠᱟᱱᱟ᱾ ᱚ, ᱠᱚᱨᱢᱚ ᱠᱟᱜ ᱨᱮ ᱚᱱᱟ ᱫᱷᱚᱨᱢᱚ ᱛᱮ ᱪᱟᱞᱟᱜ ᱠᱟᱱᱟ ᱱᱤᱛ ᱫᱚ ᱯᱟᱨᱟ᱾ ᱮᱱᱟᱝ ᱯᱟᱲᱦᱟᱜ ᱡᱚᱦᱚᱜ ᱫᱚ ᱫᱷᱚᱨᱢᱚ ᱫᱚ ᱚᱱᱟ ᱫᱚ ᱵᱟᱭ ᱞᱮᱠᱷᱟ ᱞᱮᱱᱟ, ᱚᱱᱟ ᱫᱚ ᱠᱚᱨᱢᱚ ᱛᱮ ᱪᱟᱞᱟᱣᱮᱱᱟ ᱛᱟᱹᱠᱤᱱ᱾ ᱟᱹᱵᱤᱱ ᱜᱤᱫᱽᱨᱟᱹ ᱡᱚᱢᱟᱜ ᱵᱤᱱ ᱮᱢᱟᱭ ᱠᱟᱱᱟ, ᱟᱹᱵᱤᱱ ᱚᱱᱟ ᱠᱚᱨᱢᱚ ᱠᱮᱜᱼᱟ ᱵᱤᱱ ᱜᱤᱫᱽᱨᱟᱹ ᱞᱟᱹᱜᱤᱫ ᱛᱮ᱾ ᱚᱱᱟ ᱫᱷᱚᱨᱢᱚ ᱦᱩᱭᱱᱟ᱾ ᱛᱚ ᱵᱩᱡᱷᱟᱹᱣ ᱵᱤᱱ? ᱦᱮᱸ, ᱵᱩᱡᱽ ᱟᱹᱵᱤᱱ ᱵᱤᱱ ᱦᱚᱨᱚᱜᱮᱜᱼᱟ ᱯᱮᱱᱴ ᱫᱚᱛᱚ ᱟᱹᱵᱤᱱ ᱞᱟᱹᱜᱤᱫ, ᱚᱱᱟ ᱫᱚ ᱟᱹᱵᱤᱱᱟᱜ ᱠᱚᱨᱢᱚ, ᱟᱹᱵᱤᱱ ᱵᱤᱱ ᱠᱚᱨᱢᱚ ᱠᱮᱜᱼᱟ᱾ ᱟᱨ ᱜᱤᱫᱽᱨᱟᱹ ᱡᱚᱠᱷᱚᱱ ᱵᱤᱱ ᱦᱚᱨᱚᱜ ᱮᱭᱟ ᱯᱮᱱᱴ ᱫᱚᱛᱚ, ᱚᱱᱟ ᱫᱚᱵᱤᱱ ᱫᱷᱚᱨᱢᱚ ᱠᱮᱜᱼᱟ᱾ ᱟᱪᱪᱷᱟ, ᱚᱱᱟ ᱫᱚ ᱠᱚᱨᱢᱚ ᱫᱚ ᱵᱟᱝ ᱠᱟᱱᱟ? ᱦᱚᱨᱚᱜ ᱟᱭ ᱠᱟᱱᱟ ᱵᱤᱱ᱾ ᱠᱚᱨᱢᱚ ᱜᱮ ᱯᱟᱨᱟ ᱩᱱᱤ ᱫᱷᱚᱨᱢᱚ ᱛᱮ ᱪᱟᱞᱟᱣᱮᱱᱟ ᱚᱱᱟ ᱫᱚ᱾ ᱚᱠᱟ ᱞᱮᱠᱟ ᱪᱟᱞᱟᱜ ᱠᱟᱱᱟ ᱜᱚᱝᱠᱮ, ᱵᱟᱹᱞᱤᱧ ᱵᱩᱡᱽ ᱫᱟᱲᱮᱭᱟᱜ ᱠᱟᱱᱟ ᱱᱚᱰᱮ᱾ ᱡᱮᱞᱮᱠᱟ ᱢᱤᱫᱴᱟᱝ ᱠᱟᱛᱷᱟ ᱞᱤᱧ ᱞᱟᱹᱭᱮᱜᱼᱟ ᱜᱚᱝᱠᱮ᱾ ᱟᱪᱪᱷᱟ, ᱵᱟᱨᱭᱟ ᱠᱚᱨᱢᱚ ᱚᱱᱟ ᱵᱤᱱ ᱵᱩᱡᱮᱜᱼᱟ ᱪᱮ ᱵᱟᱝ? ᱠᱚᱨᱢᱚ ᱫᱚ ᱟᱭᱢᱟ ᱨᱚᱠᱚᱢ ᱠᱚᱨᱢᱚ ᱢᱮᱱᱟᱜᱼᱟ᱾ ᱚᱠᱚᱭ ᱫᱚ ᱧᱮᱞ ᱵᱤᱱ, ᱵᱟᱹᱲᱤᱡ ᱦᱚᱸ ᱠᱚᱨᱢᱚ ᱠᱟᱱᱟ, ᱵᱷᱟᱜᱮ ᱦᱚᱸ ᱠᱚᱨᱢᱚ ᱠᱟᱱᱟ, ᱢᱟᱹᱡᱷᱟᱹᱨᱤ ᱦᱚᱸ ᱠᱚᱨᱢᱚ ᱠᱟᱱᱟ, ᱦᱩᱰᱤᱧ ᱦᱚᱸ, ᱦᱟᱯᱲᱟᱜ ᱦᱚᱸ, ᱡᱚᱛᱚᱣᱟᱜ ᱜᱮ᱾ ᱦᱚᱭᱛᱚ ᱩᱱᱠᱤᱱ ᱫᱚᱠᱤᱱ ᱦᱟᱹᱴᱤᱧ ᱟᱠᱟᱱᱟ ᱵᱟᱨᱭᱟ, ᱵᱩᱜᱤ ᱢᱤᱫᱴᱟᱝ, ᱵᱟᱹᱲᱤᱡ ᱢᱤᱫᱴᱟᱝ᱾ ᱡᱟᱦᱟᱱᱟᱜ ᱜᱮᱵᱤᱱ ᱠᱟᱹᱢᱤ, ᱵᱩᱜᱤ ᱛᱮ ᱢᱤᱫᱴᱟᱝ ᱪᱟᱞᱟᱜᱼᱟ, ᱵᱟᱹᱲᱤᱡ ᱛᱮ ᱢᱤᱫᱴᱟᱝ ᱪᱟᱞᱟᱜᱼᱟ᱾ ᱚᱱᱟ ᱫᱚ ᱴᱷᱟᱹᱣᱠᱟᱹ ᱠᱟᱛᱷᱟ ᱠᱟᱱᱟ᱾ ᱦᱳᱭ᱾ ᱦᱳᱭ᱾ ᱵᱩᱜᱤ ᱡᱟᱦᱟᱸ ᱵᱤᱱ ᱠᱟᱹᱢᱤᱭᱟ, ᱩᱱᱤ ᱫᱚ ᱫᱷᱚᱨᱢᱚ ᱛᱮ ᱪᱟᱞᱟᱣᱮᱱᱟᱭ᱾ ᱟᱪᱪᱷᱟ, ᱟᱨ ᱢᱤᱫᱴᱟᱝ ᱠᱟᱛᱷᱟ ᱟᱹᱞᱤᱧ ᱚᱸᱰᱮ ᱵᱟᱹᱞᱤᱧ ᱠᱞᱤᱭᱟᱨᱚᱜ ᱠᱟᱱᱟ᱾ ᱟᱪᱪᱷᱟ, ᱡᱟᱭᱦᱳᱠ, ᱱᱚᱣᱟ ᱤᱫᱤ ᱠᱟᱛᱮ ᱞᱤᱧ ᱢᱮᱛᱟᱵᱤᱱ ᱠᱟᱱᱟ, ᱡᱮᱞᱮᱠᱟ ᱵᱤᱱ ᱞᱟᱹᱭ ᱠᱮᱜᱼᱟ, ᱢᱟᱱᱮ ᱟᱵᱚᱨᱮᱱ ᱡᱟᱦᱟᱸ ᱯᱩᱨᱵᱚ ᱯᱩᱨᱩᱥ ᱠᱚᱠᱚ ᱞᱟᱹᱭ ᱠᱟᱜᱼᱟ, ᱡᱟᱦᱟᱸ ᱟᱵᱚᱣᱟᱜ ᱠᱟᱛᱷᱟ ᱠᱚ ᱵᱤᱱᱛᱤ ᱵᱟᱠᱷᱮᱲ ᱠᱟᱛᱷᱟ ᱠᱚᱨᱮ ᱦᱚᱸ ᱧᱮᱞ ᱟᱠᱟᱱᱟ, ᱡᱟᱦᱟᱸ ᱡᱟᱹᱛᱤ ᱫᱷᱚᱨᱚᱢ᱾ ᱡᱟᱹᱛᱤ ᱫᱚ ᱪᱮᱫ ᱠᱟᱱ ᱛᱟᱵᱚᱱᱟ ᱟᱨ ᱫᱷᱚᱨᱚᱢ ᱫᱚ ᱪᱮᱫ ᱠᱟᱱ ᱛᱟᱵᱚᱱᱟ? ᱟᱨ ᱱᱚᱣᱟ ᱨᱮ ᱜᱩᱨᱩ ᱜᱚᱢᱠᱮ ᱦᱚᱸᱭ ᱞᱟᱹᱭ ᱟᱠᱟᱫᱼᱟᱭ ᱡᱮ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱚᱱᱟ ᱠᱟᱛᱷᱟ ᱠᱚ ᱵᱤᱱᱛᱤ ᱵᱟᱠᱷᱮᱲ ᱠᱟᱛᱷᱟ ᱥᱮ ᱟᱭᱟᱜ ᱡᱟᱦᱟᱸ ᱞᱟᱠᱪᱟᱨ ᱥᱮᱨᱮᱧ ᱨᱮ ᱨᱚᱲ ᱦᱚᱴᱚ ᱟᱠᱟᱫᱼᱟᱭ᱾ ᱟᱨ ᱢᱤᱫ ᱵᱟᱨ ᱠᱟᱛᱷᱟ ᱦᱚᱸᱭ ᱞᱟᱹᱭ ᱦᱚᱴᱚ ᱟᱠᱟᱫᱼᱟᱭ ᱡᱮ ᱦᱚᱦᱚ ᱧᱟᱢᱚᱜ ᱦᱚᱨ ᱜᱮ ᱠᱟᱱᱟ ᱫᱷᱚᱨᱚᱢ, ᱟᱨ ᱡᱟᱹᱛᱤ ᱫᱷᱚᱨᱚᱢ ᱠᱟᱛᱷᱟ ᱠᱟᱱᱟ᱾ ᱵᱟᱨᱭᱟ ᱠᱟᱛᱷᱟᱭ ᱨᱚᱲ ᱟᱠᱟᱫᱼᱟᱭ᱾ ᱮᱱᱠᱷᱟᱱ ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱡᱮ ᱢᱟᱹᱱᱢᱤᱭᱟᱜ ᱠᱚᱨᱢᱚ ᱜᱮ ᱫᱷᱚᱨᱢᱚ ᱠᱟᱱᱟ, ᱮᱱᱠᱷᱟᱱ ᱜᱮ ᱟᱹᱞᱤᱧ ᱱᱚᱣᱟ ᱡᱟᱭᱜᱟ ᱨᱮ ᱵᱟᱹᱞᱤᱧ ᱠᱞᱤᱭᱟᱨᱚᱜ ᱠᱟᱱᱟ᱾ ᱱᱚᱜᱼᱚᱭ ᱵᱷᱮᱜᱟᱨ ᱡᱟᱦᱟᱸ ᱢᱤᱫᱴᱟᱝ ᱠᱟᱛᱷᱟ ᱨᱚᱲ ᱦᱚᱴᱚ ᱟᱠᱟᱫᱼᱟᱭ, ᱡᱟᱹᱛᱤ ᱟᱨ ᱫᱷᱚᱨᱚᱢ, ᱟᱹᱵᱤᱱ ᱠᱚᱨᱢᱚ ᱫᱷᱚᱨᱢᱚ ᱠᱟᱛᱷᱟ ᱵᱤᱱ ᱟᱹᱜᱩ ᱠᱮᱜᱼᱟ, ᱮᱱᱠᱷᱟᱱ ᱟᱹᱞᱤᱧ ᱫᱚᱞᱤᱧ ᱢᱮᱱᱮᱜᱼᱟ ᱡᱟᱹᱛᱤ ᱟᱨ ᱫᱷᱚᱨᱚᱢ ᱨᱮᱱᱟᱜ ᱡᱟᱦᱟᱸ ᱜᱟᱹᱦᱤᱨ ᱛᱮᱛᱮᱫ ᱛᱮᱫ ᱫᱚ ᱪᱮᱫ ᱠᱟᱱᱟ? ᱚᱱᱟ ᱠᱚᱨᱢᱚ ᱫᱷᱚᱨᱢᱚ ᱚᱱᱟ ᱫᱚ ᱱᱟᱜ ᱵᱟᱹᱵᱤᱱ ᱵᱩᱡᱽ ᱞᱮᱜᱼᱟ, ᱚᱱᱟ ᱜᱮᱛᱚ? ᱦᱳᱭ, ᱚᱱᱟ ᱫᱚ ᱢᱤᱫ ᱯᱟᱦᱴᱟ ᱜᱮᱞᱤᱧ ᱢᱚᱱᱮ ᱠᱮᱜᱼᱟ᱾ ᱮᱱᱠᱷᱟᱱ ᱚᱱᱟᱛᱮ ᱟᱹᱞᱤᱧ ᱚᱸᱰᱮ ᱵᱟᱹᱞᱤᱧ ᱠᱞᱤᱭᱟᱨᱚᱜ ᱠᱟᱱᱟ ᱟᱹᱵᱤᱱᱟᱜ ᱠᱟᱛᱷᱟ ᱞᱮᱠᱟᱛᱮ ᱟᱨᱠᱤ᱾ ᱱᱤᱛᱚᱜ ᱛᱚ ᱵᱩᱴᱟᱹ ᱥᱟᱺᱦᱤᱡ ᱞᱤᱧ ᱠᱞᱤᱭᱟᱨᱚᱜᱼᱟ, ᱡᱟᱦᱟᱸ ᱫᱚ ᱥᱟᱱᱟᱢᱟᱜ ᱨᱮᱜᱮ ᱠᱚ ᱞᱟᱹᱭᱟ ᱢᱟᱱᱮ ᱡᱮ ᱫᱷᱚᱨᱢᱚ ᱠᱚᱨᱢᱚ ᱫᱚ, ᱚᱱᱟ ᱫᱚ ᱢᱤᱫ ᱯᱟᱦᱴᱟ ᱜᱮ ᱪᱟᱞᱟᱜ ᱠᱟᱱ ᱞᱮᱠᱟ ᱟᱹᱞᱤᱧᱟᱜ ᱩᱭᱦᱟᱹᱨᱮ ᱞᱟᱹᱭᱮᱜᱼᱟᱭ, ᱡᱟᱦᱟᱸ ᱠᱟᱛᱷᱟ ᱵᱤᱱ ᱞᱟᱹᱭ ᱠᱮᱜᱼᱟ᱾ ᱮᱱᱠᱷᱟᱱ ᱡᱟᱹᱛᱤ ᱟᱨ ᱫᱷᱚᱨᱚᱢ ᱫᱚ ᱢᱤᱫᱴᱟᱝ ᱯᱚᱭᱮᱱᱴ ᱨᱮᱱᱟᱜ ᱠᱟᱛᱷᱟ ᱠᱟᱱᱟ, ᱥᱮ ᱥᱟᱱᱟᱢ ᱠᱚ ᱟᱹᱜᱤᱞ ᱦᱟᱯᱲᱟᱢ ᱠᱚᱠᱚ ᱞᱟᱹᱭ ᱟᱠᱟᱜᱼᱟ᱾ ᱡᱟᱹᱛᱤ ᱟᱨ ᱫᱷᱚᱨᱚᱢ, ᱱᱚᱣᱟ ᱨᱮᱱᱟᱜ ᱜᱟᱹᱦᱤᱨ ᱛᱮᱛᱮᱫ ᱛᱮᱫ ᱫᱚ ᱪᱮᱫ ᱠᱟᱱᱟ? ᱱᱚᱣᱟ ᱫᱚ ᱵᱷᱮᱜᱟᱨ ᱵᱷᱮᱜᱟᱨ ᱜᱮᱭᱟ ᱥᱮ ᱢᱤᱫᱴᱟᱝ? ᱫᱷᱚᱨᱚᱢ ᱞᱮᱠᱟᱛᱮ ᱡᱟᱹᱛᱤ ᱵᱩᱡᱷᱟᱹᱜᱼᱟᱭ᱾ ᱡᱟᱦᱟᱸᱭ ᱡᱟᱹᱛᱤ ᱚᱠᱟ ᱞᱮᱠᱟ ᱠᱟᱹᱢᱤ ᱠᱟᱱᱟ, ᱚᱱᱟ ᱞᱮᱠᱟᱛᱮ ᱵᱩᱡᱷᱟᱹᱜᱼᱟᱭ᱾ ᱩᱱᱤ ᱫᱚ ᱥᱟᱱᱛᱟᱲ ᱡᱟᱹᱛᱤ, ᱦᱤᱱᱫᱩ ᱡᱟᱹᱛᱤ, ᱟᱠᱚᱣᱟᱜ ᱫᱷᱚᱨᱚᱢ ᱞᱮᱠᱟᱛᱮ ᱩᱱᱤ ᱵᱩᱡᱷᱟᱹᱜ, ᱱᱩᱭ ᱫᱚ ᱦᱤᱱᱫᱩ ᱡᱟᱹᱛᱤ᱾ ᱟᱨ ᱚᱱᱟᱨᱮ ᱮᱱᱟᱝ ᱨᱤᱧ ᱢᱮᱛᱟᱫ ᱵᱤᱱ, ᱡᱟᱹᱛᱤ ᱱᱩᱭ ᱥᱩᱢᱩᱝ ᱫᱚ ᱵᱟᱝ, ᱡᱟᱹᱛᱤ ᱫᱚ ᱱᱟᱦᱟᱜ ᱚᱱᱟ ᱦᱚᱸ ᱟᱥᱚᱞ ᱡᱟᱹᱛᱤ ᱫᱚ ᱱᱟᱣᱟ ᱠᱟᱦᱚᱸ ᱢᱮᱱ ᱠᱟᱱᱟ᱾ ᱢᱤᱫ ᱞᱮᱠᱟᱱ ᱢᱮᱫ ᱢᱩᱴᱷᱟᱹᱱ ᱡᱚᱱᱢᱚ ᱠᱚ ᱩᱱᱠᱩ ᱢᱤᱫᱴᱟᱝ ᱡᱟᱹᱛᱤ, ᱟᱨ ᱢᱤᱫᱴᱟᱝ ᱡᱟᱦᱟᱸ ᱠᱚ ᱡᱚᱱᱢᱚ ᱩᱱᱠᱩ ᱢᱤᱫᱴᱟᱝ ᱡᱟᱹᱛᱤ, ᱚᱱᱟ ᱦᱚᱸᱛᱚ ᱡᱟᱹᱛᱤ ᱠᱟᱱ ᱜᱮᱭᱟ᱾ ᱚᱱᱟ ᱢᱟᱞᱤᱧ ᱵᱩᱡᱽ ᱠᱮᱫ ᱜᱮ, ᱚᱱᱟ ᱢᱟ ᱡᱟᱹᱛᱤ ᱠᱟᱱᱟ, ᱮᱱᱠᱷᱟᱱ ᱫᱷᱚᱨᱚᱢ ᱴᱟᱜ ᱫᱚ ᱵᱟᱹᱞᱤᱧ ᱵᱩᱡᱽ ᱞᱮᱫᱟ᱾ ᱡᱟᱹᱛᱤ ᱫᱷᱚᱨᱚᱢ᱾ ᱦᱳᱭ ᱫᱚ, ᱵᱚᱸᱜᱟ ᱵᱩᱨᱩ ᱫᱷᱚᱨᱚᱢ᱾ ᱚᱱᱟ ᱢᱟ ᱵᱚᱸᱜᱟ ᱵᱩᱨᱩ ᱢᱟ ᱢᱤᱫᱴᱟᱝ ᱠᱚᱨᱢᱚ ᱠᱟᱱ ᱛᱟᱵᱚᱱᱟ, ᱡᱮᱞᱮᱠᱟ ᱟᱵᱚ ᱵᱟᱦᱟ ᱵᱚᱱ ᱵᱚᱸᱜᱟᱜ ᱠᱟᱱᱟ, ᱢᱟᱹᱱᱢᱤ ᱵᱚᱱ ᱠᱚᱨᱢᱚᱭᱮᱫᱟ᱾ ᱪᱷᱟᱹᱴᱭᱟᱹᱨ, ᱫᱷᱚᱨᱢᱚ ᱫᱚ ᱵᱟᱝ ᱠᱟᱱᱟ ᱚᱱᱟ, ᱫᱷᱚᱨᱢᱚ ᱫᱚ ᱚᱱᱟ ᱫᱚ ᱵᱟᱝ ᱠᱟᱱᱟ᱾ ᱵᱟᱝ, ᱚᱱᱟ ᱫᱚᱵᱚᱱ ᱠᱚᱨᱢᱚᱭᱮᱫᱟ, ᱠᱟᱹᱢᱤᱭᱮᱫᱟ ᱵᱚᱱ᱾ ᱦᱳᱭᱛᱳ ᱜᱚᱢᱠᱮ, ᱵᱚᱸᱜᱟ ᱵᱩᱨᱩᱭ ᱫᱚᱵᱚᱱ, ᱚᱱᱟ ᱫᱚ ᱫᱷᱚᱨᱢᱚ ᱫᱚ ᱵᱟᱝ ᱠᱟᱱᱟ, ᱠᱟᱹᱢᱤᱭᱮᱫᱼᱟ ᱵᱚᱱ᱾ ᱠᱟᱹᱢᱤᱭᱮᱫᱟ ᱵᱚᱱ᱾ ᱟᱵᱚ ᱢᱤᱫᱴᱟᱝ ᱢᱟᱹᱱᱢᱤ ᱵᱚᱱ ᱥᱮᱵᱟᱭᱮᱭᱟ, ᱡᱮᱞᱮᱠᱟ ᱢᱤᱫ ᱦᱚᱲᱮ ᱫᱩᱠ ᱠᱟᱱᱟᱭ, ᱩᱱᱤᱢ ᱦᱮᱞᱯ ᱠᱮᱫᱮᱭᱟ, ᱱᱚᱣᱟ ᱫᱚ ᱠᱚᱨᱢᱚ ᱠᱟᱱ ᱛᱟᱵᱚᱱᱟ᱾ ᱢᱤᱫ ᱦᱚᱲᱮ ᱨᱩᱣᱟᱹᱜ ᱠᱟᱱᱟᱭ᱾ ᱚᱠᱟ ᱥᱴᱮᱡ ᱨᱮ ᱱᱟᱦᱟᱜ ᱚᱠᱟ ᱞᱮᱠᱟᱛᱮ ᱵᱩᱡᱷᱟᱹᱣ ᱵᱤᱱ ᱧᱟᱢ ᱠᱟᱱᱟ ᱮᱱᱛᱮ ᱟᱹᱵᱤᱱ? ᱡᱟᱹᱛᱤ ᱟᱨ ᱫᱷᱚᱨᱚᱢ, ᱱᱚᱣᱟ ᱨᱮᱱᱟᱜ ᱡᱟᱦᱟᱸ ᱜᱟᱹᱦᱤᱨ, ᱡᱟᱹᱛᱤ ᱫᱚ ᱪᱮᱫ ᱠᱟᱱᱟ ᱟᱨ ᱫᱷᱚᱨᱚᱢ ᱫᱚ ᱪᱮᱫ ᱠᱟᱱᱟ ᱟᱨ ᱡᱟᱹᱛᱤ ᱫᱷᱚᱨᱚᱢᱟᱜ ᱥᱟᱹᱜᱟᱹᱭ ᱫᱚ ᱪᱮᱫ ᱠᱟᱱᱟ? ᱡᱟᱹᱛᱤ ᱟᱨ ᱫᱷᱚᱨᱚᱢᱟᱜ ᱥᱟᱹᱜᱟᱹᱭ ᱛᱟᱹᱠᱤᱱ᱾ ᱦᱳᱭ᱾ ᱡᱟᱹᱛᱤ, ᱥᱚᱢᱟᱡᱽ, ᱫᱷᱚᱨᱚᱢ᱾ ᱟᱪᱪᱷᱟ, ᱚᱱᱮ ᱢᱮᱲᱦᱮᱫ ᱥᱟᱠᱚᱢ ᱵᱚ ᱦᱚᱨᱚᱜ ᱜᱚᱫᱚᱜ, ᱚᱱᱟ ᱨᱮᱭᱟᱜ ᱜᱟᱨ ᱵᱤᱱ ᱵᱟᱲᱟᱭᱟ ᱢᱮᱱᱟᱜ ᱫᱚ? ᱦᱮᱸ, ᱚᱱᱠᱟ ᱠᱟᱹᱴᱤᱡ ᱫᱚ ᱥᱚᱴᱷᱤᱠ ᱫᱚ ᱵᱟᱹᱞᱤᱧ ᱵᱟᱲᱟᱭᱟ, ᱛᱚ ᱠᱟᱹᱴᱤᱡ ᱠᱟᱹᱴᱤᱡ ᱫᱚᱞᱤᱧ ᱵᱟᱲᱟᱭ ᱜᱮᱭᱟ᱾ ᱢᱟᱱᱮ ᱯᱮᱭᱟ ᱜᱟᱨ ᱵᱮᱱᱟᱜ ᱫᱚ ᱪᱮᱫ ᱠᱷᱟᱹᱛᱤᱨ ᱢᱮᱱᱟᱜᱼᱟ, ᱚᱱᱟ ᱪᱮᱫ ᱵᱟᱲᱟᱭᱟ ᱵᱤᱱ? ᱵᱟᱝ, ᱵᱟᱹᱞᱤᱧ ᱵᱟᱲᱟᱭᱟ, ᱞᱟᱹᱭ ᱵᱤᱱ ᱠᱟᱹᱴᱤᱡ, ᱟᱸᱡᱚᱢ ᱟᱹᱞᱤᱧ᱾ ᱡᱟᱹᱛᱤ, ᱥᱚᱢᱟᱡᱽ, ᱫᱷᱚᱨᱚᱢ ᱵᱤᱱ ᱢᱮᱱᱮᱫ ᱫᱚ, ᱫᱷᱚᱨᱚᱢ ᱞᱮᱠᱟᱛᱮ ᱥᱚᱢᱟᱡᱽ, ᱥᱚᱢᱟᱡᱽ ᱤᱫᱤ ᱠᱟᱛᱮ ᱡᱟᱹᱛᱤ᱾ ᱩᱱᱠᱩ ᱢᱟ ᱚᱯᱚᱨ ᱯᱤᱯᱤᱭᱟᱹᱜ ᱢᱮᱱᱟᱜ ᱠᱚᱣᱟ ᱟᱠᱚ ᱜᱮ᱾ ᱦᱳᱭ, ᱡᱟᱹᱛᱤ, ᱥᱚᱢᱟᱡᱽ, ᱫᱷᱚᱨᱚᱢ, ᱱᱩᱠᱩ ᱫᱚ ᱚᱠᱚᱭ ᱚᱠᱚᱭ ᱠᱟᱱᱟ ᱠᱚ? ᱩᱱᱠᱩᱣᱟᱜ ᱥᱟᱹᱜᱟᱹᱭ ᱥᱮ ᱩᱱᱠᱩ ᱫᱚ ᱚᱠᱟ ᱴᱷᱮᱱᱟᱜ ᱢᱤᱫᱴᱟᱝ ᱩᱱᱠᱩᱣᱟᱜ ᱟᱭᱰᱮᱱᱴᱤᱴᱤ ᱛᱚ ᱢᱮᱱᱟᱜᱼᱟ, ᱩᱯᱨᱩᱢ ᱵᱟᱹᱱᱩᱜᱼᱟ? ᱮᱱᱠᱷᱟᱱ ᱚᱠᱚᱭ ᱡᱟᱹᱛᱤᱭᱟᱜ ᱵᱤᱱ ᱧᱟᱢ ᱠᱟᱱᱟ? ᱟᱵᱚ ᱥᱟᱱᱛᱟᱲ ᱡᱟᱹᱛᱤᱭᱟᱜ᱾ ᱦᱳᱭ᱾ ᱥᱟᱱᱛᱟᱲ ᱡᱟᱹᱛᱤᱭᱟᱜ, ᱥᱟᱱᱛᱟᱲ ᱡᱟᱹᱛᱤᱭᱟᱜ ᱞᱮᱠᱟ ᱢᱮᱱᱟᱜᱼᱟ᱾ ᱨᱚᱲ ᱛᱟ, ᱟᱲᱟᱝ ᱛᱟ, ᱚᱞ ᱛᱟ, ᱮᱱᱮᱡ ᱛᱟ, ᱥᱮᱨᱮᱧ ᱛᱟ, ᱡᱚᱛᱚ ᱵᱷᱮᱜᱟᱨ ᱵᱷᱮᱜᱟᱨ ᱢᱮᱱᱟᱜᱼᱟ᱾ ᱦᱮᱸ, ᱵᱷᱮᱜᱟᱨ ᱢᱟ ᱢᱮᱱᱟᱜᱼᱟ, ᱮᱱᱠᱷᱟᱱ ᱡᱟᱹᱛᱤ ᱫᱷᱚᱨᱚᱢ ᱠᱟᱛᱷᱟᱴᱟᱜ ᱡᱮ ᱟᱞᱟᱫᱟ ᱢᱮᱱᱟᱜ ᱫᱚ, ᱡᱟᱹᱛᱤ ᱫᱷᱚᱨᱚᱢ ᱥᱟᱶᱛᱟ ᱛᱟᱵᱚᱱ, ᱚᱱᱟ ᱠᱟᱛᱷᱟ ᱡᱮ ᱟᱞᱟᱫᱟ ᱜᱮ ᱫᱚ, ᱥᱟᱶᱛᱟ ᱫᱚ ᱚᱠᱟ ᱵᱚᱱ ᱢᱮᱛᱟᱜ ᱠᱟᱱᱟ, ᱡᱟᱹᱛᱤ ᱫᱚ ᱚᱠᱟ ᱵᱚᱱ ᱢᱮᱛᱟᱜ ᱠᱟᱱᱟ, ᱟᱨ ᱫᱷᱚᱨᱚᱢ ᱫᱚ ᱚᱠᱟ ᱵᱚᱱ ᱢᱮᱛᱟᱜ ᱠᱟᱱᱟ? ᱥᱮ ᱥᱟᱱᱟᱢᱟᱜ ᱢᱮᱥᱟ ᱜᱮ? ᱥᱟᱶ ᱫᱚ ᱡᱟᱦᱟᱸ ᱱᱮᱭᱟᱭ ᱱᱮᱢᱟᱪᱟᱨ ᱵᱚᱸᱜᱟ ᱵᱩᱨᱩ ᱠᱚ ᱥᱟᱶ ᱛᱮᱵᱚ ᱠᱟᱹᱢᱤᱭᱟ, ᱥᱟᱶ ᱛᱮᱵᱚ ᱛᱟᱦᱮᱸ, ᱚᱱᱟ ᱥᱟᱶᱛᱟ ᱦᱩᱭᱱᱟ᱾ ᱦᱳᱭ, ᱮᱱᱠᱷᱟᱱ ᱡᱟᱹᱛᱤ ᱫᱚ ᱪᱮᱫ ᱵᱚᱱ ᱢᱮᱛᱟᱜ ᱠᱟᱱᱟ? ᱚᱱᱟ ᱡᱟᱹᱛᱤ ᱨᱮᱱᱟᱜ ᱟᱭᱰᱮᱱᱴᱤᱴᱤ ᱫᱚ ᱪᱮᱫ ᱟᱠᱟᱨᱮ ᱢᱮᱱᱟᱜᱼᱟ? ᱟᱨ ᱫᱷᱚᱨᱚᱢ ᱨᱮᱱᱟᱜ ᱩᱱᱤᱭᱟᱜ ᱟᱭᱟᱜ ᱩᱯᱨᱩᱢ ᱫᱚ ᱚᱠᱟᱨᱮ ᱦᱮᱱᱟᱜ ᱛᱟᱭᱟ? ᱥᱮ ᱚᱱᱟ ᱠᱚ ᱡᱷᱚᱛᱚ ᱜᱮ ᱢᱮᱥᱟ ᱜᱮᱭᱟ? ᱪᱮᱫ ᱞᱮᱠᱟ? ᱚᱱᱟᱴᱟᱜ ᱠᱟᱹᱴᱤᱡ ᱵᱟᱲᱟᱭ ᱥᱟᱱᱟᱭᱮᱫ ᱞᱤᱧᱟ᱾ ᱮᱱᱛᱮᱫ ᱢᱩᱥᱠᱤᱞ ᱞᱮᱠᱟ ᱵᱤᱱ ᱵᱩᱡᱷᱟᱹᱣ ᱦᱚᱪᱚᱭᱮᱫ ᱞᱤᱧ ᱫᱚ᱾ ᱢᱩᱥᱠᱤᱞ ᱢᱟᱱᱮ ᱥᱚᱢᱟᱡᱽ ᱫᱚ ᱱᱮᱭᱟᱭ ᱱᱮᱢᱟᱪᱟᱨ ᱟᱹᱨᱤᱪᱟᱹᱞᱤ ᱠᱚ᱾ ᱦᱮᱸ, ᱥᱟᱶ ᱥᱟᱶ ᱛᱟᱦᱮᱸ ᱠᱟᱛᱮ ᱡᱟᱦᱟᱱᱟᱜ ᱜᱮ ᱠᱟᱹᱢᱤ ᱦᱚᱨᱟ, ᱚᱱᱟ ᱜᱮ ᱥᱟᱶᱛᱟ ᱞᱤᱧ ᱵᱩᱡᱽ ᱠᱮᱫᱟ᱾ ᱦᱳᱭ᱾ ᱮᱱᱠᱷᱟᱱ ᱚᱱᱟ ᱫᱚᱞᱤᱧ ᱵᱩᱡᱽ ᱠᱮᱫᱟ, ᱥᱟᱶ ᱥᱟᱶ ᱛᱟᱦᱮᱸ ᱠᱟᱛᱮ ᱠᱟᱹᱢᱤ ᱦᱚᱨᱟ ᱜᱮ ᱥᱟᱶᱛᱟ᱾ ᱦᱮᱸ᱾ ᱟᱫᱚ ᱡᱟᱦᱟᱸ ᱡᱟᱹᱛᱤ ᱫᱷᱚᱨᱚᱢ ᱴᱚᱞᱚᱢᱚᱞᱚ, ᱢᱟᱱᱮ ᱡᱟᱹᱛᱤ ᱢᱟᱱᱮ ᱪᱮᱫ ᱠᱟᱱᱟ, ᱫᱷᱚᱨᱚᱢ ᱢᱟᱱᱮ ᱪᱮᱫ ᱠᱟᱱᱟ? ᱟᱵᱚ ᱱᱚᱣᱟ ᱛᱟᱞᱟ ᱨᱮᱜᱮ ᱛᱚ ᱵᱮᱥᱤ ᱨᱟᱯᱟᱪᱟᱜ ᱪᱟᱞᱟᱜ ᱠᱟᱱᱟ, ᱫᱷᱚᱨᱚᱢ ᱟᱨ ᱡᱟᱹᱛᱤ ᱟᱨ ᱫᱷᱚᱨᱚᱢ ᱫᱚ ᱪᱮᱫ ᱵᱷᱮᱜᱟᱨ ᱵᱷᱮᱜᱟᱨ ᱟᱭᱰᱮᱱᱴᱤᱴᱤ ᱢᱮᱱᱟᱜ ᱛᱟᱹᱠᱤᱱᱟ ᱥᱮ ᱵᱟᱹᱱᱩᱜ ᱛᱟᱹᱠᱤᱱᱟ? ᱟᱹᱠᱤᱱᱟᱜ ᱵᱷᱮᱜᱟᱨ, ᱢᱟᱱᱮ ᱵᱷᱮᱜᱟᱨ ᱥᱴᱮᱱᱰ ᱯᱚᱭᱮᱱᱴ ᱢᱮᱱᱟᱜ ᱛᱟᱹᱠᱤᱱᱟ ᱥᱮ ᱵᱟᱝ? ᱚᱥᱛᱤᱛᱛᱚ ᱟᱞᱟᱫᱟ ᱜᱮᱛᱟ ᱠᱤᱱᱟ ᱥᱮ ᱵᱟᱝᱟ? ᱚᱱᱟ ᱟᱹᱵᱤᱱ ᱴᱷᱮᱱ ᱵᱟᱲᱟᱭ ᱥᱟᱱᱟᱭᱮᱫ ᱞᱤᱧᱟ᱾ ᱥᱮ ᱢᱤᱫᱴᱟᱝ ᱜᱮᱭᱟ? ᱡᱟᱹᱛᱤ ᱫᱷᱚᱨᱚᱢ ᱮᱱᱟᱝ ᱞᱟᱝ ᱜᱟᱞᱢᱟᱨᱟᱣ ᱠᱮᱫ ᱞᱮᱠᱟ, ᱩᱱᱤ ᱡᱮ ᱮᱴᱟᱜ ᱡᱟᱹᱛᱤ, ᱮᱴᱟᱜ ᱥᱚᱢᱟᱡᱽ ᱦᱚᱲ ᱟᱵᱚ ᱵᱚ ᱟᱹᱜᱩ ᱞᱮᱠᱷᱟᱱ, ᱮᱱᱠᱷᱟᱱ ᱚᱸᱰᱮ ᱫᱚ ᱪᱮᱫ ᱪᱤᱠᱟᱹᱜ ᱠᱟᱱᱟ? ᱚᱱᱟ ᱢᱟ ᱡᱤᱣᱤ ᱵᱟᱹᱲᱤᱡ ᱦᱚᱸ ᱵᱟᱹᱵᱤᱱ ᱢᱮᱱ ᱞᱮᱜᱼᱟ, ᱦᱚᱲᱢᱚ ᱵᱟᱹᱲᱤᱡ ᱦᱚᱸ ᱵᱟᱹᱵᱤᱱ ᱢᱮᱱ ᱞᱮᱜᱼᱟ᱾ ᱮᱱᱠᱷᱟᱱ ᱪᱮᱫ ᱵᱟᱹᱲᱤᱡ ᱮᱱᱟ ᱚᱸᱰᱮ ᱫᱚ? ᱡᱟᱹᱛᱤ ᱵᱟᱹᱲᱤᱡ ᱮᱱᱟ, ᱥᱚᱢᱟᱡᱽ ᱵᱟᱹᱲᱤᱡ ᱮᱱᱟ, ᱫᱷᱚᱨᱚᱢᱮ ᱵᱟᱹᱲᱤᱡ ᱠᱮᱜᱼᱟ, ᱚᱱᱟ ᱵᱚ ᱢᱮᱱᱮᱫᱼᱟ ᱥᱮ ᱵᱟᱝ? ᱚᱱᱟ ᱵᱟᱹᱲᱤᱡ ᱮᱱ ᱠᱷᱟᱱ, ᱚᱱᱟ ᱵᱮᱲᱟ ᱨᱮ ᱮᱱᱠᱷᱟᱱ ᱪᱮᱫ ᱵᱚ ᱠᱟᱹᱢᱤᱭᱮᱫᱼᱟ ᱛᱚᱵᱮ ᱚᱱᱟ ᱥᱚᱡᱷᱮ ᱞᱟᱹᱜᱤᱫ ᱩᱱ ᱡᱚᱦᱚᱜ? ᱚᱠᱟ ᱞᱮᱠᱟᱛᱮ ᱚᱱᱟ ᱵᱚ ᱥᱚᱡᱷᱮᱭᱮᱫᱼᱟ ᱜᱚᱢᱠᱮ? ᱡᱟᱭᱦᱳᱠ, ᱟᱫᱚ ᱦᱮᱸ, ᱚᱱᱟ ᱢᱟ ᱠᱟᱛᱷᱟ ᱠᱟᱱᱟ, ᱮᱱᱠᱷᱟᱱ ᱟᱹᱞᱤᱧᱟᱜ ᱠᱟᱛᱷᱟ ᱢᱟᱱᱮ ᱵᱟᱝ ᱠᱞᱤᱭᱟᱨ᱾ ᱟᱪᱪᱷᱟ, ᱞᱤᱧ ᱞᱟᱹᱭᱟᱵᱤᱱ ᱠᱟᱱᱟ ᱠᱟᱹᱴᱤᱡ ᱯᱚᱭᱮᱱᱴ ᱴᱟᱜ᱾ ᱦᱮᱞᱳ᱾ ᱦᱚᱸ, ᱞᱟᱹᱭ ᱵᱤᱱ᱾ ᱟᱹᱞᱤᱧ ᱞᱤᱧ ᱞᱟᱹᱭ ᱞᱟᱹᱜᱤᱫᱚᱜ ᱠᱟᱱᱟ, ᱡᱟᱦᱟᱸ ᱫᱚ ᱜᱩᱨᱩ ᱜᱚᱢᱠᱮᱭᱟᱜ ᱠᱟᱛᱷᱟ ᱞᱮᱠᱟᱛᱮ ᱞᱟᱹᱭ ᱞᱮᱫᱼᱟᱭ ᱡᱮ ᱡᱟᱹᱛᱤ ᱫᱷᱚᱨᱚᱢ ᱴᱚᱞᱚᱢᱚᱞᱚᱜ ᱜᱩᱡᱩᱜ ᱞᱮᱠᱟ ᱧᱮᱞᱚᱜ, ᱪᱮᱫ ᱛᱮᱫᱚ ᱡᱟᱹᱛᱤ ᱫᱷᱚᱨᱚᱢ ᱫᱚᱵᱚᱱ ᱫᱚᱦᱚᱭᱟ᱾ ᱟᱨ ᱞᱟᱹᱭ ᱞᱮᱫᱼᱟᱭ, ᱫᱚᱦᱚ ᱧᱟᱢᱚᱜ ᱦᱚᱨ ᱜᱮ ᱠᱟᱱᱟ ᱫᱷᱚᱨᱚᱢ᱾ ᱜᱩᱨᱩ ᱜᱚᱢᱠᱮᱭᱟᱜ ᱠᱟᱛᱷᱟ ᱠᱟᱱᱟ᱾ ᱮᱱᱠᱷᱟᱱ ᱚᱱᱟ ᱨᱮᱱᱟᱜ ᱜᱟᱹᱦᱤᱨ ᱛᱮᱛᱮᱫ ᱞᱮᱠᱟᱛᱮ ᱟᱹᱞᱤᱧᱟᱜ ᱢᱮᱱ ᱫᱚ ᱠᱟᱱᱟ, ᱡᱟᱦᱟᱸ ᱡᱟᱹᱛᱤ, ᱡᱟᱹᱛ ᱫᱚ ᱪᱮᱫ, ᱡᱟᱹᱛᱤ ᱞᱮᱠᱟ ᱛᱮᱫᱚ ᱪᱮᱫ ᱵᱚᱱ ᱞᱮᱠᱷᱟᱭᱮᱫᱟ? ᱡᱟᱦᱟᱸ ᱫᱚ ᱡᱤᱣᱤ ᱥᱮ ᱡᱟᱝ ᱥᱮ ᱤᱛᱟᱹ ᱡᱟᱦᱟᱸᱭ ᱴᱷᱮᱱ ᱢᱮᱱᱟᱜᱼᱟ, ᱚᱱᱟ ᱫᱚ ᱡᱟᱹᱛᱤ ᱨᱮ ᱞᱮᱠᱷᱟᱜ ᱠᱟᱱᱟ᱾ ᱡᱟᱦᱟᱸ ᱫᱚ ᱡᱟᱝ ᱥᱮ ᱡᱟᱦᱟᱸ, ᱦᱟᱯᱮ, ᱱᱤᱭᱟᱹ ᱚᱠᱚᱭ ᱴᱷᱮᱱ? ᱡᱟᱝ ᱥᱮ ᱤᱛᱟᱹ ᱥᱮ ᱡᱤᱣᱤ ᱡᱟᱦᱟᱸᱭ ᱴᱷᱮᱱ ᱢᱮᱱᱟᱜᱼᱟ, ᱚᱱᱟ ᱫᱚ ᱡᱟᱹᱛᱤ ᱨᱮ ᱞᱮᱠᱷᱟᱜ ᱠᱟᱱᱟᱭ ᱩᱱᱤ ᱫᱚ᱾ ᱡᱟᱦᱟᱸᱭ ᱴᱷᱮᱱ ᱤᱛᱟᱹ ᱢᱮᱱᱟᱜᱼᱟ ᱥᱮ ᱡᱟᱝ ᱥᱮ, ᱦᱮᱸ? ᱮᱱᱠᱷᱟᱱ ᱚᱱᱟ ᱟᱫᱚ ᱱᱚᱣᱟ ᱫᱚ ᱥᱟᱱᱛᱟᱲ ᱡᱟᱹᱛᱤ ᱴᱷᱮᱱ ᱥᱩᱢᱩᱝ ᱢᱮᱱᱟᱜᱼᱟ ᱪᱮ ᱡᱚᱛᱚ ᱢᱟᱹᱱᱢᱤ ᱴᱷᱮᱱ ᱢᱮᱱᱟᱜᱼᱟ? ᱡᱚᱛᱚ ᱢᱟᱹᱱᱢᱤ ᱴᱷᱮᱱ ᱜᱮ ᱢᱮᱱᱟᱜᱼᱟ᱾ ᱟᱹᱵᱤᱱ ᱠᱩᱞᱤ ᱠᱮᱫ ᱵᱤᱱ ᱠᱷᱟᱱ ᱢᱮᱛᱟ ᱟᱹᱞᱤᱧ ᱠᱟᱱᱟ ᱵᱤᱱ ᱥᱟᱱᱛᱟᱲ ᱡᱟᱹᱛᱤ ᱵᱤᱱ ᱠᱩᱞᱤᱭᱮᱫ ᱞᱤᱧᱟ᱾ ᱵᱟᱝ, ᱟᱫᱚ ᱟᱵᱚᱣᱟᱜ ᱛᱚ ᱢᱤᱫᱴᱟᱝ, ᱦᱮᱸ, ᱚᱱᱟ ᱢᱟ ᱠᱟᱛᱷᱟ ᱠᱟᱱᱟ, ᱚᱱᱟ ᱡᱩᱫᱤ ᱟᱫᱚ ᱮᱱᱠᱷᱟᱱ ᱚᱸᱰᱮ ᱵᱟᱹᱵᱤᱱ ᱟᱸᱫᱟᱜ ᱠᱮᱫ ᱞᱤᱧᱟ ᱪᱮ? ᱢᱟᱹᱱᱢᱤ ᱡᱟᱹᱛᱤᱭᱟᱜ ᱢᱟ ᱵᱟᱹᱵᱤᱱ ᱢᱮᱱᱮᱫ, ᱥᱟᱱᱛᱟᱲ ᱡᱟᱹᱛᱤᱭᱟᱜ᱾ ᱵᱟᱝ, ᱥᱟᱱᱛᱟᱲ ᱮᱴᱟᱜ ᱢᱟᱹᱱᱢᱤ ᱡᱟᱹᱛᱤ ᱠᱷᱚᱱ ᱫᱚ ᱵᱷᱮᱜᱟᱨ ᱜᱮᱭᱟ ᱵᱚ ᱛᱚᱵᱮ᱾ ᱚᱱᱠᱟ ᱫᱚ ᱵᱟᱹᱞᱤᱧ ᱞᱟᱹᱭᱮᱫᱼᱟ, ᱟᱹᱞᱤᱧ ᱞᱤᱧ ᱞᱟᱹᱭᱮᱫᱼᱟ ᱦᱳᱭ ᱛᱚ, ᱥᱟᱱᱛᱟᱲ᱾ ᱟᱫᱚ ᱟᱹᱵᱤᱱ ᱵᱤᱱ ᱥᱟᱱᱛᱟᱲ ᱡᱟᱹᱛᱤᱭᱟᱜ᱾ ᱥᱟᱱᱛᱟᱲ ᱡᱟᱹᱛᱤᱭᱟᱜ ᱢᱟ ᱟᱞᱟᱫᱟ, ᱟᱵᱚ ᱮᱴᱟᱜ ᱡᱟᱹᱛᱤ ᱠᱷᱚᱱ ᱫᱚ ᱨᱟᱭᱨᱤᱛ ᱟᱹᱨᱤᱪᱟᱹᱞᱤ ᱟᱞᱟᱫᱟ ᱜᱮᱛᱟ ᱵᱚᱱᱟ᱾ ᱟᱞᱟᱫᱟ, ᱱᱚᱜᱼᱚ ᱮᱴᱟᱜ ᱡᱟᱹᱛᱤ ᱠᱷᱚᱱ ᱫᱚ ᱟᱞᱟᱫᱟ ᱜᱮᱛᱟ ᱵᱚᱱᱟ ᱟᱹᱨᱤᱪᱟᱹᱞᱤ ᱠᱚᱦᱚᱸ ᱥᱟᱱᱟᱢᱟᱜ ᱜᱮ᱾ ᱟᱫᱚ ᱟᱹᱞᱤᱧ ᱫᱚ ᱥᱟᱱᱛᱟᱲ ᱡᱟᱹᱛᱤᱭᱟᱜ ᱠᱟᱛᱷᱟ ᱜᱮᱞᱤᱧ ᱨᱚᱯᱚᱲ ᱠᱟᱱᱟ, ᱟᱨ ᱮᱴᱟᱜ ᱡᱟᱹᱛᱤᱭᱟᱜ ᱠᱟᱛᱷᱟ ᱫᱚ ᱵᱟᱝᱟ᱾ ᱟᱹᱞᱤᱧ ᱟᱵᱚᱣᱟᱜ ᱡᱟᱦᱟᱸ ᱢᱟᱹᱡᱷᱤ ᱟᱹᱨᱤ ᱥᱤᱥᱴᱮᱢ ᱟᱵᱚᱨᱮᱱ ᱟᱹᱜᱤᱞ ᱦᱟᱯᱲᱟᱢ ᱠᱚᱠᱚ ᱞᱟᱹᱭ ᱦᱚᱴᱚ ᱟᱠᱟᱫ ᱛᱟᱵᱚᱱᱟ ᱡᱟᱹᱛᱤ ᱫᱷᱚᱨᱚᱢ᱾ ᱮᱱᱠᱷᱟᱱ ᱚᱱᱟ ᱞᱮᱠᱟᱛᱮ, ᱦᱮᱞᱳ, ᱟᱸᱡᱚᱢᱚᱜ ᱠᱟᱱᱟ ᱜᱚᱢᱠᱮ?